ᱛᱮᱦᱮᱧᱟᱜ ᱱᱚᱣᱟ ᱚᱱᱚᱲᱦᱤᱭᱟᱹ ᱡᱚᱦᱟᱨ ᱟᱠᱷᱲᱟ ᱨᱮ ᱥᱮᱴᱮᱨ ᱟᱠᱟᱱ ᱥᱩᱵᱩᱫᱤᱭᱟᱹ ᱚᱱᱚᱞᱤᱭᱟᱹ, ᱚᱱᱚᱲᱦᱤᱭᱟᱹ ᱟᱨ ᱥᱟᱶᱦᱮᱫ ᱫᱩᱞᱟᱹᱲᱤᱭᱟᱹ ᱠᱚ, ᱟᱨ ᱛᱮᱦᱮᱧᱟᱜ ᱱᱚᱣᱟ ᱟᱠᱷᱲᱟ ᱨᱮᱱ ᱢᱟᱨᱟᱝ ᱯᱮᱲᱟ ᱯᱩᱨᱩᱫᱷᱩᱞ ᱚᱱᱚᱞᱤᱭᱟᱹ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ, ᱚᱱᱚᱲᱦᱤᱭᱟᱹ ᱥᱤᱛᱮᱱ ᱢᱟᱱᱰᱤ, ᱟᱨ ᱱᱮᱣᱛᱟ ᱯᱮᱲᱟ ᱞᱮᱠᱟᱛᱮ ᱥᱮᱴᱮᱨ ᱢᱮᱱᱟᱭ ᱢᱟᱱᱚᱛᱟᱱ ᱠᱚᱞᱮᱱᱫᱨᱚᱱᱟᱛᱷ ᱢᱟᱱᱰᱤ, ᱥᱤᱞᱤ ᱥᱟᱶᱦᱮᱫ ᱥᱟᱠᱟᱨ ᱥᱟᱥᱟᱯᱲᱟᱣᱤᱡ, ᱟᱨ ᱥᱟᱱᱟᱢ ᱵᱚᱭᱦᱟ ᱢᱤᱥᱨᱟ ᱠᱚ᱾ ᱛᱮᱦᱮᱧ ᱫᱚ ᱟᱹᱰᱤ ᱥᱟᱹᱜᱩᱱᱟᱱ ᱟᱨ ᱢᱤᱫ ᱱᱟᱜᱟᱢᱤᱭᱟᱹ ᱢᱟᱦᱟ ᱠᱟᱱᱟ᱾ ᱛᱮᱦᱮᱧᱟᱜ ᱱᱚᱣᱟ ᱫᱤᱱ ᱨᱮ, ᱢᱮᱱᱫᱚ 2 ᱯᱷᱮᱵᱽᱨᱩᱣᱟᱨᱤ 1929 ᱥᱟᱞ ᱨᱮ ᱡᱟᱱᱟᱢ ᱞᱮᱱᱟᱭ ᱟᱵᱚᱨᱮᱱ ᱢᱤᱫ ᱢᱟᱨᱟᱝ ᱚᱱᱚᱲᱦᱤᱭᱟᱹ ᱥᱟᱨᱚᱫᱟ ᱯᱨᱚᱥᱟᱫᱽ ᱠᱤᱥᱠᱩ᱾ ᱩᱱᱤ ᱫᱚ ᱮᱠᱮᱱ ᱚᱱᱚᱲᱦᱤᱭᱟᱹ ᱫᱚ ᱵᱟᱝ, ᱛᱟᱦᱮᱸ ᱠᱟᱱᱟᱭ ᱧᱩᱛᱩᱢᱟᱱ ᱚᱱᱚᱞᱤᱭᱟᱹ, ᱥᱮᱨᱮᱧ ᱜᱟᱵᱟᱱᱤᱭᱟᱹ, ᱜᱟᱭᱱᱟᱦᱟᱨ, ᱥᱚᱢᱟᱡᱽ ᱥᱩᱥᱟᱹᱨᱤᱭᱟᱹ, ᱥᱤᱠᱷᱱᱟᱹᱛᱤᱭᱟᱹ, ᱟᱨᱦᱚᱸ ᱟᱭᱢᱟ ᱞᱮᱠᱟᱱ ᱦᱚᱨ ᱩᱫᱩᱜᱤᱡ ᱥᱚᱢᱟᱡᱽ ᱨᱮᱱ᱾ ᱛᱮᱦᱮᱧ ᱚᱱᱟ ᱡᱟᱱᱟᱢ ᱢᱟᱦᱟ ᱨᱮ ᱟᱵᱚ ᱜᱩᱱ ᱢᱟᱱᱟᱣ ᱡᱚᱦᱟᱨ ᱵᱚᱱ ᱪᱟᱞᱟᱭᱟ᱾ ᱛᱚ ᱩᱱᱤᱭᱟᱜ ᱱᱚᱣᱟ ᱪᱤᱛᱟᱹᱨ ᱨᱮ ᱢᱟᱲᱟᱝ ᱛᱮ ᱵᱟᱦᱟ ᱢᱟᱞᱟ ᱮᱢ ᱞᱟᱹᱜᱤᱫ ᱤᱧ ᱱᱮᱦᱚᱨᱟᱭ ᱠᱟᱱ ᱛᱟᱵᱚᱱᱟ ᱛᱮᱦᱮᱧ ᱨᱮᱱ ᱢᱟᱨᱟᱝ ᱯᱮᱲᱟ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ᱾ ᱟᱹᱨᱤ ᱛᱮᱜᱮᱢ ᱟᱸᱫᱷᱟᱭᱮᱱ, ᱢᱩᱨᱩᱠ ᱛᱮᱜᱮᱢ ᱪᱷᱟᱸᱫᱟᱭᱮᱱ, ᱥᱚᱢᱟᱡᱽ ᱜᱟᱰᱟ ᱫᱚ ᱵᱚᱭᱦᱟ ᱪᱤᱠᱟᱹᱢ ᱯᱟᱨᱚᱢᱟ? ᱥᱚᱢᱟᱡᱽ ᱜᱟᱰᱟ ᱫᱚ ᱵᱚᱭᱦᱟ ᱪᱤᱠᱟᱹᱢ ᱯᱟᱨᱚᱢᱟ? ᱟᱹᱠᱤᱞ ᱛᱮᱦᱚᱸᱢ ᱠᱷᱟᱴᱚᱭᱮᱱ, ᱠᱟᱹᱢᱤ ᱛᱮᱦᱚᱸᱢ ᱢᱟᱴᱷᱚᱭᱮᱱ, ᱥᱚᱢᱟᱡᱽ ᱜᱟᱰᱟ ᱫᱚ ᱵᱚᱭᱦᱟ ᱪᱤᱠᱟᱹᱢ ᱯᱟᱨᱚᱢᱟ? ᱥᱚᱢᱟᱡᱽ ᱜᱟᱰᱟ ᱫᱚ ᱵᱚᱭᱦᱟ ᱪᱤᱠᱟᱹᱢ ᱯᱟᱨᱚᱢᱟ? ᱨᱮᱸᱜᱮᱡ ᱨᱮᱫᱚᱢ ᱛᱷᱟᱹᱞᱤᱭᱮᱱ, ᱦᱤᱸᱥᱟᱹ ᱨᱮᱫᱚᱢ ᱡᱷᱟᱹᱞᱤᱭᱮᱱ, ᱥᱚᱢᱟᱡᱽ ᱜᱟᱰᱟ ᱫᱚ ᱵᱚᱭᱦᱟ ᱪᱤᱠᱟᱹᱢ ᱯᱟᱨᱚᱢᱟ? ᱥᱚᱢᱟᱡᱽ ᱜᱟᱰᱟ ᱫᱚ ᱵᱚᱭᱦᱟ ᱪᱤᱠᱟᱹᱢ ᱯᱟᱨᱚᱢᱟ? ᱜᱚᱯᱲᱚ ᱦᱚᱸᱢ ᱵᱟᱹᱜᱤᱭᱟᱫ, ᱢᱤᱫᱚᱜ ᱦᱚᱸᱢ ᱵᱩᱜᱤᱭᱟᱫ, ᱥᱚᱢᱟᱡᱽ ᱜᱟᱰᱟ ᱫᱚ ᱵᱚᱭᱦᱟ ᱪᱤᱠᱟᱹᱢ ᱯᱟᱨᱚᱢᱟ? ᱥᱚᱢᱟᱡᱽ ᱜᱟᱰᱟ ᱫᱚ ᱵᱚᱭᱦᱟ ᱪᱤᱠᱟᱹᱢ ᱯᱟᱨᱚᱢᱟ? ᱡᱚᱦᱟᱨ᱾ ᱟᱹᱰᱤ ᱢᱚᱡᱽ᱾ ᱱᱤᱛᱚᱜ ᱫᱚ ᱛᱮᱦᱮᱧᱟᱜ ᱱᱚᱣᱟ ᱚᱱᱚᱬᱦᱤᱭᱟᱹ ᱡᱟᱱᱟᱢ ᱢᱟᱦᱟ ᱫᱤᱥᱟᱹᱛᱮ ᱢᱤᱫ ᱵᱟᱨ ᱠᱟᱛᱷᱟ ᱵᱚᱱ ᱜᱟᱞᱢᱟᱨᱟᱣᱟ᱾ ᱮᱛᱚᱦᱚᱵ ᱨᱮ ᱛᱮᱦᱮᱧ ᱨᱮᱱ ᱱᱮᱣᱛᱟ ᱯᱮᱲᱟ ᱢᱟᱱᱚᱛᱟᱱ ᱥᱤᱛᱮᱱ ᱢᱟᱱᱰᱤ ᱵᱟᱨ ᱠᱟᱛᱷᱟ ᱨᱚᱲᱤᱧ ᱱᱮᱦᱚᱨᱟᱭ ᱠᱟᱱᱟ᱾ ᱥᱤᱛᱮᱱ ᱢᱟᱱᱰᱤ ᱛᱟᱵᱚᱱ ᱱᱩᱭ ᱢᱟᱥᱴᱟᱨ ᱢᱚᱥᱟᱭ ᱟᱨ ᱢᱤᱫ ᱚᱱᱚᱬᱦᱤᱭᱟᱹ ᱦᱚᱸ ᱠᱟᱱᱟᱭ᱾ ᱩᱱᱤ ᱴᱷᱮᱱ ᱠᱷᱚᱱ ᱵᱚᱱ ᱟᱸᱡᱚᱢᱟ᱾ ᱚᱠᱛᱚ ᱫᱚ ᱠᱚᱢ ᱜᱮᱛᱟ ᱵᱚᱱᱟ, ᱠᱷᱟᱴᱚ ᱠᱷᱟᱴᱚ ᱜᱮᱵᱚᱱ ᱜᱟᱞᱢᱟᱨᱟᱣᱟ᱾ ᱮᱱᱦᱚᱸ ᱩᱱᱤ ᱵᱟᱨ ᱠᱟᱛᱷᱟ ᱮᱛᱚᱦᱚᱵ ᱨᱮ ᱞᱤᱧ ᱱᱮᱦᱚᱨᱟᱭ ᱠᱟᱱᱟ᱾ ᱢᱟᱱᱚᱛᱟᱱ ᱥᱤᱛᱮᱱ ᱢᱟᱱᱰᱤ᱾ ᱡᱚᱦᱟᱨ᱾ ᱛᱮᱦᱮᱧᱟᱜ ᱱᱚᱣᱟ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ 94ᱛᱚᱢᱚ ᱥᱮ 84 ᱥᱮᱨᱢᱟ ᱡᱟᱱᱟᱢ ᱢᱟᱦᱟ ᱢᱟᱱᱟᱣ ᱟᱠᱷᱲᱟ ᱨᱮ ᱡᱟᱦᱟᱸᱭ ᱠᱚᱵᱚᱱ ᱥᱮᱴᱮᱨ ᱟᱠᱟᱱᱟ, ᱥᱟᱱᱟᱢ ᱠᱚᱜᱮ ᱤᱧ ᱯᱟᱦᱴᱟ ᱠᱷᱚᱱᱟᱜ ᱜᱚᱰ ᱡᱚᱦᱟᱨ ᱟᱨ ᱫᱩᱞᱟᱹᱲ ᱟᱥᱤᱥ ᱪᱟᱞ ᱠᱟᱛᱮᱫ ᱢᱤᱫ ᱵᱟᱨ ᱠᱟᱛᱷᱟ ᱞᱟᱹᱭ ᱨᱮᱱᱟᱜ ᱤᱧ ᱪᱮᱥᱴᱟᱭᱮᱫᱟ᱾ ᱠᱚᱵᱤ ᱥᱟᱨᱚᱫᱟ ᱯᱨᱚᱥᱟᱫᱽ ᱠᱤᱥᱠᱩ ᱤᱫᱤ ᱠᱟᱛᱮᱫ ᱱᱚᱣᱟ ᱥᱚᱵᱷᱟ ᱨᱮ ᱥᱮ ᱱᱚᱣᱟ ᱢᱟᱰᱮᱨ ᱨᱮ ᱤᱧᱟᱹᱜ ᱞᱟᱹᱭ ᱫᱚ ᱦᱚᱭᱛᱳ ᱫᱚᱢᱮ ᱮᱠᱴᱟ ᱥᱚᱵᱷᱟ ᱵᱟᱭ ᱧᱟᱢᱟ, ᱪᱮᱫᱟᱜ ᱥᱮ ᱩᱱᱤ ᱥᱟᱶᱛᱮ ᱡᱟᱦᱟᱸᱭ ᱠᱚᱠᱚ ᱛᱟᱦᱮᱸ ᱠᱟᱱᱟ ᱜᱟᱛᱮ, ᱥᱮ ᱩᱱᱤ ᱱᱤᱭᱮ ᱡᱟᱦᱟᱸᱭ ᱠᱚ ᱨᱤᱥᱟᱨᱪ ᱟᱠᱟᱫᱟ ᱥᱮ ᱟᱭᱢᱟ ᱟᱭᱢᱟ ᱵᱳᱭ ᱠᱚ ᱚᱞ ᱟᱠᱟᱫᱟ, ᱩᱱᱠᱩ ᱠᱚᱣᱟᱜ ᱢᱚᱪᱟ ᱛᱮᱜᱮ ᱱᱟᱦᱟᱜ ᱵᱚᱱ ᱟᱸᱡᱚᱢᱟ ᱰᱤᱴᱮᱞᱥ᱾ ᱤᱧᱟᱹᱜ ᱫᱚ ᱢᱮᱱ ᱨᱮᱱᱟᱜ ᱠᱟᱛᱷᱟ, ᱱᱚᱣᱟ ᱫᱷᱩᱲᱤ ᱫᱷᱟᱹᱨᱛᱤ ᱨᱮ ᱢᱟᱹᱱᱢᱤ ᱡᱚᱱᱚᱢ ᱫᱚ ᱪᱚᱴ ᱪᱟᱸᱫᱳᱣᱟᱜ ᱫᱟᱭᱟ ᱟᱨ ᱜᱚᱜᱚ ᱵᱟᱵᱟᱣᱟᱜ ᱫᱩᱞᱟᱹᱲ, ᱱᱚᱝᱠᱟ ᱠᱟᱛᱮ ᱟᱵᱚ ᱢᱟᱹᱱᱢᱤ ᱡᱚᱱᱚᱢ ᱵᱚᱱ ᱧᱟᱢᱟ᱾ ᱟᱨ ᱜᱚᱡ ᱜᱩᱨ ᱫᱚ ᱯᱨᱚᱠᱨᱤᱛᱤ ᱨᱮᱭᱟᱜ ᱱᱤᱭᱚᱢ ᱛᱮᱜᱮ ᱵᱚᱱ ᱜᱚᱡ ᱜᱩᱨᱩᱜᱼᱟ ᱢᱤᱫ ᱫᱤᱱ᱾ ᱢᱮᱱᱠᱷᱟᱱ ᱱᱚᱜᱼᱚᱭ ᱡᱮ ᱜᱚᱡ ᱜᱩᱨ ᱠᱟᱛᱮᱫ ᱦᱚᱸ ᱡᱟᱦᱟᱸᱭ ᱢᱟᱹᱱᱢᱤᱭᱟᱜ ᱡᱟᱱᱟᱢ ᱢᱟᱦᱟ ᱥᱮᱨᱢᱟ ᱠᱮ ᱥᱮᱨᱢᱟ ᱟᱵᱚ ᱵᱚᱱ ᱢᱟᱱᱟᱣᱟ, ᱪᱮᱫᱟᱜ ᱵᱚᱱ ᱢᱟᱱᱟᱣᱟ, ᱚᱱᱟᱜᱮ ᱛᱮᱦᱮᱧ ᱫᱚ ᱱᱚᱣᱟ ᱜᱟᱞᱢᱟᱨᱟᱣ ᱨᱮᱱᱟᱜ ᱵᱤᱥᱚᱭ ᱫᱚ᱾ ᱪᱮᱫᱟᱜ ᱵᱚᱱ ᱢᱟᱱᱟᱣ ᱮᱫᱟ? ᱟᱨᱚ ᱟᱭᱢᱟ ᱟᱭᱢᱟ ᱦᱚᱲ ᱠᱚ ᱜᱚᱡ ᱟᱠᱟᱱᱟ, ᱡᱟᱱᱟᱢ ᱟᱠᱟᱱᱟ, ᱢᱮᱱᱠᱷᱟᱱ ᱱᱚᱜᱼᱚᱭ ᱡᱮ ᱜᱚᱡ ᱯᱚᱨᱮ ᱦᱚᱸ ᱢᱟᱹᱱᱢᱤ ᱛᱟᱞᱟᱨᱮ, ᱢᱟᱹᱱᱢᱤ ᱥᱚᱢᱟᱡᱽ ᱨᱮ ᱵᱟᱧᱪᱟᱣ ᱵᱚᱱ ᱛᱟᱦᱮᱱᱟ, ᱱᱚᱣᱟ ᱨᱮᱱᱟᱜ ᱢᱩᱞ ᱠᱟᱨᱚᱱ ᱜᱮ ᱦᱩᱭᱩᱜ ᱠᱟᱱᱟ ᱟᱢᱟᱜ ᱠᱟᱹᱢᱤ, ᱟᱢᱟᱜ ᱮᱱᱮᱢ, ᱟᱢᱟᱜ ᱠᱟᱨᱫᱷᱟᱹᱱᱤ᱾ ᱥᱚᱢᱟᱡᱽ ᱪᱮᱫ ᱮᱢ ᱫᱚᱦᱚ ᱦᱚᱴᱚ ᱟᱠᱟᱫᱮᱭᱟ, ᱥᱚᱢᱟᱡᱽ ᱱᱤᱭᱮ ᱪᱮᱫ ᱮᱢ ᱠᱟᱹᱢᱤ ᱦᱚᱴᱚ ᱟᱠᱟᱫᱟ, ᱛᱤᱱᱟᱹᱜ ᱫᱤᱱᱮᱢ ᱵᱟᱧᱪᱟᱣ ᱟᱠᱟᱱᱟ, ᱱᱚᱣᱟ ᱫᱚ ᱢᱟᱨᱟᱝ ᱵᱤᱥᱚᱭ ᱫᱚ ᱵᱟᱝ ᱠᱟᱱᱟ᱾ ᱫᱤᱠᱩ ᱥᱟᱦᱤᱛᱛᱚ ᱨᱮ ᱥᱮ ᱵᱟᱝᱞᱟ ᱥᱟᱦᱤᱛᱛᱚ ᱨᱮ ᱠᱚᱵᱤ ᱥᱩᱠᱟᱱᱛᱚ ᱵᱷᱚᱴᱴᱟᱪᱟᱨᱡᱚ ᱢᱟᱛᱨᱚ 21 ᱵᱚᱪᱷᱚᱨ ᱡᱟᱦᱟᱸᱭ ᱵᱟᱧᱪᱟᱣ ᱞᱮᱱᱟᱭ, ᱱᱤᱛ ᱦᱚᱸ ᱩᱱᱤ ᱫᱚᱵᱚᱱ ᱫᱤᱥᱟᱹᱭᱮ ᱠᱟᱱ ᱜᱮᱭᱟ᱾ ᱱᱚᱝᱠᱟ ᱜᱮ ᱟᱵᱚ ᱥᱟᱱᱛᱟᱲ ᱥᱚᱢᱟᱡᱽ ᱨᱮ ᱡᱟᱦᱟᱸ 80 ᱫᱚᱥᱚᱠ ᱨᱮᱱ ᱠᱚᱵᱤ, ᱥᱟᱦᱤᱛᱛᱤᱠ, ᱦᱩᱞᱜᱟᱹᱨᱤᱭᱟᱹ, ᱡᱟᱦᱟᱸᱭ ᱫᱚ ᱰᱟᱭᱱᱤ ᱵᱤᱨᱩᱫᱽ ᱨᱮ, ᱡᱟᱦᱟᱸᱭ ᱫᱚ ᱵᱟᱧᱪᱟᱣ ᱵᱤᱨᱩᱫᱽ ᱨᱮ ᱵᱷᱩᱨᱠᱟᱹ ᱤᱯᱤᱞ ᱞᱮᱠᱟ ᱱᱤᱛ ᱦᱚᱸ ᱡᱩᱞᱩᱜ ᱛᱮᱜᱮ ᱢᱮᱱᱟᱭᱟ᱾ ᱞᱟᱦᱟᱜ ᱦᱚᱨ ᱨᱮ ᱱᱤᱛ ᱦᱚᱸ ᱡᱟᱦᱟᱸᱭᱟᱜ ᱚᱱᱚᱬᱦᱮ ᱟᱵᱚᱣᱟᱜ ᱛᱟᱲᱟᱢ ᱦᱚᱨ ᱨᱮ ᱫᱟᱲᱮ ᱮᱢᱚᱜᱼᱟᱭ, ᱩᱱᱤ ᱜᱮ ᱦᱩᱭᱩᱜ ᱠᱟᱱᱟᱭ ᱟᱵᱚᱨᱮᱱ ᱠᱚᱵᱤ ᱥᱟᱨᱚᱫᱟ ᱯᱨᱚᱥᱟᱫᱽ ᱠᱤᱥᱠᱩ᱾ ᱩᱱᱤᱭᱟᱜ ᱡᱟᱦᱟᱸ ᱚᱱᱚᱞ ᱚᱱᱚᱬᱦᱮ ᱡᱩᱫᱤ ᱵᱚᱱ ᱯᱟᱲᱦᱟᱣᱟ, ᱡᱩᱫᱤ ᱵᱚᱱ ᱟᱛᱛᱚᱥᱛᱷᱚ ᱫᱟᱲᱮᱭᱟᱜᱼᱟ, ᱛᱟᱦᱚᱞᱮ ᱠᱷᱟᱱ ᱡᱟᱦᱟᱸ ᱛᱤᱱᱟᱹᱜ ᱵᱟᱫᱷᱟ ᱜᱮ ᱦᱮᱡ ᱟᱵᱚᱱ ᱢᱟ, ᱚᱠᱟ ᱵᱟᱫᱷᱟ ᱜᱮ ᱵᱟᱫᱷᱟ ᱫᱚ ᱵᱟᱝ ᱠᱟᱱᱟ᱾ ᱥᱮᱥ ᱡᱤᱵᱚᱱ ᱨᱮᱵᱚᱱ ᱧᱮᱞ ᱟᱠᱟᱫᱟ, ᱢᱤᱫ ᱟᱲᱮ ᱨᱮ ᱯᱮᱨᱟᱞᱟᱭᱥᱤᱥ ᱠᱟᱱᱟᱭ, ᱚᱛᱷᱚᱪᱚ ᱩᱱᱤ ᱟᱭᱟᱜ ᱠᱟᱹᱢᱤ ᱠᱷᱚᱱ ᱵᱟᱭ ᱵᱤᱪᱪᱩᱛᱚ ᱠᱟᱱᱟ, ᱵᱟᱭ ᱛᱤᱸᱜᱩ ᱟᱠᱟᱱᱟ᱾ ᱪᱮᱫᱟᱜ? Struggle is life. ᱞᱟᱲᱦᱟᱭ ᱜᱮ ᱦᱩᱭᱩᱜ ᱠᱟᱱᱟ ᱡᱤᱵᱚᱱ, ᱞᱟᱲᱦᱟᱭ ᱜᱮ ᱡᱤᱵᱚᱱ᱾ ᱱᱚᱜᱼᱚᱭ ᱡᱮ ᱞᱟᱲᱦᱟᱭ ᱡᱟᱦᱟᱸᱭ ᱵᱟᱭ ᱵᱟᱲᱟᱭᱟ, ᱡᱟᱦᱟᱸᱭ ᱞᱟᱲᱦᱟᱭ ᱨᱮ ᱮᱛᱚᱦᱚᱵ ᱨᱮᱜᱮ ᱦᱟᱨᱟᱜᱼᱟᱭ, ᱩᱱᱤ ᱫᱚ ᱱᱚᱣᱟ ᱫᱷᱩᱲᱤ ᱫᱷᱟᱹᱨᱛᱤ ᱨᱮ ᱵᱟᱧᱪᱟᱣ ᱨᱮᱱᱟᱜ ᱡᱟᱭᱜᱟ ᱫᱚ ᱵᱟᱝ ᱛᱟᱦᱮᱱ ᱛᱟᱭᱟ, ᱩᱱᱤᱭᱟᱜ ᱡᱟᱭᱜᱟ ᱫᱚ ᱟᱥᱛᱮ ᱟᱥᱛᱮ ᱦᱩᱰᱤᱧᱚᱜ ᱛᱟᱭᱟ᱾ ᱟᱨ ᱵᱟᱧᱪᱟᱣ ᱨᱮᱱᱟᱜ ᱨᱚᱥᱚᱫ ᱜᱮ ᱦᱩᱭᱩᱜ ᱠᱟᱱᱟ ᱞᱟᱲᱦᱟᱭ, ᱵᱟᱧᱪᱟᱣ ᱨᱮᱭᱟᱜ ᱨᱚᱥᱚᱫ ᱜᱮ ᱦᱩᱭᱩᱜ ᱠᱟᱱᱟ ᱯᱨᱚᱛᱤᱵᱟᱫ᱾ ᱵᱟᱧᱪᱟᱜ ᱞᱟᱹᱜᱤᱫ ᱟᱭᱢᱟ ᱟᱱᱟᱴ ᱢᱮᱱᱟᱜᱼᱟ ᱛᱟᱲᱟᱢ ᱦᱚᱨ ᱨᱮ, ᱚᱱᱟ ᱟᱱᱟᱴ ᱠᱚ ᱯᱟᱨᱚᱢ ᱜᱮ ᱟᱵᱚ ᱱᱩᱭ ᱠᱚᱵᱤ ᱥᱟᱨᱚᱫᱟ ᱯᱨᱚᱥᱟᱫᱽ ᱠᱤᱥᱠᱩ ᱫᱚ ᱢᱚᱱᱛᱨᱚ ᱥᱤᱠᱷᱟᱹᱣ ᱦᱚᱴᱚ ᱟᱠᱟᱫ ᱵᱚᱱᱟ᱾ ᱢᱟ ᱮᱱᱠᱷᱟᱱ ᱤᱧ ᱫᱚ ᱵᱟᱹᱲᱛᱤ ᱫᱚ ᱵᱟᱹᱧ ᱞᱟᱹᱭᱫᱟ᱾ ᱛᱮᱦᱮᱧᱟᱜ ᱱᱚᱣᱟ ᱡᱟᱱᱟᱢ ᱢᱟᱦᱟ ᱨᱮ ᱩᱱᱤᱭᱟᱜ ᱡᱟᱸᱜᱟ ᱯᱚᱭᱨᱟᱱᱤ ᱨᱮ ᱜᱚᱰ ᱡᱚᱦᱟᱨ ᱮᱢ ᱠᱟᱛᱮ ᱜᱮ ᱤᱧᱟᱹᱜ ᱢᱤᱫ ᱵᱟᱨ ᱠᱟᱛᱷᱟ ᱫᱚ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾ ᱟᱭᱢᱟ ᱥᱟᱨᱦᱟᱣ ᱢᱟᱱᱚᱛᱟᱱ ᱥᱤᱛᱮᱱ ᱢᱟᱱᱰᱤ, ᱚᱱᱚᱬᱦᱤᱭᱟᱹ ᱫᱤᱥᱟᱹ ᱠᱟᱛᱮᱫ ᱟᱭᱟᱜ ᱩᱭᱦᱟᱹᱨ ᱟᱸᱡᱚᱞᱮ ᱥᱚᱫᱚᱨ ᱠᱮᱫ ᱛᱟᱵᱚᱱᱟ᱾ ᱱᱤᱛᱚᱜ ᱫᱚ ᱚᱱᱚᱬᱦᱤᱭᱟᱹ ᱞᱟᱹᱭᱛᱮ ᱱᱚᱝᱠᱟ ᱜᱮ ᱵᱟᱨ ᱠᱟᱛᱷᱟ ᱞᱟᱹᱭ ᱱᱮᱦᱚᱨᱟᱭ ᱛᱟᱵᱚᱱᱟ ᱟᱵᱚᱨᱮᱱ ᱢᱟᱱᱚᱛᱟᱱ ᱥᱚᱛᱚᱱ ᱥᱚᱨᱮᱱ᱾ ᱥᱚᱛᱚᱱ ᱥᱚᱨᱮᱱ ᱫᱚ ᱟᱭᱢᱟ ᱚᱱᱚᱬᱦᱮ ᱦᱚᱸᱭ ᱚᱞᱟᱭ, ᱠᱷᱚᱵᱚᱨ ᱦᱚᱸᱭ ᱚᱞᱟ᱾ ᱩᱱᱤ ᱴᱷᱮᱱ ᱠᱷᱚᱱ ᱚᱱᱚᱬᱦᱤᱭᱟᱹ ᱫᱤᱥᱟᱹᱛᱮ ᱵᱟᱨ ᱠᱟᱛᱷᱟ ᱵᱚᱱ ᱟᱸᱡᱚᱢᱟ, ᱟᱨ ᱵᱟᱝᱠᱷᱟᱱ ᱚᱱᱚᱬᱦᱮ ᱟᱭᱟᱜ ᱠᱩᱥᱤ ᱞᱟᱹᱭ ᱛᱟᱵᱚᱱᱟᱭ᱾ ᱟᱪᱪᱷᱟ᱾ ᱱᱤᱛᱚᱜ ᱤᱧ ᱯᱟᱨᱚᱢᱚᱜ ᱠᱟᱱᱟ᱾ ᱛᱮᱦᱮᱧ ᱱᱚᱣᱟ ᱥᱟᱱᱛᱟᱲᱤ ᱞᱤᱴᱟᱨᱟᱨᱤ ᱯᱷᱳᱨᱟᱢ ᱯᱩᱨᱩᱞᱤᱭᱟᱹ ᱦᱚᱛᱮᱡ ᱛᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ 94 ᱟᱱᱟᱜ ᱥᱮᱨᱢᱟ ᱯᱩᱨᱟᱹᱣ ᱡᱟᱱᱟᱢ ᱢᱟᱦᱟ ᱨᱮ ᱯᱳᱭᱞᱳ ᱛᱮ ᱠᱚᱵᱤ ᱜᱩᱨᱩ, ᱠᱚᱵᱤ ᱠᱤᱥᱠᱩᱣᱟᱜ ᱡᱟᱸᱜᱟ ᱯᱚᱨᱟᱭᱱᱤ ᱨᱮ ᱚᱛ ᱡᱟᱯᱟᱜ ᱜᱚᱰ ᱡᱚᱦᱟᱨ᱾ ᱚᱱᱟ ᱥᱟᱶᱛᱮ ᱥᱮᱴᱮᱨ ᱟᱠᱟᱱ ᱱᱚᱰᱮ ᱛᱮᱛᱨᱮ ᱯᱚᱛᱨᱤᱠᱟ ᱨᱮᱱ ᱥᱚᱢᱯᱟᱫᱚᱠ ᱢᱟᱱᱚᱛᱟᱱ ᱢᱚᱦᱟᱫᱮᱵ ᱦᱟᱸᱥᱫᱟ, ᱥᱮᱴᱮᱨ ᱢᱮᱱᱟᱭ ᱥᱤᱞᱤ ᱯᱚᱛᱨᱤᱠᱟ ᱨᱮᱱ ᱥᱚᱢᱯᱟᱫᱚᱠ ᱢᱟᱱᱚᱛᱟᱱ ᱠᱚᱞᱮᱱᱫᱨᱚᱱᱟᱛᱷ ᱢᱟᱱᱰᱤ, ᱥᱮᱴᱮᱨ ᱢᱮᱱᱟᱭ ᱱᱚᱰᱮ ᱯᱩᱨᱩᱫᱷᱩᱞ ᱚᱱᱚᱞᱤᱭᱟᱹ ᱢᱟᱱᱚᱛᱟᱱ ᱜᱚᱢᱚᱥᱛᱟ ᱯᱨᱚᱥᱟᱫᱽ ᱥᱚᱨᱮᱱ, ᱚᱱᱟ ᱥᱟᱶᱛᱮ ᱥᱮᱴᱮᱨ ᱢᱮᱱᱟᱭ ᱯᱩᱨᱩᱞᱤᱭᱟᱹ ᱞᱤᱴᱟᱨᱟᱨᱤ ᱯᱷᱳᱨᱟᱢ ᱨᱮᱱ ᱥᱮᱠᱨᱮᱴᱟᱨᱤ ᱢᱟᱱᱚᱛᱟᱱ ᱚᱨᱩᱱ ᱪᱚᱱᱫᱨᱚ ᱥᱚᱨᱮᱱ, ᱥᱟᱶᱛᱮ ᱢᱮᱱᱟᱭᱟ ᱥᱟᱶᱛᱟ ᱥᱩᱥᱟᱹᱨᱤᱭᱟᱹ ᱨᱟᱢᱫᱟᱥ ᱢᱟᱱᱰᱤ, ᱥᱟᱶᱛᱮ ᱢᱮᱱᱟᱭᱟ ᱢᱟᱥᱴᱟᱨ ᱢᱚᱥᱟᱭ ᱚᱥᱳᱠ ᱠᱟᱱᱛᱚ ᱠᱤᱥᱠᱩ, ᱚᱱᱟ ᱥᱟᱶᱛᱮ ᱥᱮᱴᱮᱨ ᱢᱮᱱᱟᱜ ᱠᱚ ᱚᱱᱚᱲᱦᱤᱭᱟᱹ, ᱚᱱᱚᱲᱦᱤᱭᱟᱹ, ᱥᱟᱶᱛᱟ ᱥᱩᱥᱟᱹᱨᱤᱭᱟᱹ, ᱥᱟᱱᱟᱢ ᱠᱚ ᱢᱟᱨᱟᱝ ᱠᱚᱫᱚ ᱤᱧ ᱯᱟᱦᱴᱟ ᱠᱷᱚᱱ ᱢᱟᱱ ᱢᱟᱱᱚᱛ ᱡᱚᱦᱟᱨ, ᱟᱨ ᱦᱩᱰᱤᱧ ᱠᱚᱫᱚ ᱫᱩᱞᱟᱹᱲ ᱛᱷᱩᱢ ᱮᱢ ᱠᱟᱛᱮᱫ ᱢᱤᱫ ᱵᱟᱨ ᱠᱟᱛᱷᱟᱧ ᱢᱮᱱ ᱮᱫᱟ᱾ ᱠᱚᱵᱤ ᱠᱤᱥᱠᱩ ᱫᱚ 1929 ᱥᱟᱞ 2 ᱯᱷᱮᱵᱽᱨᱩᱣᱟᱨᱤ ᱛᱮᱦᱮᱧ ᱫᱤᱱ ᱜᱮ ᱡᱟᱱᱟᱢ ᱞᱮᱱᱟ᱾ ᱚᱱᱟᱛᱮ ᱛᱮᱦᱮᱧ ᱠᱚᱵᱤ ᱠᱤᱥᱠᱩᱣᱟᱜ 94 ᱥᱮᱨᱢᱟ ᱯᱩᱨᱟᱹᱣ ᱡᱟᱱᱟᱢ ᱢᱟᱦᱟ ᱵᱚᱱ ᱢᱟᱱᱟᱣ ᱮᱫᱟ᱾ ᱪᱮᱫᱟᱜ ᱵᱚᱱ ᱢᱟᱱᱟᱣ ᱮᱫᱟ? ᱚᱱᱟ ᱨᱮᱭᱟᱜ ᱚᱲᱮ ᱚᱨᱯᱟᱛ ᱫᱚ ᱡᱟᱦᱟᱸᱭ ᱠᱚ ᱱᱚᱰᱮ ᱥᱮᱴᱮᱨ ᱢᱮᱱᱟᱜ ᱠᱚ, ᱠᱚᱵᱤ ᱠᱤᱥᱠᱩ ᱥᱟᱶ ᱜᱟᱛᱮ ᱞᱮᱠᱟ ᱠᱚ ᱛᱟᱦᱮᱸ ᱠᱟᱱᱟ, ᱥᱤᱧ ᱧᱤᱫᱟᱹ ᱩᱱᱤ ᱥᱟᱶ ᱠᱚ ᱫᱟᱬᱟ ᱟᱠᱟᱫᱟ, ᱩᱱᱤ ᱥᱟᱶ ᱠᱚ ᱟᱸᱫᱳᱲ ᱟᱠᱟᱫᱟ, ᱩᱱᱠᱩ ᱜᱮ ᱡᱟᱹᱱᱤᱡ ᱠᱷᱟᱱ ᱱᱮ ᱦᱚᱲ ᱠᱷᱚᱱ ᱫᱚ ᱵᱟᱹᱲᱛᱤ ᱠᱚ ᱞᱟᱹᱭ ᱫᱟᱲᱮᱭᱟᱜᱼᱟ᱾ ᱚᱱᱟᱛᱮ ᱤᱧᱟᱹᱜ ᱢᱮᱢᱮᱱ ᱫᱚ ᱠᱚᱵᱤ ᱠᱤᱥᱠᱩ ᱤᱫᱤ ᱠᱟᱛᱮᱫ ᱫᱚ ᱵᱟᱹᱲᱛᱤ ᱵᱟᱹᱧ ᱢᱮᱱᱟ, ᱛᱚᱵᱮ ᱢᱤᱫᱴᱤᱱ ᱠᱟᱛᱷᱟ ᱢᱮᱢᱮᱱ ᱵᱩᱡᱷᱟᱹᱣᱤᱧ ᱠᱟᱱᱟ, ᱡᱟᱦᱟᱸ ᱫᱚ ᱠᱚᱵᱤ ᱠᱤᱥᱠᱩ ᱩᱱᱩᱭᱦᱟᱹᱨ ᱛᱮ, ᱠᱚᱵᱤ ᱠᱤᱥᱠᱩ ᱩᱱᱩᱭᱦᱟᱹᱨ ᱫᱚᱦᱚ ᱞᱮᱠᱟᱛᱮ ᱟᱵᱚ ᱯᱚᱥᱪᱤᱢ ᱵᱟᱝᱞᱟ ᱥᱚᱨᱠᱟᱨ 2009 ᱥᱟᱞ ᱠᱷᱚᱱ ᱠᱚᱵᱤ ᱠᱤᱥᱠᱩ ᱥᱤᱨᱳᱯᱟ, ᱩᱱᱩᱭᱦᱟᱹᱨ ᱥᱤᱨᱳᱯᱟ ᱮᱢ ᱤᱫᱤᱭᱮᱫ ᱛᱟᱦᱮᱸ ᱠᱟᱱᱟ᱾ ᱧᱮᱞ ᱟᱠᱟᱱᱟ, ᱢᱟᱱᱮ ᱵᱟᱫ ᱵᱟᱫ ᱛᱮ 2017 ᱫᱷᱟᱹᱨᱤᱡ ᱮᱢ ᱟᱠᱟᱱᱟ, ᱢᱮᱱᱠᱷᱟᱱ ᱛᱮᱦᱮᱧ 5 ᱥᱮᱨᱢᱟ ᱚᱱᱟ ᱵᱟᱹᱠᱤ ᱜᱮ ᱢᱮᱱᱟᱜᱼᱟ᱾ ᱫᱩᱠ ᱵᱩᱡᱷᱟᱹᱜ ᱠᱟᱱᱟ, ᱦᱚᱞᱟ ᱢᱟᱦᱟᱫᱮᱨ ᱜᱮ ᱵᱟᱝ ᱢᱮᱱ ᱞᱮᱱᱠᱷᱟᱱ ᱵᱟᱝ ᱜᱟᱱᱚᱜᱼᱟ, ᱡᱟᱦᱟᱸ ᱫᱚ ᱚᱱᱚᱞᱤᱭᱟᱹ, ᱚᱱᱚᱲᱦᱤᱭᱟᱹ, ᱥᱟᱶᱛᱟ ᱫᱚᱨᱚᱫᱤᱭᱟᱹ, ᱥᱟᱦᱤᱛᱛᱤᱠ ᱠᱚ, ᱥᱟᱶᱛᱟ ᱪᱟᱨᱪᱟᱨᱤᱭᱟᱹ ᱠᱚ, ᱡᱟᱦᱟᱸ ᱫᱚ 29-30 ᱡᱟᱱᱩᱣᱟᱨᱤ ᱵᱷᱟᱨᱚᱛ ᱡᱟᱠᱟᱛ ᱚᱱᱚᱞᱤᱭᱟᱹ ᱜᱟᱶᱛᱟᱣᱟᱜ ᱥᱮᱨᱢᱟ ᱯᱩᱨᱟᱹᱣ ᱢᱤᱫᱩᱱ ᱦᱩᱭ ᱠᱟᱱᱟ᱾ ᱟᱹᱰᱤ ᱫᱩᱠ ᱨᱮᱭᱟᱜ ᱠᱟᱛᱷᱟ, ᱚᱸᱰᱮ ᱫᱚ ᱚᱱᱚᱲᱦᱤᱭᱟᱹ, ᱚᱱᱚᱲᱦᱤᱭᱟᱹ ᱠᱚ ᱚᱠᱚᱭ ᱦᱚᱸ ᱚᱱᱟ ᱨᱮᱭᱟᱜ ᱠᱟᱛᱷᱟ ᱵᱟᱠᱚ ᱥᱟᱵ ᱨᱟᱠᱟᱵ ᱠᱟᱫᱟ᱾ ᱛᱚ ᱛᱮᱦᱮᱧ ᱡᱩᱫᱤ ᱱᱚᱜᱼᱚ ᱱᱚᱣᱟ ᱚᱠᱛᱚ ᱨᱮ ᱥᱮᱴᱮᱨ ᱠᱟᱛᱮ ᱚᱱᱚᱞᱤᱭᱟᱹ ᱜᱟᱶᱛᱟ ᱥᱮ ᱥᱟᱶᱛᱟ ᱥᱩᱥᱟᱹᱨᱤᱭᱟᱹ ᱠᱚ ᱱᱚᱣᱟ ᱠᱟᱛᱷᱟ ᱵᱟᱠᱚ ᱥᱟᱵ ᱨᱟᱠᱟᱵᱟ, ᱛᱟᱦᱚᱞᱮ ᱚᱠᱚᱭ ᱥᱟᱵ ᱨᱟᱠᱟᱵ ᱛᱟᱵᱚᱱᱟ? ᱚᱱᱟᱛᱮ ᱟᱞᱮ ᱱᱚᱜᱼᱚᱭ ᱥᱳᱥᱟᱞ ᱢᱤᱰᱤᱭᱟ ᱨᱮᱦᱚᱸ ᱚᱞ ᱵᱟᱲᱟ ᱦᱩᱭ ᱟᱠᱟᱱ ᱜᱮᱭᱟ, ᱡᱟᱛᱮ ᱱᱚᱣᱟ ᱠᱚᱱᱴᱤᱱᱤᱭᱩ ᱮᱢ ᱦᱩᱭᱩᱜ ᱢᱟ᱾ ᱵᱟᱝ ᱮᱢ ᱞᱮᱠᱷᱟᱱ ᱟᱞᱮ ᱥᱟᱶᱛᱟ ᱥᱩᱥᱟᱹᱨᱤᱭᱟᱹ ᱠᱚ ᱥᱮ ᱚᱱᱚᱲᱦᱤᱭᱟᱹ ᱠᱚ, ᱥᱟᱦᱤᱛᱛᱚ ᱪᱟᱨᱪᱟᱣᱤᱭᱟᱹ ᱠᱚᱠᱚ ᱢᱚᱱᱮᱭᱮᱫᱟ, ᱱᱚᱣᱟ ᱫᱚ ᱠᱚᱵᱤ ᱠᱤᱥᱠᱩ ᱥᱚᱱᱢᱟᱱ ᱵᱟᱝ ᱠᱟᱛᱮᱫ ᱚᱯᱚᱢᱟᱱ ᱜᱮ ᱢᱚᱱᱮ ᱦᱚᱭ ᱦᱩᱭᱩᱜ ᱠᱟᱱᱟ᱾ ᱚᱱᱟᱛᱮ ᱵᱟᱹᱲᱛᱤ ᱤᱧ ᱫᱚ ᱟᱫᱚ ᱵᱟᱹᱧ ᱞᱟᱹᱭᱫᱟ᱾ ᱡᱟᱦᱟᱸᱭ ᱠᱚ ᱢᱮᱱᱟᱜ ᱠᱚ, ᱠᱚᱵᱤ ᱠᱤᱥᱠᱩᱣᱟᱜ ᱥᱩᱨ ᱥᱩᱨ ᱨᱮᱠᱚ ᱛᱟᱦᱮᱸ ᱠᱟᱱ, ᱩᱱᱠᱩ ᱴᱷᱮᱱ ᱜᱮ ᱠᱚᱵᱤ ᱠᱤᱥᱠᱩ ᱤᱫᱤ ᱠᱟᱛᱮᱫ ᱫᱚ ᱚᱲᱮ ᱚᱲᱯᱟᱛ ᱵᱚᱱ ᱟᱸᱡᱚᱢᱟ᱾ ᱢᱩᱪᱟᱹᱫ ᱨᱮ ᱢᱤᱫᱴᱮᱱ ᱠᱚᱵᱤ ᱠᱤᱥᱠᱩᱣᱟᱜ ᱚᱱᱚᱬᱦᱮᱧ ᱞᱟᱹᱭᱟ᱾ ᱚᱱᱚᱬᱦᱮ ᱫᱚ ᱡᱟᱹᱱᱤᱡ ᱵᱷᱩᱨᱠᱟᱹ ᱤᱯᱤᱞ᱾ ᱤᱧ ᱫᱩᱧ ᱠᱩᱥᱤᱭᱟᱜ ᱥᱚᱦᱚᱭ ᱥᱚᱦᱚᱭ ᱦᱚᱭ, ᱱᱟᱹᱭ ᱜᱟᱰᱟ ᱜᱤᱛᱤᱞ ᱥᱚᱦᱚᱭ ᱥᱚᱦᱚᱭ᱾ ᱤᱧ ᱫᱩᱧ ᱠᱩᱥᱤᱭᱟᱜ ᱢᱟᱱᱣᱟ ᱡᱟᱱᱟᱢ, ᱢᱟᱱᱣᱟ ᱦᱚᱯᱚᱱ ᱡᱟᱱᱟᱢ, ᱠᱟᱫᱟᱢ ᱩᱢᱩᱞ ᱨᱮ ᱛᱤᱨᱭᱳ ᱵᱟᱱᱟᱢ᱾ ᱤᱧ ᱫᱩᱧ ᱠᱩᱥᱤᱭᱟᱜ ᱠᱚᱪᱟᱨᱮ ᱵᱟᱦᱟ ᱫᱟᱨᱮ, ᱵᱟᱦᱟ ᱜᱤᱰᱤ ᱠᱚ ᱥᱟᱨᱮ ᱥᱟᱨᱮ᱾ ᱤᱧ ᱫᱩᱧ ᱠᱩᱥᱤᱭᱟᱜ ᱥᱮᱨᱢᱟ ᱤᱯᱤᱞ ᱛᱩᱞᱩᱡ, ᱪᱟᱸᱫᱚᱣᱟᱜ ᱞᱟᱸᱫᱟ ᱢᱩᱞᱩᱡ ᱢᱩᱞᱩᱡ᱾ ᱤᱧ ᱫᱩᱧ ᱠᱩᱥᱤᱭᱟᱜ ᱥᱟᱹᱨᱤ ᱫᱷᱚᱨᱚᱢ ᱦᱚᱨ, ᱡᱟᱱᱟᱢ ᱫᱤᱥᱚᱢ ᱨᱮᱭᱟᱜ ᱪᱮᱦᱚᱨ ᱵᱮᱦᱚᱨ᱾ ᱤᱧ ᱫᱩᱧ ᱠᱩᱥᱤᱭᱟᱜ ᱤᱧᱟᱹᱜ ᱡᱟᱱᱟᱢ ᱨᱚᱲ, ᱡᱟᱱᱟᱢ ᱨᱚᱲ ᱨᱮ ᱥᱮᱨᱮᱧ ᱧᱚᱦᱚᱲ ᱧᱚᱦᱚᱨ᱾ ᱡᱚᱦᱟᱨ᱾ ᱦᱚᱲ ᱢᱟᱢ ᱦᱚᱲ ᱠᱟᱱ, ᱦᱚᱲᱚᱜ ᱢᱟᱢ ᱛᱤᱥ, ᱛᱤᱥᱮᱢ ᱩᱨᱩᱢ ᱛᱟᱢᱟ ᱡᱟᱹᱛᱤ ᱯᱟᱹᱨᱤᱥ? ᱡᱚᱦᱟᱨ᱾ ᱟᱹᱰᱤ ᱢᱚᱡᱽ᱾ ᱱᱚᱣᱟ ᱚᱱᱚᱬᱦᱮ ᱨᱮᱭᱟᱜ ᱧᱩᱛᱩᱢ ᱫᱚ ᱠᱟᱱᱟ ᱤᱧ ᱫᱩᱧ ᱠᱩᱥᱤᱭᱟᱜ᱾ ᱱᱚᱣᱟ ᱫᱚ ᱵᱷᱩᱨᱠᱟᱹ ᱤᱯᱤᱞ ᱯᱩᱛᱷᱤ ᱨᱮ ᱢᱮᱱᱟᱜᱼᱟ, 1953 ᱨᱮ ᱡᱟᱦᱟᱸ ᱪᱷᱟᱯᱟ ᱥᱚᱫᱚᱨ ᱞᱮᱱ᱾ ᱟᱹᱰᱤ ᱢᱚᱡᱽ᱾ ᱚᱱᱟᱛᱮ ᱩᱱᱤ ᱥᱟᱨᱦᱟᱣ᱾ ᱱᱤᱛᱚᱜ ᱵᱤᱴᱤ ᱡᱚᱭᱚᱱᱛᱤ ᱦᱟᱸᱥᱫᱟ, ᱱᱤᱛᱚᱜ ᱫᱚ ᱢᱤᱫᱴᱮᱱ ᱚᱱᱚᱬᱦᱮ᱾ ᱱᱤᱭᱚᱛᱤ, ᱦᱮᱸ, ᱦᱮᱸ, ᱱᱤᱭᱚᱛᱤ ᱦᱟᱸᱥᱫᱟ᱾ ᱱᱤᱛᱚᱜ ᱫᱚ ᱵᱤᱴᱤ ᱱᱤᱭᱚᱛᱤ ᱦᱟᱸᱥᱫᱟ᱾ ᱦᱮᱸ, ᱦᱮᱸ, ᱦᱮᱸ᱾ ᱱᱤᱛᱚᱜ ᱫᱚ ᱱᱤᱭᱚᱛᱤ ᱦᱟᱸᱥᱫᱟ ᱢᱤᱫᱴᱮᱱ ᱚᱱᱚᱬᱦᱮ ᱟᱸᱡᱚᱢ ᱟᱵᱚᱱᱟ᱾ ᱚᱱᱚᱬᱦᱮ ᱫᱚ ᱚᱞ ᱠᱟᱫᱟᱭ ᱚᱱᱚᱬᱦᱮ ᱥᱟᱨᱚᱫᱟ ᱯᱨᱚᱥᱟᱫᱽ ᱠᱤᱥᱠᱩ᱾ ᱚᱱᱛᱮ ᱠᱟᱹᱴᱤᱡ ᱟᱹᱪᱩᱨ ᱧᱚᱜ ᱢᱮ, ᱞᱟᱦᱟ ᱧᱮᱞᱚᱜ ᱠᱟᱱᱟ᱾ ᱢᱟ᱾ ᱫᱟᱨᱮ ᱫᱚ ᱤᱭᱟᱹ ᱦᱚᱸ ᱧᱮᱞ ᱦᱚᱪᱚ᱾ ᱦᱮᱸ, ᱴᱷᱤᱠ ᱜᱮᱭᱟ, ᱧᱮᱞᱚᱜ ᱠᱟᱱᱟ᱾ ᱦᱮᱸ, ᱴᱷᱤᱠ ᱜᱮᱭᱟ, ᱧᱮᱞᱚᱜ ᱠᱟᱱᱟ᱾ ᱞᱟᱹᱭ ᱢᱮ᱾ ᱡᱚᱦᱟᱨ᱾ ᱡᱚᱦᱟᱨ᱾ ᱦᱮᱸ, ᱞᱟᱹᱭ ᱢᱮ᱾ ᱞᱟᱹᱭ ᱢᱮ᱾ ᱞᱟᱹᱭ ᱜᱚᱲᱚᱭ᱾ ᱟᱞᱚᱢ ᱵᱚᱛᱚᱨᱚᱜᱼᱟ᱾ ᱟᱞᱚᱢ ᱵᱚᱛᱚᱨᱚᱜᱼᱟ᱾ ᱚᱠᱟᱴᱟᱜ? ᱤᱧ ᱫᱩᱧ ᱠᱩᱥᱤᱭᱟᱜ᱾ ᱦᱮᱸ? ᱤᱧ ᱫᱩᱧ ᱠᱩᱥᱤᱭᱟᱜ᱾ ᱤᱧ ᱫᱩᱧ ᱠᱩᱥᱤᱭᱟᱜ, ᱥᱟᱨᱚᱫᱟ ᱯᱨᱚᱥᱟᱫᱽ ᱠᱤᱥᱠᱩ᱾ ᱤᱧ ᱫᱩᱧ ᱠᱩᱥᱤᱭᱟᱜ ᱥᱩᱭᱩᱨ ᱥᱩᱭᱩᱨ ᱦᱚᱭ, ᱱᱟᱹᱭ ᱜᱟᱰᱟ ᱜᱤᱛᱤᱞ ᱥᱚᱦᱚᱭ ᱥᱚᱦᱚᱭ᱾ ᱤᱧ ᱫᱩᱧ ᱠᱩᱥᱤᱭᱟᱜ ᱢᱟᱱᱣᱟ ᱦᱚᱯᱚᱱ ᱡᱟᱱᱟᱢ, ᱠᱟᱫᱟᱢ ᱩᱢᱩᱞ ᱨᱮ ᱛᱤᱨᱭᱳ ᱵᱟᱱᱟᱢ᱾ ᱤᱧ ᱫᱩᱧ ᱠᱩᱥᱤᱭᱟᱜ ᱠᱚᱪᱟ ᱨᱮ ᱵᱟᱦᱟ ᱫᱟᱨᱮ, ᱵᱟᱦᱟ ᱜᱤᱰᱤ ᱠᱚᱜ ᱛᱷᱟᱨᱮ ᱛᱷᱟᱨᱮ᱾ ᱤᱧ ᱫᱩᱧ ᱠᱩᱥᱤᱭᱟᱜ ᱥᱮᱨᱢᱟ ᱤᱯᱤᱞ ᱛᱩᱞᱩᱡ, ᱪᱟᱸᱫᱳᱣᱟᱜ ᱞᱟᱸᱫᱟ ᱢᱩᱞᱩᱡ ᱢᱩᱞᱩᱡ᱾ ᱤᱧ ᱫᱩᱧ ᱠᱩᱥᱤᱭᱟᱜ ᱥᱟᱹᱨᱤ ᱫᱷᱚᱨᱚᱢ ᱦᱚᱨ, ᱡᱟᱱᱟᱢ ᱫᱤᱥᱚᱢ ᱨᱮᱭᱟᱜ ᱪᱮᱦᱚᱨ ᱵᱟᱦᱟᱨ᱾ ᱤᱧ ᱫᱩᱧ ᱠᱩᱥᱤᱭᱟᱜ ᱤᱧᱟᱹᱜ ᱡᱟᱱᱟᱢ ᱨᱚᱲ, ᱡᱟᱱᱟᱢ ᱨᱚᱲ ᱨᱮ ᱥᱮᱨᱮᱧ ᱧᱚᱦᱚᱨ ᱧᱚᱦᱚᱨ᱾ ᱡᱚᱦᱟᱨ᱾ ᱟᱹᱰᱤ ᱢᱚᱡᱽ, ᱱᱤᱭᱚᱛᱤ ᱦᱟᱸᱥᱫᱟ ᱫᱚ ᱟᱭᱢᱟ ᱥᱟᱨᱦᱟᱣ᱾ ᱵᱤᱴᱤ, ᱟᱨᱦᱚᱸ ᱱᱚᱝᱠᱟ ᱜᱮ ᱫᱟᱨᱟᱭ ᱠᱟᱱ ᱫᱤᱱ ᱨᱮ ᱟᱨᱦᱚᱸ ᱚᱱᱚᱬᱦᱮ ᱠᱚ ᱵᱷᱟᱜᱮ ᱞᱮᱠᱟ ᱞᱟᱹᱭ ᱛᱟᱵᱚᱱᱟ᱾ ᱟᱨ ᱱᱤᱛᱚᱜ ᱫᱚ ᱟᱨᱦᱚᱸ ᱜᱟᱞᱢᱟᱨᱟᱣ ᱨᱮᱵᱚᱱ ᱦᱤᱡᱩᱜᱼᱟ᱾ ᱛᱮᱦᱮᱧ ᱨᱮᱱ ᱱᱮᱣᱛᱟ ᱯᱮᱲᱟ ᱢᱟᱱᱚᱛᱟᱱ ᱠᱚᱞᱮᱱᱫᱨᱚᱱᱟᱛᱷ ᱢᱟᱱᱰᱤ ᱚᱱᱚᱬᱦᱤᱭᱟᱹ ᱟᱨ ᱩᱱᱤᱭᱟᱜ ᱥᱟᱶᱦᱮᱫ ᱵᱟᱠᱷᱨᱟᱛᱮ ᱵᱟᱨ ᱠᱟᱛᱷᱟᱭ ᱞᱟᱹᱭ ᱟᱸᱡᱚᱢ ᱵᱚᱱᱟ᱾ ᱠᱚᱞᱮᱱᱫᱨᱚᱱᱟᱛᱷ ᱢᱟᱱᱰᱤ᱾ ᱡᱚᱦᱟᱨ᱾ ᱛᱮᱦᱮᱧ ᱫᱚ ᱟᱹᱰᱤ ᱥᱟᱹᱜᱩᱱᱟᱱ ᱫᱤᱱ ᱠᱟᱱᱟ᱾ ᱢᱮᱛᱟᱜ ᱢᱮ, ᱦᱚᱲ ᱦᱚᱯᱚᱱ ᱨᱮᱱ ᱟᱹᱰᱤ ᱧᱩᱛᱩᱢᱟᱱ ᱚᱱᱚᱬᱦᱤᱭᱟᱹ, ᱚᱱᱚᱞᱤᱭᱟᱹ, ᱠᱟᱹᱦᱱᱤᱠᱟᱨ, ᱯᱨᱟᱵᱚᱱᱫᱤᱠ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ 94 ᱥᱮᱨᱢᱟ ᱯᱩᱨᱟᱹᱣ ᱡᱟᱱᱟᱢ ᱢᱟᱦᱟ᱾ ᱟᱵᱚ ᱱᱚᱣᱟ ᱟᱠᱷᱲᱟ ᱨᱮ ᱥᱮᱴᱮᱨ ᱟᱠᱟᱱ ᱢᱟᱱᱚᱛᱟᱱ ᱢᱟᱨᱟᱝ ᱯᱮᱲᱟ, ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ, ᱢᱮᱱᱟᱭᱟ ᱢᱟᱥᱴᱟᱨ ᱢᱚᱥᱟᱭ ᱥᱤᱛᱮᱱ ᱢᱟᱱᱰᱤ, ᱵᱟᱱᱫᱣᱟᱱ ᱨᱮᱱ ᱢᱟᱹᱡᱷᱤ ᱵᱟᱵᱟ ᱡᱚᱜᱮᱱᱫᱨᱚᱱᱟᱛᱷ ᱴᱩᱰᱩ ᱠᱷᱚᱱ ᱮᱦᱚᱵ ᱠᱟᱛᱮᱫ ᱫᱩᱞᱟᱹᱲᱤᱭᱟᱹ ᱨᱟᱢᱫᱟᱥ ᱢᱟᱱᱰᱤ, ᱫᱩᱞᱟᱹᱲᱤᱭᱟᱹ ᱥᱚᱛᱚᱱ ᱥᱚᱨᱮᱱ, ᱫᱩᱞᱟᱹᱲᱤᱭᱟᱹ ᱠᱤᱥᱠᱤᱱᱫᱟ ᱢᱩᱨᱢᱩ, ᱟᱵᱚᱨᱮᱱ ᱢᱟᱱᱚᱛᱟᱱᱤ ᱟᱨᱚᱛᱤ ᱦᱟᱸᱥᱫᱟ, ᱢᱟᱭᱟᱨᱟᱱᱤ ᱢᱟᱱᱰᱤ, ᱥᱤᱞᱟᱵᱚᱛᱤ ᱢᱩᱨᱢᱩ, ᱚᱱᱤᱛᱟ ᱥᱚᱨᱮᱱ, ᱚᱥᱳᱠᱟᱱᱛᱚ ᱢᱩᱨᱢᱩ ᱠᱷᱚᱱ ᱮᱦᱚᱵ ᱠᱟᱛᱮᱫ ᱟᱨᱦᱚᱸ ᱡᱟᱦᱟᱸᱭ ᱠᱚᱯᱮ ᱥᱮᱴᱮᱨ ᱟᱠᱟᱱᱟ, ᱮᱛᱚᱦᱚᱵ ᱨᱮ ᱟᱯᱮ ᱞᱟᱹᱜᱤᱫ ᱫᱩᱞᱟᱹᱲ ᱛᱷᱩᱢᱤᱧ ᱪᱟᱞ ᱮᱫᱟ ᱟᱨ ᱞᱟᱹᱴᱩ ᱠᱚᱫᱚ ᱢᱟᱱᱚᱛ ᱡᱚᱦᱟᱨ᱾ ᱛᱮᱦᱮᱧ ᱫᱚ ᱫᱩᱱᱤᱭᱟᱹ ᱡᱟᱠᱟᱛ ᱦᱚᱲ ᱜᱮ ᱡᱟᱦᱟᱸᱭ ᱠᱚᱫᱚ ᱵᱷᱟᱥᱟ, ᱥᱟᱦᱤᱛᱛᱚ, ᱥᱚᱝᱥᱠᱨᱤᱛᱤ ᱠᱚ ᱪᱟᱨᱪᱟᱭᱟ, ᱩᱱᱠᱩ ᱫᱚ ᱠᱚᱵᱤ ᱠᱤᱥᱠᱩ ᱫᱚ ᱠᱚᱢ ᱵᱮᱥᱤ ᱠᱚ ᱵᱟᱲᱟᱭ ᱜᱮᱭᱟ ᱟᱨ ᱛᱮᱦᱮᱧᱟᱜ ᱫᱚ ᱚᱱᱟ ᱢᱟᱱᱟᱣ ᱞᱮᱠ ᱠᱟᱱ ᱛᱟᱠᱚᱣᱟ᱾ ᱛᱮᱦᱮᱧ ᱫᱤᱱ ᱨᱮᱜᱮ ᱦᱚᱲ ᱥᱚᱢᱟᱡᱽ ᱨᱮ ᱢᱤᱫᱴᱮᱱ ᱥᱚᱸᱫᱷᱟᱲ ᱵᱟᱦᱟ ᱵᱷᱩᱴᱩᱜ ᱞᱮᱱᱟ᱾ ᱚᱱᱟ ᱥᱚᱸᱫᱷᱟᱲ ᱵᱟᱦᱟ ᱨᱮᱱᱟᱜ ᱧᱩᱛᱩᱢ ᱫᱚ ᱴᱚᱴᱠᱚ ᱢᱚᱞᱚᱝ ᱟᱨ ᱢᱤᱫᱴᱮᱱ ᱫᱚ ᱯᱟᱛᱟᱝ ᱥᱩᱨᱟᱹᱭ᱾ ᱱᱚᱣᱟ ᱠᱤᱱ ᱫᱚ ᱵᱟᱦᱱᱟ ᱧᱩᱛᱩᱢ ᱠᱟᱱᱟ ᱟᱨ ᱟᱥᱚᱞ ᱫᱚ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ᱾ ᱟᱢ ᱫᱚ ᱡᱩᱫᱤ ᱚᱱᱟ ᱦᱚᱨ ᱦᱚᱨ ᱛᱮᱢ ᱛᱟᱲᱟᱢᱟ, ᱡᱟᱦᱟᱸ ᱴᱷᱮᱱ ᱥᱚᱸᱫᱷᱟᱲ ᱵᱟᱦᱟ ᱫᱚ ᱟᱪᱠᱟ ᱜᱮ ᱥᱚ ᱧᱟᱢ ᱢᱮᱭᱟ᱾ ᱛᱚ ᱚᱱᱟ ᱵᱷᱟᱞᱩᱵᱟᱥᱟ ᱟᱹᱛᱩ, ᱫᱟᱹᱲᱠᱟᱹ ᱰᱚᱵᱷᱟᱜ ᱨᱮᱱᱟᱜ ᱵᱷᱟᱞᱩᱵᱟᱥᱟ ᱟᱹᱛᱩ, ᱚᱸᱰᱮ ᱦᱚᱸ ᱢᱤᱫᱴᱮᱱ ᱦᱚᱯᱚᱱ ᱦᱚᱯᱚᱱ ᱰᱚᱠᱚᱡᱰᱤ, ᱚᱱᱟ ᱵᱷᱟᱞᱩᱵᱟᱥᱟ ᱫᱚ ᱟᱫᱚ ᱚᱱᱠᱟ ᱦᱚᱨ ᱛᱮᱢ ᱛᱟᱲᱟᱢ ᱟᱠᱟᱫ ᱥᱮ ᱢᱤᱫᱴᱟᱝ ᱥᱚᱸᱫᱷᱟᱲ ᱵᱟᱦᱟ ᱱᱚᱝᱠᱟ ᱥᱚᱝ ᱦᱤᱡᱩᱜᱼᱟ, ᱟᱢ ᱫᱚ ᱪᱮᱫ ᱨᱮᱱᱟᱜ ᱱᱚᱣᱟ ᱵᱟᱦᱟ ᱫᱚ ᱱᱚᱰᱮ ᱦᱤᱡᱩᱜ ᱠᱟᱱᱟ᱾ ᱢᱤᱫ ᱜᱷᱟᱹᱲᱤᱡ ᱮᱢ ᱥᱮᱱ ᱞᱮᱱᱠᱷᱟᱱ ᱜᱮ ᱦᱚᱯᱚᱱ ᱦᱚᱯᱚᱱ ᱢᱤᱫᱴᱮᱱ ᱰᱚᱵᱠᱚᱡᱰᱤ, ᱚ, ᱱᱚᱜᱼᱚ ᱱᱚᱰᱮᱱᱟᱜ ᱢᱤᱫᱴᱮᱱ ᱵᱟᱦᱟ, ᱚᱠᱟ ᱴᱷᱮᱡ ᱪᱮᱫ ᱵᱟᱦᱟ ᱠᱟᱱᱟ? ᱩᱭᱩᱝ ᱞᱮᱠᱷᱟᱱ ᱜᱮᱢ ᱧᱮᱞ ᱧᱟᱢᱟ, ᱱᱚᱰᱮ ᱜᱮ ᱯᱟᱛᱟᱝ ᱥᱩᱨᱟᱹᱭ ᱟᱨ ᱴᱚᱴᱠᱚ ᱢᱚᱞᱚᱝ ᱵᱟᱦᱱᱟ ᱧᱩᱛᱩᱢ ᱛᱮ ᱡᱟᱦᱟᱸᱭ ᱠᱚᱵᱤ ᱚᱞᱮᱫ ᱛᱟᱦᱮᱱ, ᱩᱱᱤᱭᱟᱜ ᱚᱲᱟᱜ ᱜᱮ ᱱᱚᱣᱟ ᱟᱛᱳ ᱨᱮᱫᱚ, ᱚᱱᱟ ᱵᱷᱟᱞᱩᱵᱟᱥᱟ ᱟᱛᱳ ᱨᱮᱫᱚ, ᱫᱟᱹᱲᱠᱟᱹ ᱰᱚᱵᱟ ᱨᱮᱱᱟᱜ ᱵᱷᱟᱞᱩᱵᱟᱥᱟ ᱟᱛᱳ ᱫᱚ᱾ ᱟᱫᱚ ᱱᱚᱜᱼᱚ ᱱᱚᱝᱠᱟᱱ ᱦᱚᱲ ᱥᱚᱢᱟᱡᱽ ᱨᱮ ᱟᱭᱢᱟ ᱜᱮ ᱢᱮᱱᱟᱜ ᱠᱚ ᱛᱟᱵᱚᱱᱟ᱾ ᱮᱠᱷᱮᱱ ᱡᱟᱦᱟᱸᱭ ᱫᱚ ᱥᱚᱢᱟᱡᱽ ᱞᱟᱹᱜᱤᱫ ᱠᱚ ᱠᱟᱹᱢᱤᱭᱟ, ᱡᱟᱦᱟᱸᱭ ᱫᱚ ᱥᱟᱶᱛᱟ ᱞᱟᱹᱜᱤᱫ ᱯᱟᱹᱨᱥᱤ ᱠᱚ ᱦᱟᱨᱟ ᱵᱩᱨᱩ ᱦᱚᱴᱚ ᱠᱟᱜᱼᱟ, ᱡᱟᱦᱟᱸᱭ ᱫᱚ ᱟᱠᱚᱣᱟᱜ ᱩᱱᱩᱨᱩᱢ ᱠᱚ ᱡᱤᱭᱟᱹᱣ ᱫᱚᱦᱚᱭᱟ, ᱱᱚᱝᱠᱟᱱᱤᱡ ᱜᱮ ᱥᱟᱨᱚᱫᱟ ᱯᱨᱚᱥᱟᱫᱽ ᱠᱤᱥᱠᱩ ᱢᱤᱫ ᱦᱚᱲ᱾ ᱢᱮᱱᱠᱷᱟᱱ ᱪᱮᱫᱟᱜ ᱟᱭᱢᱟ ᱦᱚᱲ ᱜᱮᱛᱚ ᱢᱮᱱᱟᱜ ᱠᱚ ᱛᱟᱵᱚᱱᱟ, ᱡᱟᱱᱟᱢ ᱞᱟᱹᱜᱤᱫ, ᱡᱟᱱᱟᱢ ᱨᱚᱲ ᱞᱟᱹᱜᱤᱫ, ᱫᱤᱥᱚᱢ ᱞᱟᱹᱜᱤᱫ ᱡᱤᱣᱤ ᱞᱚᱜ ᱛᱟᱠᱚᱣᱟ, ᱚᱱᱠᱟᱱ ᱥᱩᱥᱟᱹᱨᱤᱭᱟᱹ ᱠᱚ ᱞᱟᱹᱜᱤᱫ ᱫᱟᱲᱮᱭᱟᱜ ᱵᱷᱳᱨ ᱠᱟᱹᱢᱤ ᱨᱮ ᱡᱟᱦᱟᱸᱭ ᱞᱤᱸᱜᱟᱹ ᱯᱟᱲᱟ ᱠᱚ ᱛᱟᱦᱮᱱᱟ, ᱥᱟᱨᱚᱫᱟ ᱯᱨᱚᱥᱟᱫᱽ ᱠᱤᱥᱠᱩ ᱦᱚᱸ ᱚᱱᱠᱟᱱᱤᱡ ᱜᱮ ᱢᱤᱫ ᱦᱚᱲ᱾ ᱥᱟᱨᱚᱫᱟ ᱵᱟᱹᱵᱩᱣᱟᱜ ᱡᱟᱱᱟᱢ ᱦᱚᱲ ᱥᱚᱢᱟᱡᱽ ᱨᱮ ᱠᱟᱱ ᱨᱮᱦᱚᱸ, ᱮᱴᱟᱜ ᱥᱚᱢᱟᱡᱽ ᱨᱮᱦᱚᱸ ᱠᱚᱫᱚᱨ ᱫᱚ ᱠᱚᱢ ᱵᱟᱹᱱᱩᱜ ᱛᱟᱭᱟ᱾ ᱠᱷᱟᱱ ᱦᱚᱲ ᱥᱚᱢᱟᱡᱽ ᱨᱮᱱ ᱦᱚᱲ ᱫᱚ ᱡᱟᱹᱥᱛᱤ ᱠᱟᱭᱛᱮ ᱫᱟᱭᱤᱠ ᱠᱟᱱ ᱛᱟᱵᱚᱱᱟ ᱥᱟᱨᱚᱫᱟ ᱯᱨᱚᱥᱟᱫᱽ ᱠᱤᱥᱠᱩ ᱫᱤᱥᱟᱹ ᱫᱚᱦᱚᱭᱮ᱾ ᱮᱱᱛᱮᱫ ᱟᱯᱱᱟᱨ ᱨᱮᱱ ᱦᱚᱲ ᱵᱟᱢ ᱫᱤᱥᱟᱹᱭᱮ ᱠᱷᱟᱱ ᱚᱠᱚᱭᱮᱢ ᱫᱤᱥᱟᱹᱭᱮᱭᱟ? ᱟᱨ ᱮᱴᱟᱜ ᱦᱚᱲ ᱫᱚ ᱪᱮᱫᱟᱜ ᱠᱚ ᱫᱤᱥᱟᱹᱭᱟ? ᱱᱚᱜᱼᱚ ᱱᱚᱣᱟ ᱫᱤᱥᱟᱹ ᱠᱟᱛᱮᱫ ᱜᱮ ᱛᱮᱦᱮᱧ ᱯᱟᱞᱮᱱ ᱱᱚᱣᱟ ᱥᱟᱱᱛᱟᱞᱤ ᱞᱤᱴᱟᱨᱟᱨᱤ ᱯᱷᱳᱨᱟᱢ ᱯᱩᱨᱩᱞᱤᱭᱟᱹ ᱯᱟᱦᱴᱟ ᱠᱷᱚᱱ ᱛᱮᱦᱮᱧ ᱟᱵᱚ ᱱᱚᱣᱟ 94 ᱥᱮᱨᱢᱟ ᱯᱩᱨᱟᱹᱣ ᱡᱟᱱᱟᱢ ᱢᱟᱦᱟ ᱵᱚ ᱢᱟᱱᱟᱣᱮᱫᱼᱟ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱟᱫᱚ ᱛᱮᱦᱮᱧ ᱱᱩᱭ ᱠᱚᱵᱤ ᱤᱫᱤ ᱠᱟᱛᱮᱫ ᱟᱭᱢᱟ ᱠᱟᱛᱷᱟ ᱢᱮᱱᱟᱜᱼᱟ, ᱢᱤᱫ ᱵᱟᱨ ᱫᱚ ᱟᱸᱡᱚᱢ ᱦᱚᱸᱵᱚᱱ ᱟᱸᱡᱚᱢ ᱠᱮᱫᱟ᱾ ᱟᱫᱚ ᱱᱩᱭ ᱠᱚᱵᱤ ᱤᱫᱤ ᱠᱟᱛᱮ ᱟᱯᱮ ᱯᱮ ᱥᱟᱱᱟᱢ ᱜᱮᱯᱮ ᱵᱟᱰᱟᱭᱟ, ᱢᱤᱫ ᱥᱚᱢᱚᱭ ᱫᱚ ᱠᱚᱵᱤ ᱞᱟᱹᱭᱛᱮ ᱠᱟᱹᱴᱤᱡ ᱨᱟᱯᱟᱪᱟᱜ ᱠᱟᱛᱷᱟ ᱛᱮᱭᱟᱨ ᱞᱮᱱᱟ᱾ ᱢᱮᱱᱟᱠᱚ ᱵᱟᱝᱢᱟ ᱵᱤᱛᱚᱨᱠᱤᱛᱚ ᱦᱚᱲ ᱠᱟᱱᱟᱭ᱾ ᱪᱮᱫᱟᱜ? ᱩᱱ ᱥᱚᱢᱚᱭ ᱠᱚ ᱢᱮᱱ ᱞᱮᱫᱟ ᱡᱮ ᱥᱟᱨᱚᱫᱟ ᱯᱨᱚᱥᱟᱫᱽ ᱠᱤᱥᱠᱩ ᱫᱚ ᱰᱟᱹᱱ ᱵᱷᱩᱛ ᱵᱟᱭ ᱠᱩᱥᱤᱭᱟᱠᱚᱣᱟ, ᱥᱟᱨᱚᱫᱟ ᱯᱨᱚᱥᱟᱫᱽ ᱠᱤᱥᱠᱩ ᱫᱚ ᱵᱚᱸᱜᱟ ᱵᱩᱨᱩ ᱵᱟᱭ ᱠᱩᱥᱤᱭᱟᱠᱚᱣᱟ᱾ ᱱᱚᱜᱼᱚ ᱱᱚᱝᱠᱟ ᱠᱟᱛᱮᱫ ᱩᱱᱤ ᱜᱚᱡᱮ ᱞᱟᱹᱜᱤᱫ ᱦᱚᱸ ᱟᱭᱢᱟ ᱦᱚᱲ 80 ᱫᱚᱥᱚᱨ ᱠᱚ ᱛᱟᱲᱟᱜ ᱵᱟᱲᱟᱜ ᱞᱮᱱᱟ᱾ ᱟᱞᱮ ᱦᱚᱸ ᱚᱱᱟ ᱚᱠᱛᱚ ᱩᱱᱤᱭᱟᱜ ᱛᱟᱭᱚᱢ ᱛᱟᱭᱚᱢ ᱛᱮᱜᱮᱞᱮ ᱟᱹᱪᱩᱨ ᱵᱟᱲᱟᱭ ᱠᱟᱱ ᱛᱟᱦᱮᱱᱟ᱾ ᱢᱮᱱᱠᱷᱟᱱ ᱥᱟᱨᱚᱫᱟ ᱯᱨᱚᱥᱟᱫᱽ ᱠᱤᱥᱠᱩ ᱫᱚ ᱛᱤᱥ ᱦᱚᱸ ᱵᱟᱭ ᱢᱮᱱ ᱠᱟᱫᱟ, "ᱤᱧ ᱫᱚ ᱵᱚᱸᱜᱟ ᱵᱩᱨᱩ ᱵᱟᱹᱧ ᱯᱟᱹᱛᱭᱟᱹᱣ ᱠᱚᱣᱟ" ᱢᱮᱱᱛᱮ᱾ ᱥᱟᱨᱚᱫᱟ ᱯᱨᱚᱥᱟᱫᱽ ᱠᱤᱥᱠᱩ ᱫᱚᱭ ᱢᱮᱱ ᱞᱮᱫᱟ, ᱩᱱᱠᱩ ᱰᱟᱹᱱ ᱧᱩᱛᱩᱢ ᱛᱮ ᱡᱟᱦᱟᱸᱭ ᱪᱮᱛᱟᱱ ᱱᱟᱦᱟᱪᱟᱨ ᱦᱩᱭᱩᱜ ᱠᱟᱱᱟ, ᱩᱱᱠᱩ ᱚᱡᱷᱟ ᱠᱚ, ᱩᱱᱠᱩ ᱚᱡᱷᱟ ᱠᱚ ᱛᱤᱱᱟᱹᱜ ᱜᱟᱱ ᱠᱷᱟᱹᱴᱤ ᱦᱚᱲ ᱠᱟᱱᱟ ᱠᱚ ᱥᱮ ᱵᱟᱝ, ᱩᱱᱠᱩ ᱥᱟᱹᱨᱤᱜᱮ ᱰᱟᱹᱱ ᱠᱚ ᱥᱟᱵ ᱫᱟᱲᱮᱭᱟᱠᱚᱣᱟ ᱥᱮ ᱵᱟᱝ, ᱩᱱᱠᱩ ᱞᱟᱦᱟᱛᱮ ᱧᱮᱞ ᱫᱚᱨᱠᱟᱨ ᱠᱟᱱᱟ᱾ ᱢᱟᱱᱮ ᱩᱱᱤᱭᱟᱜ ᱫᱚ ᱩᱱᱟᱹᱜ ᱰᱟᱹᱱ ᱠᱷᱚᱱ ᱫᱚ ᱚᱡᱷᱟ ᱟᱨ ᱥᱚᱠᱷᱟ ᱠᱚ ᱤᱫᱤ ᱠᱟᱛᱮ ᱜᱮ ᱰᱷᱮᱨ ᱨᱚᱲ ᱛᱟᱭ, ᱵᱚᱸᱜᱟ ᱵᱩᱨᱩ ᱤᱫᱤ ᱠᱟᱛᱮ ᱫᱚ ᱵᱟᱭ ᱢᱮᱱ ᱠᱟᱫ ᱠᱚᱣᱟ᱾ ᱥᱟᱨᱚᱫᱟ ᱵᱟᱹᱵᱩ ᱫᱚ ᱵᱚᱸᱜᱟ ᱵᱩᱨᱩᱭ ᱯᱟᱹᱛᱭᱟᱹᱣ ᱠᱚ ᱠᱟᱱ ᱛᱟᱦᱮᱱᱟ᱾ ᱟᱫᱚ ᱟᱵᱚ ᱦᱚᱲ ᱥᱚᱢᱟᱡᱽ ᱛᱚ, ᱥᱟᱱᱛᱟᱲ ᱥᱚᱢᱟᱡᱽ ᱱᱟᱥᱮᱱᱟᱜ ᱛᱮᱜᱮ ᱩᱞᱴᱟᱹ ᱯᱟᱞᱴᱟ ᱵᱚᱱ ᱵᱩᱡᱟ, ᱟᱨ ᱚᱱᱟ ᱦᱚᱛᱮᱡ ᱛᱮᱜᱮ ᱥᱟᱨᱚᱫᱟ ᱯᱨᱚᱥᱟᱫᱽ ᱠᱤᱥᱠᱩᱣᱟᱜ ᱦᱚᱴᱚᱜ ᱥᱟᱢᱟᱝ ᱥᱟᱢᱟᱝ ᱨᱮ ᱠᱟᱹᱯᱤ ᱠᱚᱦᱚᱸ ᱩᱱ ᱫᱚ ᱟᱹᱪᱩᱨ ᱵᱟᱲᱟ ᱞᱮᱱᱟ᱾ ᱥᱟᱨᱚᱫᱟ ᱵᱟᱹᱵᱩ ᱤᱫᱤ ᱠᱟᱛᱮ ᱤᱧ ᱫᱚ ᱪᱮᱫ ᱤᱧ ᱞᱟᱹᱭᱟ? ᱤᱧ ᱠᱷᱚᱱ ᱫᱚ ᱟᱯᱮ ᱜᱮ ᱰᱷᱮᱨ ᱯᱮ ᱵᱟᱲᱟᱭ ᱛᱟᱵᱚᱱᱟ᱾ ᱮᱱᱦᱚᱸ ᱤᱧᱟᱹᱜ ᱢᱮᱫ ᱛᱮ ᱥᱟᱨᱚᱫᱟ ᱵᱟᱹᱵᱩ ᱫᱚ ᱟᱹᱰᱤ ᱪᱮᱛᱟᱱ ᱛᱷᱚᱠ ᱨᱮᱱ ᱥᱟᱶᱦᱮᱫ ᱥᱩᱥᱟᱹᱨᱤᱭᱟᱹ᱾ ᱩᱱᱤ ᱫᱚ ᱮᱛᱚᱦᱚᱵ ᱨᱮᱫᱚ ᱠᱚᱵᱤ, ᱤᱧᱟᱹᱜ ᱢᱮᱫ ᱛᱮᱫᱚ ᱥᱤᱨᱡᱚᱱ ᱨᱮᱱ ᱠᱚᱵᱤ, ᱯᱨᱟᱠᱨᱤᱛᱤᱠ ᱨᱮᱱ ᱠᱚᱵᱤ, ᱚᱱᱟ ᱛᱟᱭᱚᱢ ᱫᱚ ᱫᱩᱠ ᱨᱮᱱ ᱠᱚᱵᱤ᱾ ᱵᱷᱩᱨᱠᱟᱹ ᱤᱯᱤᱞ ᱟᱨ ᱠᱩᱦᱩᱵᱟᱹᱣ, ᱱᱚᱣᱟ ᱠᱤᱱ ᱯᱩᱛᱷᱤ ᱨᱮᱫᱚ ᱩᱱᱤ ᱫᱚ ᱥᱤᱨᱡᱚᱱ ᱨᱮᱱ ᱠᱚᱵᱤ ᱵᱚᱱ ᱢᱮᱱ ᱫᱟᱲᱮᱭᱟᱭᱟ᱾ ᱢᱤᱫ ᱜᱷᱟᱹᱲᱤᱡ ᱞᱟᱦᱟ ᱜᱮ ᱟᱵᱚᱨᱮᱱ ᱢᱤᱫ ᱚᱱᱚᱬᱦᱤᱭᱟᱹᱭ ᱞᱟᱹᱭ ᱠᱮᱫᱟ, "ᱤᱧ ᱫᱩᱧ ᱠᱩᱥᱤᱭᱟᱜ ᱥᱩᱭᱩᱲ ᱥᱩᱭᱩᱲ ᱦᱚᱭ, ᱱᱟᱹᱭ ᱜᱟᱰᱟ ᱜᱤᱛᱤᱞ ᱥᱚᱦᱚᱭ ᱥᱚᱦᱚᱭ᱾ ᱤᱧ ᱫᱩᱧ ᱠᱩᱥᱤᱭᱟᱜ ᱢᱟᱱᱣᱟ ᱦᱚᱯᱚᱱ ᱡᱚᱱᱚᱢ, ᱠᱟᱫᱟᱢ ᱩᱢᱩᱞ ᱨᱮ ᱛᱤᱨᱭᱳ ᱵᱟᱱᱟᱢ᱾ ᱜᱟᱢ ᱜᱩᱸᱫᱟ ᱨᱮᱫᱚ ᱰᱷᱮᱨ ᱛᱮᱫ ᱜᱮ ᱫᱩᱠ ᱟᱲᱟᱝ ᱥᱚᱫᱚᱨ ᱟᱠᱟᱱ ᱛᱟᱭᱟ᱾ ᱚᱸᱰᱮᱭ ᱢᱮᱱᱮᱫᱼᱟ, ᱫᱤᱥᱚᱢ ᱦᱚᱲ ᱨᱮᱱ ᱯᱮᱴᱮᱡ ᱤᱧ ᱫᱚ, ᱛᱤᱱᱟᱹᱜ ᱤᱧ ᱞᱟᱹᱭ ᱟᱹᱪᱩᱨᱟ ᱫᱤᱱ ᱫᱚ᱾ ᱫᱤᱥᱚᱢ ᱦᱚᱲ ᱴᱷᱮᱱ ᱞᱟᱡᱟᱣ ᱯᱟᱲᱟ ᱪᱷᱤ᱾ ᱩᱱᱤ ᱚᱞᱟᱜ ᱫᱟᱨᱟᱢ ᱫᱟᱜ ᱥᱮᱨᱮᱧ ᱫᱚ ᱢᱚᱦᱟᱠᱚᱵᱤ ᱥᱟᱹᱫᱷᱩ ᱨᱟᱢᱪᱟᱸᱫᱽ ᱢᱩᱨᱢᱩᱣᱟᱜ ᱫᱮᱵᱚᱱ ᱛᱤᱸᱜᱩᱱ ᱟᱹᱫᱤᱵᱟᱹᱥᱤ ᱵᱤᱨ ᱞᱮᱠᱟ ᱦᱚᱲ ᱦᱚᱯᱚᱱ ᱱᱤᱛ ᱦᱚᱸᱠᱚ ᱵᱮᱣᱦᱟᱨᱮᱫᱼᱟ᱾ ᱟᱭᱢᱟ ᱴᱷᱮᱱ ᱱᱚᱣᱟ ᱥᱮᱨᱮᱧ ᱵᱚᱱ ᱟᱸᱡᱚᱢ ᱵᱟᱲᱟ ᱟᱠᱟᱫᱟ᱾ ᱟᱹᱰᱤ ᱯᱟᱹᱦᱤᱞ 70 ᱫᱚᱥᱚᱠ ᱛᱟᱞᱟᱢᱟᱞᱟ ᱥᱩᱥᱟᱹᱨ ᱰᱟᱦᱟᱨ ᱡᱟᱦᱟᱸ ᱵᱮᱨᱮᱫ ᱞᱮᱱᱟ, ᱥᱩᱥᱟᱹᱨ ᱜᱟᱶᱛᱟ, ᱚᱱᱟ ᱥᱩᱥᱟᱹᱨ ᱜᱟᱶᱛᱟ ᱨᱮᱱᱟᱜ ᱢᱤᱴᱤᱝ ᱠᱚᱨᱮ ᱱᱚᱝᱠᱟ ᱥᱮᱨᱮᱧᱚᱜ ᱠᱟᱱ ᱛᱟᱦᱮᱱᱟ, ᱯᱩᱨᱩᱵ ᱯᱚᱪᱷᱤᱢ ᱩᱛᱛᱚᱨ ᱱᱟᱠᱷᱟ ᱫᱚᱠᱠᱷᱤᱱ ᱠᱷᱚᱱ ᱦᱚᱸ ᱯᱳᱦᱳ ᱞᱮᱠᱟ ᱫᱤᱥᱚᱢ ᱟᱭᱳ ᱵᱟᱵᱟ ᱫᱟᱨᱟᱭ ᱠᱟᱱᱟ ᱯᱮ᱾ ᱥᱟᱨᱚᱫᱟ ᱵᱟᱹᱵᱩ ᱫᱚ ᱚᱱᱚᱬᱦᱮ ᱟᱨ ᱥᱮᱨᱮᱧ ᱜᱮ ᱰᱷᱮᱨ ᱫᱚᱭ ᱚᱞ ᱟᱠᱟᱫᱟ᱾ ᱟᱡ ᱚᱞᱟᱜ ᱱᱮᱦᱚᱨ, ᱫᱚᱝ ᱥᱮᱨᱮᱧ ᱟᱨ ᱞᱟᱜᱽᱲᱮ ᱥᱮᱨᱮᱧ ᱨᱮᱭᱟᱜ ᱨᱟᱦᱟ ᱟᱨ ᱟᱨ ᱠᱷᱚᱱ ᱫᱚ ᱮᱠᱟᱞ ᱡᱩᱫᱟᱹ ᱜᱮᱭᱟ᱾ ᱩᱱᱤ ᱢᱤᱫᱴᱮᱱ ᱞᱟᱜᱽᱲᱮ ᱥᱮᱨᱮᱧᱮ ᱚᱞ ᱮᱫᱟ, ᱦᱚᱲ ᱠᱚ ᱢᱮᱛᱟᱢ ᱨᱩᱯᱟᱹ ᱛᱟᱢᱵᱟ, ᱤᱧ ᱴᱷᱮᱱ ᱫᱚ ᱥᱚᱱᱟ ᱜᱮ, ᱥᱚᱱᱟ ᱠᱷᱚᱱ ᱦᱚᱸ ᱥᱚᱨᱮᱥ ᱡᱟᱦᱟᱸ, ᱟᱢ ᱫᱚ ᱚᱱᱟ ᱜᱮ᱾ ᱨᱟᱦᱟ ᱡᱟᱹᱱᱤᱡ ᱠᱷᱟᱱ ᱵᱟᱹᱧ ᱟᱹᱜᱩ ᱫᱟᱲᱮᱭᱟᱫᱟ᱾ ᱦᱚᱲ ᱠᱚ ᱢᱮᱛᱟᱢ ᱮᱫᱮᱞ ᱵᱟᱦᱟ, ᱤᱧ ᱴᱷᱮᱱ ᱫᱚ ᱠᱤᱭᱟᱹ ᱜᱮ, ᱟᱢ ᱫᱚ ᱦᱟᱞᱮ ᱢᱮᱱᱟᱜ ᱢᱮᱭᱟ ᱫᱩᱞᱟᱹᱲ ᱪᱤᱭᱟᱹ ᱜᱮ᱾ ᱱᱚᱣᱟ ᱨᱟᱦᱟ ᱫᱚ ᱤᱧᱟᱹᱜ ᱠᱟᱱᱟ, ᱥᱟᱨᱚᱫᱟ ᱵᱟᱹᱵᱩᱣᱟᱜ ᱫᱚ ᱵᱟᱝ᱾ ᱥᱟᱨᱚᱫᱟ ᱵᱟᱹᱵᱩᱣᱟᱜ ᱨᱟᱦᱟ ᱫᱚ ᱟᱨ ᱠᱟᱹᱴᱤᱡ ᱡᱩᱫᱟᱹ ᱧᱚᱜ ᱢᱮᱱᱟᱜᱼᱟ᱾ ᱮᱠᱷᱮᱱ ᱞᱟᱜᱽᱲᱮ ᱥᱮᱨᱮᱧ ᱥᱩᱢᱩᱝ ᱫᱚ ᱵᱟᱝ, ᱠᱟᱹᱴᱤᱡ ᱠᱟᱹᱦᱱᱤ ᱟᱨ ᱯᱨᱚᱵᱚᱱᱫᱷᱚ ᱦᱚᱸ ᱥᱟᱨᱚᱫᱟ ᱵᱟᱹᱵᱩᱣᱟᱜ ᱫᱚᱭ ᱚᱞ ᱟᱠᱟᱫᱟ᱾ ᱛᱚᱵᱮ ᱥᱮᱨᱮᱧ ᱟᱨ ᱚᱱᱚᱬᱦᱮ ᱜᱮ ᱰᱷᱮᱨ ᱛᱮᱫ ᱫᱚ᱾ ᱥᱟᱨᱚᱫᱟ ᱵᱟᱹᱵᱩᱣᱟᱜ ᱚᱞ ᱨᱮᱭᱟᱜ ᱜᱩᱱ ᱫᱚ ᱱᱚᱣᱟ ᱜᱮ, ᱟᱹᱰᱤ ᱟᱞᱜᱟᱛᱮ ᱩᱱᱤᱭᱟᱜ ᱠᱟᱛᱷᱟ ᱫᱚ ᱱᱤᱱ ᱩᱰᱤᱡ ᱜᱤᱫᱽᱨᱟᱹ ᱦᱚᱸᱠᱚ ᱵᱩᱡᱽ ᱧᱟᱢ ᱫᱟᱲᱮᱭᱟᱜᱼᱟ ᱥᱚᱡᱷᱮ ᱨᱚᱲ ᱛᱮ᱾ ᱢᱟᱱᱮ ᱱᱩᱱᱟᱹᱜ ᱟᱸᱴᱟᱜ ᱞᱟᱭᱤᱱ ᱠᱚᱫᱚ ᱵᱟᱹᱱᱩᱜᱼᱟ, ᱡᱟᱦᱟᱸ ᱫᱚ ᱟᱵᱚ ᱛᱮᱦᱮᱧ ᱵᱟᱝᱵᱚᱱ ᱫᱤᱥᱟᱹ ᱜᱚᱫ ᱫᱟᱲᱮᱭᱟᱜᱼᱟ᱾ ᱥᱟᱨᱚᱫᱟ ᱵᱟᱹᱵᱩ ᱫᱚ ᱛᱟᱠ ᱵᱮᱛᱟᱨ ᱨᱮ ᱯᱚᱛᱨᱚ ᱯᱚᱛᱨᱤᱠᱟ ᱦᱚᱸᱭ ᱥᱟᱯᱲᱟᱣ ᱟᱠᱟᱫ ᱛᱟᱵᱚᱱᱟ᱾ ᱚᱱᱮ ᱮᱱᱟᱝ ᱵᱟᱹᱧ ᱞᱟᱹᱭᱮᱫ ᱛᱟᱦᱮᱱᱟ, ᱥᱩᱥᱟᱹᱨ ᱰᱟᱦᱟᱨ ᱯᱚᱛᱨᱤᱠᱟ, ᱠᱷᱮᱨᱣᱟᱞ ᱟᱲᱟᱝ, ᱱᱚᱣᱟ ᱵᱮᱜᱚᱨ ᱩᱱᱤ ᱫᱚ ᱢᱟᱱᱣᱟ ᱦᱚᱯᱚᱱ ᱠᱚᱣᱟᱜ ᱫᱩᱠ ᱥᱩᱠ ᱤᱫᱤ ᱠᱟᱛᱮᱫ ᱦᱚᱸ ᱟᱹᱰᱤ ᱜᱟᱹᱦᱤᱨ ᱵᱷᱟᱵᱽᱱᱟ ᱛᱟᱦᱮᱸ ᱠᱟᱱ ᱛᱟᱭᱟ᱾ People Union for Civil Liberty Purulia ᱥᱟᱠᱷᱟ ᱨᱮᱱ ᱥᱚᱵᱷᱟᱯᱚᱛᱤ ᱛᱟᱦᱮᱸ ᱠᱟᱱᱟᱭ᱾ PSLS ᱢᱟᱱᱮ ᱯᱩᱨᱩᱞᱤᱭᱟᱹ ᱥᱟᱱᱛᱟᱞᱤ ᱞᱤᱴᱟᱨᱟᱨᱤ ᱥᱳᱥᱟᱭᱴᱤ ᱨᱮᱱ ᱯᱨᱚᱛᱤᱥᱴᱷᱟᱛᱟ ᱥᱚᱵᱷᱟᱯᱚᱛᱤ ᱦᱚᱸᱭ ᱛᱟᱦᱮᱸ ᱠᱟᱱᱟ᱾ ᱟᱨ ᱥᱤᱨᱳᱯᱟ, ᱟᱭᱢᱟ ᱥᱤᱨᱳᱯᱟ ᱛᱟᱭ᱾ ᱛᱮᱦᱮᱧ ᱫᱤᱱ ᱞᱮᱠᱟ ᱡᱟᱦᱟᱸ ᱥᱤᱨᱳᱯᱟ ᱤᱫᱤ ᱠᱟᱛᱮ ᱦᱚᱲ ᱠᱚ ᱞᱟᱣᱟ ᱞᱟᱹᱛᱤᱧᱚᱜ ᱠᱟᱱᱟ, ᱚᱱᱠᱟᱱ ᱥᱤᱨᱳᱯᱟ ᱫᱚ ᱵᱟᱝ᱾ ᱟᱫᱚᱨᱥᱚ ᱥᱤᱠᱠᱷᱚᱠ ᱞᱮᱠᱟᱛᱮ ᱨᱟᱥᱴᱨᱚᱯᱚᱛᱤ ᱥᱤᱨᱳᱯᱟᱭ ᱧᱟᱢ ᱟᱠᱟᱫᱟ᱾ ᱵᱷᱟᱥᱟ ᱟᱨ ᱥᱟᱦᱤᱛᱛᱚ ᱨᱮ ᱮᱱᱮᱢ ᱞᱮᱠᱟᱛᱮ ᱵᱟᱹᱲᱛᱤ ᱢᱟᱱᱚᱛ ᱫᱚᱭ ᱧᱟᱢ ᱟᱠᱟᱫᱟ᱾ ᱚᱱᱟ ᱢᱩᱫᱽᱨᱮ ᱵᱷᱟᱜᱚᱞᱯᱩᱨ ᱨᱮᱭᱟᱜ ᱦᱤᱱᱫᱤ ᱵᱤᱫᱽᱫᱟᱯᱤᱴ ᱠᱷᱚᱱ ᱠᱚᱵᱤ ᱨᱚᱛᱱᱚ, ᱵᱤᱦᱟᱨ ᱥᱚᱨᱠᱟᱨ ᱠᱷᱚᱱ ᱥᱟᱦᱤᱛᱛᱚ ᱯᱩᱨᱚᱥᱠᱟᱨ, ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱ ᱜᱩᱱᱤᱡᱚᱱ ᱥᱟᱨᱦᱟᱣ, ᱥᱟᱦᱤᱛᱛᱚ ᱯᱚᱨᱤᱥᱚᱫᱽ ᱫᱩᱢᱠᱟ ᱠᱷᱚᱱ ᱜᱩᱨᱩ ᱜᱚᱢᱠᱮ, ᱟᱨᱦᱚᱸ ᱟᱨᱦᱚᱸ ᱟᱭᱢᱟ᱾ ᱦᱩᱞᱜᱟᱹᱨᱤᱭᱟᱹ ᱛᱤᱱᱨᱮᱭ ᱞᱮᱠᱷᱟᱭᱮᱱᱟ? ᱡᱟᱦᱟᱸ ᱛᱤᱨᱮᱭ ᱧᱮᱞ ᱮᱫᱟ ᱵᱮᱥ ᱵᱮᱥᱛᱮ ᱠᱟᱹᱢᱤ ᱵᱟᱝ ᱟᱹᱫᱟᱹᱭᱚᱜ ᱠᱟᱱᱟ, ᱡᱟᱦᱟᱸ ᱛᱤᱨᱮᱭ ᱵᱩᱡᱽ ᱫᱟᱨᱟᱢ ᱮᱫᱟ ᱟᱵᱚᱣᱟᱜ ᱠᱟᱛᱷᱟ ᱫᱚ ᱪᱮᱭᱟᱜ ᱜᱮ ᱦᱚᱲ ᱠᱚ ᱢᱮᱛᱟᱜ ᱠᱟᱱᱟ, ᱩᱱᱠᱷᱟᱱ ᱜᱮ ᱦᱩᱞᱜᱟᱹᱨᱤᱭᱟᱹ ᱚᱱᱚᱬᱦᱮ ᱚᱞ ᱮᱦᱚᱵ ᱮᱱᱟ᱾ ᱢᱮᱱᱫᱟᱭ, ᱪᱤᱨᱜᱟᱹᱞ ᱪᱤᱨᱜᱟᱹᱞ ᱟᱵᱚᱱ ᱨᱮᱭᱟᱜ ᱥᱚᱱᱚᱛ ᱫᱤᱥᱚᱢ ᱯᱷᱩᱨᱜᱟᱹᱞ ᱯᱷᱩᱨᱜᱟᱹᱞ, ᱫᱤᱥᱚᱢ ᱦᱚᱲ ᱠᱚ ᱨᱟᱲᱟ ᱵᱟᱲᱟᱭᱮᱱ, ᱟᱵᱚ ᱵᱚᱱ ᱨᱟᱲᱟᱜᱼᱟ ᱛᱤᱱᱨᱮ? ᱪᱟᱜ ᱵᱚᱱ ᱛᱟᱦᱮᱱᱟ ᱴᱤᱨᱟᱹ ᱞᱮᱸᱫᱟ ᱠᱟᱛᱮ, ᱪᱟᱜ ᱵᱚᱱ ᱛᱟᱦᱮᱱᱟ ᱡᱷᱤᱱ ᱨᱮ᱾ ᱟᱨᱦᱚᱸᱭ ᱢᱮᱱᱫᱟ, ᱵᱚᱭᱦᱟ ᱮᱦᱳ, ᱡᱟᱹᱯᱤᱫ ᱮᱫᱟᱢ ᱛᱤᱱᱟᱹᱜ? ᱡᱟᱭᱡᱩᱜᱽ ᱜᱮᱢ ᱥᱟᱡᱟᱣ ᱮᱱᱟ ᱩᱫᱟᱹᱨ᱾ ᱨᱮᱸᱜᱮᱡ ᱱᱟᱪᱟᱨ ᱟᱨ ᱱᱟᱦᱟᱪᱟᱨ ᱩᱱᱟᱹᱜ ᱥᱟᱦᱟᱣ ᱠᱟᱜ ᱟᱢ, ᱱᱤᱛ ᱦᱚᱸ ᱦᱮᱱᱟᱢ ᱜᱤᱫᱟᱹᱨ᱾ ᱱᱚᱜᱼᱚᱭ ᱱᱚᱝᱠᱟ ᱥᱟᱨᱚᱫᱟ ᱵᱟᱹᱵᱩ ᱫᱚ ᱟᱭᱢᱟ ᱚᱱᱚᱬᱦᱮ ᱚᱞ ᱟᱠᱟᱫᱟ᱾ ᱩᱱᱤᱭᱟᱜ ᱥᱟᱱᱟᱢ ᱠᱟᱛᱷᱟ ᱞᱟᱹᱭ ᱞᱮᱠᱷᱟᱱ ᱟᱭᱢᱟ ᱚᱠᱛᱚ ᱦᱚᱸ ᱞᱟᱜᱟᱣᱼᱟ, ᱡᱚᱛᱚ ᱫᱚ ᱵᱟᱹᱧ ᱞᱟᱹᱭᱫᱟ᱾ ᱩᱱᱤᱭᱟᱜ ᱠᱟᱹᱦᱱᱤ ᱯᱟᱦᱴᱟ ᱱᱟᱥᱮᱱᱟᱜ ᱤᱧ ᱞᱟᱹᱭᱟ᱾ ᱩᱱᱤ ᱡᱟᱦᱟᱸ ᱠᱚᱭ ᱠᱟᱹᱦᱱᱤ ᱚᱞ ᱟᱠᱟᱫᱟᱭ, ᱵᱟᱝᱞᱟᱛᱮ ᱡᱟᱦᱟᱸ ᱠᱚ ᱢᱮᱛᱟᱜᱼᱟ ᱨᱳᱢᱢᱚ ᱨᱚᱪᱚᱱᱟ ᱞᱮᱠᱟᱱᱟᱜ ᱠᱟᱱᱟ ᱟᱨ ᱪᱮᱫ᱾ ᱢᱟᱱᱮ ᱤᱧ ᱟᱛᱮᱫ ᱜᱮ ᱩᱱᱤ ᱫᱚᱭ ᱵᱮᱣᱦᱟᱨᱮᱫ ᱛᱟᱦᱮᱱᱟ᱾ ᱵᱷᱚᱴᱮ ᱛᱮᱧᱟᱝ ᱱᱚᱝᱠᱟᱱ ᱢᱤᱫᱴᱮᱱ ᱠᱟᱹᱦᱱᱤ ᱢᱮᱱᱟᱜᱼᱟ, ᱠᱷᱟᱹᱞᱤ ᱤᱧ ᱜᱮᱭ ᱞᱟᱹᱭᱟᱹᱜᱚᱜ ᱠᱟᱱ ᱛᱟᱦᱮᱱᱟ᱾ ᱦᱤᱨᱚᱢ ᱥᱤᱠᱤᱲ, ᱟᱭᱢᱟ ᱩᱛᱟᱹᱨ ᱱᱚᱣᱟ ᱟᱭᱟᱜ ᱥᱚᱞᱚᱢ ᱞᱚᱴᱚᱢ ᱠᱟᱹᱦᱱᱤ ᱯᱩᱛᱷᱤ ᱨᱮ ᱚᱱᱟ ᱫᱚ ᱢᱤᱫ ᱢᱤᱫ ᱛᱮ ᱪᱷᱟᱯᱟᱣ ᱟᱠᱟᱱᱟ᱾ ᱮᱠᱮᱱ ᱤᱱᱟᱹ ᱥᱩᱢᱩᱝ ᱫᱚ ᱵᱟᱝ, ᱚᱱᱚᱞ ᱤᱫᱤ ᱠᱟᱛᱮᱫ ᱦᱚᱸ ᱯᱩᱛᱷᱤ ᱢᱮᱱᱟᱜ ᱛᱟᱭᱟ᱾ ᱚᱱᱚᱞ ᱢᱮᱱᱛᱮ ᱫᱚ ᱟᱵᱚ ᱫᱚ ᱯᱨᱚᱵᱚᱱᱫᱷᱚ ᱵᱚᱱ ᱢᱮᱛᱟᱜ ᱠᱟᱱᱟ᱾ ᱟᱭᱢᱟ ᱚᱱᱚᱞ ᱢᱮᱱᱟᱜ ᱛᱟᱭᱟ ᱚᱸᱰᱮ᱾ ᱟᱭᱟᱜ ᱥᱟᱦᱤᱛᱛᱚ ᱨᱮ ᱦᱤᱡᱩᱜ ᱤᱫᱤ ᱠᱟᱛᱮᱫ, ᱥᱟᱶᱦᱮᱫ ᱨᱮ ᱪᱮᱫ ᱞᱮᱠᱟ ᱟᱡ ᱮ ᱚᱞ ᱵᱮᱞ ᱮ ᱮᱦᱚᱵ ᱮᱱᱟ, ᱚᱱᱟ ᱠᱚ ᱤᱫᱤ ᱠᱟᱛᱮᱫ ᱚᱱᱚᱞ ᱨᱮ ᱥᱚᱫᱚᱨ ᱟᱠᱟᱫ ᱛᱟᱭᱟ᱾ ᱮᱠᱮᱱ ᱤᱱᱟᱹ ᱥᱩᱢᱩᱝ ᱫᱚ ᱵᱟᱝ, ᱚᱠᱟ ᱯᱟᱦᱴᱟ ᱦᱚᱸ ᱥᱟᱨᱚᱫᱟ ᱵᱟᱹᱵᱩ ᱫᱚ ᱱᱤᱠᱚᱢ ᱨᱮᱫᱚ ᱵᱟᱹᱱᱩᱜ ᱟᱠᱟᱫᱮᱭᱟ᱾ ᱟᱵᱚᱨᱮᱱ ᱢᱤᱫ ᱜᱚᱢᱠᱮ ᱢᱤᱫ ᱜᱷᱟᱹᱲᱤᱡ ᱞᱟᱦᱟ ᱜᱮ ᱥᱟᱨᱚᱫᱟ ᱵᱟᱹᱵᱩ ᱤᱫᱤ ᱠᱟᱛᱮᱫ ᱥᱤᱨᱳᱯᱟ ᱨᱮᱱᱟᱜ ᱠᱟᱛᱷᱟᱭ ᱞᱟᱹᱭ ᱠᱮᱫᱟ᱾ ᱟᱹᱰᱤ ᱱᱟᱯᱟᱭ, ᱩᱱᱤ ᱫᱚᱧ ᱥᱟᱨᱦᱟᱣᱮ ᱠᱟᱱᱟ᱾ 2004 ᱥᱟᱞ ᱨᱮᱱᱟᱜ 13 ᱚᱠᱴᱳᱵᱚᱨ ᱯᱚᱪᱷᱤᱢ ᱵᱟᱝᱞᱟ ᱥᱚᱨᱠᱟᱨ ᱯᱚᱥᱪᱤᱢ ᱵᱚᱝᱜᱚ ᱥᱟᱶᱛᱟᱞᱤ ᱮᱠᱟᱰᱮᱢᱤ ᱵᱮᱨᱮᱫ ᱠᱮᱫᱟ᱾ ᱟᱨ 2009 ᱠᱷᱚᱱ ᱠᱚᱵᱤ ᱥᱟᱨᱚᱫᱟ ᱯᱨᱚᱥᱟᱫᱽ ᱠᱤᱥᱠᱩ ᱫᱤᱥᱟᱹᱛᱮ ᱢᱤᱫᱴᱮᱱ ᱥᱤᱨᱳᱯᱟ ᱪᱟᱹᱞᱩᱭᱮᱱᱟ᱾ ᱮᱛᱚᱦᱚᱵ ᱫᱚ ᱛᱟᱦᱮᱸ ᱠᱟᱱᱟ 50 ᱵᱚᱪᱷᱚᱨ ᱛᱟᱭᱚᱢ ᱨᱮᱱ ᱠᱚ, ᱢᱟᱱᱮ ᱞᱟᱛᱟᱨ ᱨᱮᱱ ᱠᱚ ᱚᱱᱠᱟᱱ ᱥᱤᱨᱳᱯᱟ ᱩᱫᱽᱜᱟᱹᱣ ᱠᱚ ᱞᱟᱹᱜᱤᱫ᱾ ᱚᱱᱟ ᱵᱟᱨ ᱯᱮ ᱥᱮᱨᱢᱟ ᱯᱚᱨᱮ ᱠᱷᱚᱱ ᱜᱮ ᱟᱨᱦᱚᱸ ᱠᱚᱢᱤᱴᱤ ᱠᱚ ᱫᱤᱥᱟᱹ ᱠᱮᱫᱟ ᱡᱮ ᱵᱟᱝ, ᱛᱟᱦᱞᱮ ᱵᱚᱱ ᱦᱩᱰᱤᱧ ᱟᱠᱟᱱ ᱪᱚᱝ ᱪᱮᱫ ᱪᱚᱝ, ᱱᱩᱭ ᱫᱚ ᱥᱟᱢᱚᱜᱽᱨᱤᱠ, ᱢᱟᱱᱮ ᱡᱚᱛᱚ ᱚᱱᱚᱞᱤᱭᱟᱹ ᱚᱱᱚᱬᱦᱤᱭᱟᱹ ᱠᱚᱜᱮ ᱥᱤᱨᱳᱯᱟ ᱪᱟᱞ ᱦᱩᱭᱩᱜᱼᱟ᱾ ᱯᱚᱥᱪᱤᱢ ᱵᱚᱝᱜᱚ ᱥᱟᱱᱛᱟᱲᱤ ᱮᱠᱟᱰᱮᱢᱤ ᱠᱷᱚᱱ ᱡᱟᱣ ᱥᱮᱨᱢᱟ ᱜᱮ ᱱᱚᱣᱟ ᱫᱚ ᱦᱩᱭ ᱦᱤᱡᱩᱜ ᱠᱟᱱ ᱛᱟᱦᱮᱱᱟ᱾ ᱠᱟᱨᱚᱱ ᱡᱟᱦᱟᱱ ᱠᱟᱨᱚᱱ ᱛᱮᱜᱮ ᱦᱩᱭᱩᱜ, ᱥᱮ ᱚᱡᱽ ᱫᱚ ᱪᱮᱫ ᱠᱟᱱᱟ ᱵᱟᱰᱟᱭ ᱵᱟᱹᱱᱩᱜᱼᱟ, ᱛᱚ 2017 ᱥᱟᱞ ᱨᱮᱱᱟᱜ ᱥᱤᱨᱳᱯᱟ ᱫᱤᱱ ᱠᱟᱞᱚᱢ ᱯᱷᱮᱵᱽᱨᱩᱣᱟᱨᱤ ᱪᱟᱸᱫᱚ ᱮᱢ ᱦᱩᱭ ᱠᱟᱱᱟ ᱥᱟᱨᱚᱫᱟ ᱵᱟᱹᱵᱩᱣᱟᱜ ᱴᱷᱟᱶ ᱡᱟᱢᱛᱩᱲᱤᱭᱟᱹ ᱨᱮᱜᱮ᱾ ᱢᱮᱱᱠᱷᱟᱱ 17 ᱥᱟᱞ ᱱᱤᱛ ᱦᱟᱹᱵᱤᱡ 5 ᱵᱚᱪᱷᱚᱨ ᱨᱮᱱᱟᱜ ᱚᱱᱟ ᱫᱚ ᱥᱟᱨᱮᱡ ᱢᱮᱱᱟᱜᱼᱟ, ᱵᱟᱹᱠᱤ ᱢᱮᱱᱟᱜᱼᱟ᱾ ᱱᱚᱣᱟ ᱠᱚ ᱤᱫᱤ ᱠᱟᱛᱮᱫ ᱫᱚ ᱥᱚᱛᱚᱱ ᱵᱟᱹᱵᱩ ᱢᱤᱫᱴᱮᱱ ᱥᱟᱹᱨᱤ ᱠᱟᱛᱷᱟᱭ ᱞᱟᱹᱭ ᱠᱮᱫᱟ, ᱵᱟᱝᱢᱟ ᱜᱚᱴᱟ ᱵᱷᱟᱨᱚᱛ ᱚᱱᱚᱞᱤᱭᱟᱹ ᱜᱟᱶᱛᱟ ᱢᱤᱴᱤᱝ ᱦᱩᱭᱱᱟ ᱟᱥᱟᱱᱥᱳᱞ ᱨᱮ 29-30, ᱚᱸᱰᱮ ᱦᱚᱸ ᱱᱚᱣᱟ ᱠᱟᱛᱷᱟ ᱫᱚ ᱵᱟᱝ ᱨᱟᱠᱟᱵ ᱞᱮᱱᱟ᱾ ᱟᱫᱚ ᱚᱠᱚᱭ ᱦᱚᱲ ᱠᱚ ᱨᱟᱠᱟᱵᱟ, ᱚᱠᱚᱭ ᱚᱱᱚᱞᱤᱭᱟᱹ ᱥᱮ ᱦᱚᱲ ᱠᱚ ᱨᱟᱠᱟᱵᱟ ᱥᱮ ᱵᱟᱠᱚ ᱨᱟᱠᱟᱵᱟ, ᱰᱷᱮᱨ ᱛᱮᱫ ᱫᱚ ᱟᱵᱚᱣᱟᱜ ᱫᱟᱭᱤᱠ ᱠᱟᱱ ᱛᱟᱵᱚᱱᱟ᱾ ᱟᱵᱚ ᱯᱩᱨᱩᱞᱤᱭᱟᱹ ᱡᱮᱞᱟ ᱨᱮᱱ ᱦᱚᱲ, ᱯᱩᱨᱩᱞᱤᱭᱟᱹ ᱡᱮᱞᱟ ᱨᱮᱱ ᱥᱟᱨᱚᱫᱟ ᱯᱨᱚᱥᱟᱫᱽ ᱠᱤᱥᱠᱩ ᱤᱫᱤ ᱠᱟᱛᱮᱫ ᱫᱚ ᱟᱹᱰᱤ ᱩᱭᱦᱟᱹᱨ ᱵᱷᱟᱵᱽᱱᱟ ᱢᱮᱱᱟᱜ ᱛᱟᱠᱚᱣᱟ, ᱮᱱᱟᱝ ᱠᱷᱚᱱ ᱜᱤᱧ ᱫᱤᱥᱟᱹ ᱟᱠᱟᱫᱟ᱾ ᱡᱮ ᱱᱚᱣᱟ ᱯᱩᱨᱩᱞᱤᱭᱟᱹ ᱡᱮᱞᱟ ᱢᱮᱱ ᱞᱮᱠᱷᱟᱱ ᱜᱮ ᱥᱟᱱᱛᱟᱲᱤ ᱥᱟᱦᱤᱛᱛᱚ ᱨᱮᱭᱟᱜ ᱠᱟᱛᱷᱟ ᱫᱤᱥᱟᱹ ᱦᱤᱡᱩᱜᱼᱟ, ᱥᱟᱱᱛᱟᱲᱤ ᱯᱟᱹᱨᱥᱤ ᱢᱟ ᱦᱮᱸ ᱜᱮ, ᱢᱟᱱᱮ ᱱᱚᱰᱮᱱᱟᱜ ᱥᱚᱝᱥᱠᱨᱤᱛᱤ ᱨᱮᱱᱟᱜ ᱠᱟᱛᱷᱟ ᱫᱤᱥᱟᱹ ᱦᱤᱡᱩᱜᱼᱟ᱾ ᱱᱚᱰᱮ ᱜᱮ ᱪᱟᱠᱚᱞᱛᱟᱹᱲᱤ ᱪᱷᱟᱛᱟ, ᱱᱚᱰᱮ ᱜᱮ ᱟᱵᱚᱣᱟᱜ ᱛᱮᱞᱠᱩᱯᱤ ᱵᱟᱹᱨᱱᱤᱜᱷᱟᱴ, ᱟᱡᱚᱫᱤᱭᱟᱹ ᱵᱩᱨᱩ, ᱥᱟᱱᱟᱢᱟᱜ᱾ ᱢᱮᱱᱠᱷᱟᱱ ᱛᱮᱦᱮᱧ ᱫᱚ ᱯᱩᱨᱩᱞᱤᱭᱟᱹ ᱨᱮᱱ ᱦᱚᱲ ᱫᱚ ᱱᱟᱥᱮᱱᱟᱜ ᱵᱟᱝ ᱫᱚᱵᱚᱱ ᱛᱟᱭᱚᱢᱚᱜ ᱠᱟᱱ ᱪᱚᱝ ᱪᱮᱫ ᱪᱚᱝ, ᱢᱟᱱᱮ ᱮᱴᱟᱜ ᱨᱮᱱ ᱦᱚᱲ ᱫᱚ, ᱢᱟᱱᱮ ᱱᱮ ᱦᱚᱲ ᱫᱚ ᱟᱸᱫᱳᱲ ᱟᱠᱚ ᱢᱮ ᱟᱨ ᱮᱴᱟᱜ ᱦᱚᱲ ᱫᱚᱠᱚ ᱨᱚᱸᱫᱚᱲ ᱮᱫᱟ᱾ ᱱᱚᱜᱼᱚ ᱱᱚᱣᱟ ᱤᱫᱤ ᱠᱟᱛᱮᱫ ᱛᱮᱦᱮᱧ ᱫᱚ ᱜᱟᱹᱦᱤᱨ ᱟᱵᱚ ᱦᱩᱫᱤᱥ ᱞᱟᱜᱟᱣ ᱵᱚᱱᱟ᱾ ᱟᱨ ᱫᱟᱨᱟᱭ ᱫᱤᱱ ᱨᱮ ᱥᱳᱥᱟᱞ ᱢᱤᱰᱤᱭᱟ ᱨᱮ ᱡᱟᱦᱟᱸ ᱚᱞ ᱵᱮᱞᱚᱜ ᱠᱟᱱᱟ, ᱚᱱᱟ ᱫᱚ ᱴᱷᱤᱠ ᱜᱮᱭᱟ, ᱚᱱᱟ ᱫᱚ ᱵᱮᱠᱛᱤᱜᱚᱛᱚ ᱥᱟᱫᱷᱤᱱᱚᱛᱟ ᱢᱮᱱᱟᱜᱼᱟ, ᱚᱞ ᱫᱟᱲᱮᱭᱟᱜ ᱜᱮᱭᱟ ᱠᱚ᱾ ᱚᱱᱟ ᱠᱷᱚᱱ ᱤᱧ ᱫᱚ ᱟᱨᱦᱚᱸᱧ ᱢᱮᱱ ᱛᱟᱵᱚᱱᱟ, ᱚᱯᱷᱤᱥᱤᱭᱟᱞᱤ ᱡᱟᱦᱟᱱ ᱜᱟᱶᱛᱟ ᱠᱷᱚᱱ, ᱵᱟᱝᱠᱷᱟᱱ ᱯᱷᱳᱨᱟᱢ ᱠᱷᱚᱱ ᱥᱮ ᱡᱟᱦᱟᱸ ᱠᱷᱚᱱ ᱜᱮ ᱚᱱᱟ ᱚᱞ ᱞᱮᱠᱷᱟᱱ, ᱮᱠᱫᱚᱢ ᱥᱚᱨᱠᱟᱨ ᱴᱷᱮᱱ ᱚᱱᱟ ᱨᱮᱱᱟᱜ ᱫᱚ ᱰᱷᱮᱨ ᱡᱚᱜᱟᱜᱼᱟ ᱢᱮᱱᱛᱮ ᱤᱧ ᱫᱩᱧ ᱢᱚᱱᱮᱭᱟ᱾ ᱟᱨ ᱵᱮᱠᱛᱤᱜᱚᱛᱚ ᱥᱟᱫᱷᱤᱱᱚᱛᱟ ᱫᱚᱠᱚ ᱥᱚᱫᱚᱨ ᱫᱟᱲᱮᱭᱟᱜ ᱜᱮᱭᱟ᱾ ᱟᱥᱚᱜ ᱟᱹᱧ ᱛᱟᱭᱚᱢ ᱫᱟᱨᱟᱢ ᱥᱟᱨᱚᱫᱟ ᱵᱟᱹᱵᱩ ᱤᱫᱤ ᱠᱟᱛᱮᱫ ᱟᱭᱢᱟ ᱠᱷᱚᱸᱫᱽᱨᱚᱸᱫᱽ ᱢᱟ ᱦᱩᱭᱩᱜ ᱠᱟᱱ ᱜᱮ, ᱱᱤᱛᱚᱜ ᱥᱟᱨᱚᱫᱟ ᱵᱟᱹᱵᱩᱣᱟᱜ ᱚᱞ ᱵᱮᱞ ᱤᱫᱤ ᱠᱟᱛᱮᱫ ᱨᱤᱥᱟᱨᱪ ᱮᱦᱚᱵ ᱟᱠᱟᱱᱟ᱾ ᱩᱱᱤᱭᱟᱜ ᱪᱮᱫ ᱞᱮᱠᱟ ᱫᱷᱟᱨᱟᱛᱮ ᱚᱞᱮᱫ ᱛᱟᱦᱮᱱᱟ᱾ ᱟᱨ ᱡᱟᱦᱟᱸ ᱛᱤᱱᱟᱹᱜ ᱦᱚᱲ ᱠᱚ ᱢᱚᱱᱮᱭᱟ ᱢᱟᱥᱮ ᱥᱟᱨᱚᱫᱟ ᱵᱟᱹᱵᱩ ᱫᱚ ᱪᱤᱞᱤ ᱦᱚᱸᱭ ᱵᱟᱝ ᱠᱟᱱᱟ, ᱟᱫᱚᱢ ᱦᱚᱲ ᱠᱚ ᱢᱚᱱᱮ ᱫᱟᱲᱮᱭᱟᱜᱼᱟ, ᱱᱚᱝᱠᱟ ᱠᱤᱪᱷᱩ ᱠᱟᱛᱷᱟ ᱦᱚᱸ ᱚᱰᱚᱠᱚᱜ ᱠᱟᱱᱟ᱾ ᱢᱮᱱᱠᱷᱟᱱ ᱱᱩᱭ ᱫᱚ ᱡᱟᱭᱡᱩᱜᱽ ᱡᱤᱭᱟᱹᱣ ᱜᱮ ᱛᱟᱦᱮᱱᱟᱭ᱾ ᱤᱧ ᱫᱚ ᱚᱱᱛᱚᱨ ᱥᱟᱞᱟᱜ ᱩᱱᱤ ᱜᱟᱹᱦᱤᱨ ᱫᱩᱞᱟᱹᱲᱤᱧ, ᱢᱟᱱᱚᱛᱤᱧ ᱪᱟᱞᱟᱭ ᱠᱟᱱᱟ, ᱡᱚᱦᱟᱨᱟᱭ ᱠᱟᱹᱱᱟᱹᱧ᱾ ᱤᱱᱟᱹ ᱢᱮᱱ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱠᱮᱫᱟ᱾ ᱟᱭᱢᱟ ᱥᱟᱨᱦᱟᱣ ᱢᱟᱱᱚᱛᱟᱱ ᱠᱚᱞᱮᱱᱫᱨᱚᱱᱟᱛᱷ ᱢᱟᱱᱰᱤ᱾ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱫᱤᱥᱟᱹᱛᱮ ᱩᱱᱤᱭᱟᱜ ᱚᱞ ᱟᱨ ᱩᱱᱤᱭᱟᱜ ᱦᱩᱫᱤᱥ ᱵᱩᱫᱤᱥ, ᱩᱱᱤᱭᱟᱜ ᱞᱟᱲᱟᱣᱱᱟ ᱵᱟᱠᱷᱨᱟᱛᱮ ᱠᱚᱢ ᱥᱚᱢᱚᱭ ᱛᱮ ᱟᱹᱛᱷᱟᱹᱱ ᱠᱟᱛᱷᱟᱭ ᱞᱟᱹᱭ ᱠᱮᱫ ᱛᱟᱵᱚᱱᱟ᱾ ᱟᱨ ᱩᱱᱤ ᱫᱚ ᱱᱚᱣᱟ ᱦᱚᱛᱮᱡ ᱛᱮ ᱜᱩᱱ ᱢᱟᱱᱟᱣ ᱥᱟᱨᱦᱟᱣ᱾ ᱱᱤᱛᱚᱜ ᱫᱚ ᱱᱚᱰᱮ ᱥᱮᱴᱮᱨ ᱮᱱ ᱛᱟᱵᱚᱱᱟᱭ ᱟᱨ ᱢᱤᱫ ᱚᱱᱚᱞᱤᱭᱟᱹ, ᱟᱨ ᱮᱱᱟᱝᱟᱜ ᱥᱤᱢᱨᱟᱜ ᱥᱟᱶᱦᱮᱫ ᱥᱟᱠᱟᱢ ᱥᱟᱥᱟᱯᱲᱟᱣᱤᱡ ᱢᱟᱱᱚᱛᱟᱱ ᱥᱩᱫᱷᱤᱨ ᱢᱩᱨᱢᱩ, ᱩᱱᱤ ᱟᱵᱚᱣᱟᱜ ᱚᱱᱚᱬᱦᱤᱭᱟᱹᱣᱟᱜ ᱪᱤᱛᱟᱹᱨ ᱨᱮ ᱢᱤᱫ ᱴᱩᱥᱟᱹ ᱵᱟᱦᱟ ᱪᱟᱞᱤᱧ ᱱᱮᱦᱚᱨᱟᱭ ᱠᱟᱱᱟ᱾ ᱥᱩᱫᱷᱤᱨ ᱢᱩᱨᱢᱩ᱾ ᱟᱨ ᱱᱩᱭ ᱵᱟᱹᱵᱩ ᱦᱚᱸ, ᱵᱟᱹᱵᱩ ᱧᱩᱛᱩᱢ? ᱪᱷᱟᱹᱴᱭᱟᱹᱨ᱾ ᱪᱷᱟᱹᱴᱭᱟᱹᱨ ᱢᱩᱨᱢᱩ, ᱟᱢ ᱫᱮᱞᱟ᱾ ᱪᱷᱟᱹᱴᱭᱟᱹᱨ ᱛᱚ ᱪᱷᱟᱹᱴᱭᱟᱹᱨ ᱜᱮ᱾ ᱧᱩᱛᱩᱢ ᱜᱮ ᱪᱷᱟᱹᱴᱭᱟᱹᱨ ᱛᱚ᱾ ᱡᱩᱛᱟᱹ ᱵᱚ ᱛᱩᱫ ᱡᱩᱛᱟᱹ᱾ ᱡᱩᱛᱟᱹ ᱫᱚ ᱛᱩᱫᱟ᱾ ᱫᱮᱠᱷᱚ᱾ ᱡᱚᱦᱟᱨ᱾ ᱡᱟᱦᱟᱸᱭ ᱯᱮ ᱥᱮᱨᱮᱧ, ᱥᱮᱨᱮᱧ᱾ ᱟᱨ ᱱᱤᱛᱚᱜ, ᱱᱤᱛᱚᱜ, ᱱᱤᱛᱚᱜ᱾ ᱛᱟᱭᱚᱢ ᱛᱮ? ᱛᱟᱭᱚᱢ᱾ ᱱᱤᱛᱚᱜ ᱫᱚ ᱟᱨᱚ ᱜᱟᱞᱢᱟᱨᱟᱣ ᱨᱮᱵᱚᱱ ᱦᱤᱡᱩᱜᱼᱟ᱾ ᱡᱩᱫᱤ ᱚᱠᱛᱚ ᱵᱟᱹᱱᱩᱜ ᱟᱠᱟᱫ ᱛᱟᱵᱚᱱᱟ, ᱮᱱᱛᱮ ᱨᱮᱦᱚᱸ ᱟᱹᱰᱤ ᱜᱷᱟᱹᱲᱤᱡ ᱵᱚᱱ ᱫᱩᱲᱩᱵ ᱦᱚᱪᱚ ᱟᱠᱟᱫᱮᱭᱟ ᱟᱵᱚᱨᱮᱱ ᱛᱮᱦᱮᱧ ᱨᱮ ᱢᱟᱨᱟᱝ ᱯᱮᱲᱟ ᱯᱩᱨᱩᱫᱷᱩᱞ ᱚᱱᱚᱞᱤᱭᱟᱹ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ᱾ ᱩᱱᱤᱭᱟᱜ ᱠᱟᱛᱷᱟ ᱞᱟᱦᱟ ᱵᱚᱱ ᱟᱸᱡᱚᱢᱟ, ᱤᱱᱟᱹ ᱠᱟᱛᱮ ᱟᱨᱦᱚᱸ ᱜᱟᱞᱢᱟᱨᱟᱣ ᱵᱚᱱ ᱛᱚᱸᱜᱮᱭᱟ᱾ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ᱾ ᱦᱮᱸ, ᱡᱚᱦᱟᱨ ᱜᱮ ᱥᱟᱱᱟᱢ ᱠᱚ᱾ ᱤᱠᱟᱹᱧ ᱛᱟᱵᱚᱱ ᱯᱮ, ᱤᱧ ᱫᱚ ᱠᱟᱹᱴᱤᱡ ᱦᱚᱲᱢᱚ ᱚᱥᱩᱵᱤᱫᱷᱟ ᱠᱟᱛᱮ ᱛᱤᱸᱜᱩ ᱠᱟᱛᱮ ᱫᱚ ᱩᱞᱴᱟᱹᱜ ᱞᱮᱠᱟᱧ ᱵᱩᱡᱷᱟᱹᱣᱟ, ᱚᱱᱟᱛᱮ ᱫᱩᱲᱩᱵ ᱫᱩᱲᱩᱵ ᱛᱮᱜᱮᱧ ᱞᱟᱹᱭᱮᱫ ᱛᱟᱵᱚᱱᱟ᱾ ᱟᱨ ᱛᱮᱦᱮᱧ ᱡᱟᱦᱟᱸ ᱠᱚᱵᱤ ᱥᱟᱨᱚᱫᱟ ᱯᱨᱚᱥᱟᱫᱽ ᱠᱤᱥᱠᱩ ᱡᱟᱱᱟᱢ ᱢᱟᱦᱟ ᱵᱚᱱ ᱢᱟᱱᱟᱣ ᱮᱫᱟ᱾ ᱩᱱᱤ ᱪᱮᱫᱟᱜ ᱵᱚᱱ ᱢᱟᱱᱟᱣ ᱮᱫᱟ? ᱟᱨᱚ ᱦᱚᱲ ᱠᱚ ᱡᱟᱱᱟᱢ ᱟᱠᱟᱱ ᱜᱮᱭᱟ ᱱᱤᱭᱟᱹ ᱫᱤᱱ ᱨᱮ, ᱟᱫᱚ ᱩᱱᱤ ᱫᱚ ᱪᱮᱫᱟᱜ ᱵᱚᱱ ᱩᱭᱦᱟᱹᱨ ᱠᱟᱱᱟ? ᱟᱫᱚ ᱚᱱᱟᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱩᱱᱤᱭᱮ ᱞᱟᱹᱭ ᱠᱟᱫᱟ, ᱡᱟᱱᱟᱢ ᱯᱟᱹᱨᱥᱤ ᱱᱤᱫᱷᱟᱹᱱ ᱨᱮᱦᱚᱸ ᱚᱱᱟ ᱛᱮᱜᱮ ᱦᱟᱨᱟᱣᱟ᱾ ᱟᱨ ᱡᱟᱱᱟᱢ ᱟᱭᱳ ᱨᱮᱸᱜᱮᱡ ᱨᱮᱦᱚᱸ ᱩᱱᱤᱜᱮᱭ ᱦᱟᱨᱟᱣᱟ᱾ ᱥᱟᱹᱨᱤ ᱠᱟᱛᱷᱟ᱾ ᱚᱱᱮ ᱥᱟᱱᱛᱟᱲ ᱛᱮᱭ ᱚᱞ ᱞᱮᱫ ᱛᱮ, ᱥᱟᱱᱛᱟᱲᱤ ᱵᱷᱟᱥᱟ ᱛᱮᱭ ᱚᱞ ᱞᱮᱫ ᱛᱮ ᱱᱩᱭ ᱛᱮᱦᱮᱧ ᱵᱚ ᱩᱭᱦᱟᱹᱨ ᱠᱟᱱᱟ᱾ ᱟᱫᱚ ᱚᱱᱠᱟ ᱫᱚᱢᱮ ᱩᱛᱟᱹᱨ ᱩᱫᱟᱦᱚᱨᱚᱱ ᱦᱮᱱᱟᱜᱼᱟ᱾ ᱢᱟᱭᱠᱮᱞ ᱢᱚᱫᱷᱩᱥᱩᱫᱚᱱ ᱤᱝᱞᱮᱱᱰ ᱥᱮᱫ ᱠᱟᱭ ᱪᱟᱞᱟᱣ ᱞᱮᱱᱟ ᱤᱝᱨᱮᱡᱚᱜ ᱞᱟᱹᱜᱤᱫ᱾ ᱟᱫᱚ ᱵᱟᱭ ᱤᱝᱨᱮᱡᱽ ᱫᱟᱲᱮᱭᱟᱫᱟ᱾ ᱨᱩᱣᱟᱹᱲ ᱦᱮᱡ ᱱᱟᱭ᱾ ᱨᱩᱣᱟᱹᱲ ᱦᱮᱡ ᱠᱟᱛᱮ ᱢᱮᱜᱷᱱᱟᱛᱷ ᱠᱟᱵᱽᱵᱚᱭ ᱚᱞ ᱠᱮᱫ ᱛᱮ ᱩᱱᱤᱭᱮ ᱢᱚᱦᱟᱠᱚᱵᱤᱭᱮᱱᱟ᱾ ᱟᱫᱚ ᱚᱱᱮ ᱚᱱᱠᱟ ᱟᱯᱱᱟᱨ ᱵᱷᱟᱥᱟ, ᱟᱯᱱᱟᱨ ᱯᱟᱹᱨᱥᱤ ᱫᱚ ᱡᱟᱦᱟᱸ ᱞᱮᱠᱟᱱ ᱜᱮ, ᱟᱫᱚ ᱡᱟᱱᱟᱢ ᱛᱚᱨᱟ ᱠᱷᱚᱡ ᱟᱵᱚ ᱫᱚ ᱟᱭᱳ ᱯᱟᱹᱨᱥᱤ ᱜᱮᱵᱚ ᱨᱚᱲᱮᱫᱼᱟ ᱛᱚ᱾ ᱟᱫᱚ ᱱᱚᱣᱟ ᱟᱵᱚ ᱨᱟᱡᱽᱱᱤᱛᱤ ᱞᱮᱠᱟᱛᱮᱵᱚᱱ ᱛᱟᱭᱚᱢ ᱜᱮ ᱦᱚᱛᱮᱡ ᱛᱮ ᱥᱤᱠᱨᱤᱛᱤ ᱧᱟᱢ ᱫᱟᱭ 2003 ᱥᱟᱞ 22 ᱰᱤᱥᱮᱢᱵᱚᱨ ᱨᱮ᱾ ᱟᱫᱚ ᱚᱱᱟ ᱞᱟᱦᱟ ᱫᱚ ᱟᱵᱚ ᱫᱚ ᱪᱮᱫ ᱵᱳᱵᱟ ᱵᱚ ᱛᱟᱦᱮᱸ ᱠᱟᱱᱟ? ᱟᱫᱚ ᱤᱧ ᱫᱚ ᱠᱚᱵᱤ ᱥᱟᱨᱚᱫᱟ ᱯᱨᱚᱥᱟᱫᱽ ᱠᱤᱥᱠᱩ ᱧᱩᱛᱩᱢ ᱛᱮ ᱯᱩᱨᱚᱥᱠᱟᱨ ᱠᱚ ᱪᱟᱹᱞᱩ ᱞᱮᱫᱟ᱾ ᱟᱫᱚ ᱚᱱᱟ ᱯᱩᱨᱚᱥᱠᱟᱨ ᱫᱚ ᱩᱱᱤ ᱫᱚ ᱵᱟᱭ ᱠᱷᱚᱡᱽ ᱞᱮᱫᱟ᱾ ᱩᱱᱤ ᱫᱚ ᱡᱟᱱᱟᱢ ᱯᱟᱹᱨᱥᱤ ᱫᱩᱞᱟᱹᱲ ᱛᱮᱜᱮ, ᱟᱨ ᱟᱯᱱᱟᱨ ᱥᱚᱢᱟᱡᱽ ᱮ ᱫᱩᱞᱟᱹᱲ ᱛᱮᱜᱮ ᱚᱞ ᱞᱮᱫ ᱛᱟᱦᱮᱱᱟ᱾ ᱩᱱᱤ ᱫᱚ ᱥᱤᱨᱳᱯᱟ ᱞᱟᱹᱜᱤᱫ ᱫᱚ ᱵᱟᱭ ᱚᱞ ᱞᱮᱫ ᱛᱟᱦᱮᱱᱟ᱾ ᱟᱫᱚ ᱥᱤᱨᱳᱯᱟ ᱮᱢ ᱠᱟᱛᱮ ᱟᱹᱰᱤ ᱠᱚ ᱚᱯᱚᱢᱟᱱ ᱠᱮᱫᱮᱭᱟ᱾ ᱱᱚᱣᱟ ᱫᱚ ᱟᱹᱰᱤ ᱞᱟᱡᱟᱣ ᱯᱟᱲᱟ ᱠᱟᱛᱷᱟ᱾ ᱟᱫᱚ ᱤᱧ ᱦᱚᱸ ᱜᱩᱱᱤᱡᱚᱱ ᱥᱚᱢᱵᱚᱨᱫᱷᱚᱱᱟ, ᱜᱩᱱᱤᱡᱚᱱ ᱥᱤᱨᱳᱯᱟ ᱦᱟᱛᱟᱣ ᱵᱟᱨ ᱫᱷᱟᱣ ᱚᱯᱷᱤᱥ ᱠᱷᱚᱡ ᱠᱚ ᱦᱮᱡ ᱮᱱᱟ ᱟᱨ ᱠᱚ ᱚᱞ ᱤᱫᱤ ᱦᱚᱪᱚ ᱠᱮᱫᱟ, ᱤᱭᱟᱹ ᱤᱫᱤ ᱠᱮᱫᱟ, "ᱛᱤᱥᱮᱢ ᱪᱟᱞᱟᱜᱼᱟ? ᱠᱳᱞᱠᱟᱛᱟ ᱛᱤᱥᱮᱢ ᱪᱟᱞᱟᱜᱼᱟ? ᱚᱠᱟ ᱴᱨᱮᱱ ᱛᱮᱢ ᱟᱬᱜᱚᱱᱟ? ᱚᱸᱰᱮ ᱠᱷᱚᱡ ᱜᱟᱹᱰᱤ ᱞᱮ ᱤᱫᱤ ᱢᱮᱭᱟ᱾" ᱦᱮᱸ, ᱪᱮᱫ ᱡᱟᱭᱜᱟ ᱪᱚ, ᱢᱚᱫᱷᱩᱥᱩᱫᱚᱱ ᱢᱚᱧᱪᱚ ᱪᱚᱝ ᱪᱮᱫ ᱪᱚ᱾ ᱦᱮᱸ, ᱟᱫᱚ ᱵᱟᱨ ᱫᱷᱟᱣ, ᱵᱟᱨ ᱫᱷᱟᱣ ᱵᱟᱹᱧ ᱪᱟᱞᱟᱣ ᱠᱟᱱᱟ᱾ ᱟᱫᱚ ᱪᱤᱠᱟᱹ ᱪᱚ ᱢᱤᱫ ᱫᱷᱟᱣ ᱦᱚᱨᱮ ᱠᱨᱤᱥᱱᱚ ᱵᱟᱥᱠᱮ ᱪᱤᱯᱤᱫᱟᱜ ᱨᱮᱱ, ᱩᱱᱤ ᱛᱮᱞᱤᱧ ᱢᱤᱫ ᱛᱮᱞᱤᱧ ᱯᱟᱲᱦᱟᱜᱼᱟ᱾ ᱟᱫᱚ ᱩᱱᱤ ᱫᱚ ᱴᱨᱟᱭᱵᱮᱞ ᱚᱯᱷᱤᱥ ᱨᱮ ᱠᱟᱹᱢᱤ ᱠᱟᱱ ᱛᱟᱦᱮᱱᱟ᱾ ᱟᱫᱚ ᱯᱩᱨᱩᱞᱤᱭᱟᱹ ᱞᱤᱧ ᱪᱟᱞᱟᱣ ᱠᱟᱱ ᱠᱷᱟᱱ ᱩᱱᱤ ᱫᱚ ᱵᱟᱹᱧ ᱞᱟᱹᱭ ᱠᱟᱣᱫᱮᱭᱟ, ᱤᱧ ᱫᱚ ᱥᱤᱨᱳᱯᱟ ᱫᱚ ᱵᱟᱹᱧ ᱦᱟᱛᱟᱣᱟ᱾ ᱟᱫᱚ ᱠᱩᱞᱤᱭᱮ ᱠᱟᱱᱟ, "ᱟᱢ ᱢᱚᱛᱚ ᱜᱮᱢ ᱦᱮᱡ ᱠᱟᱱᱟ?" ᱢᱮᱱᱫᱟ, "ᱵᱟᱝ, ᱵᱟᱨ ᱦᱚᱲ ᱞᱤᱧ ᱦᱮᱡ ᱠᱟᱱᱟ᱾" "ᱚᱠᱚᱭ ᱟᱨ ᱢᱤᱫ ᱦᱚᱲ?" ᱤᱧᱟᱹᱜ ᱧᱩᱛᱩᱢᱮ ᱞᱟᱹᱭ ᱠᱮᱫᱟ, ᱟᱨ ᱩᱱᱤ ᱢᱟ ᱵᱟᱹᱧ ᱞᱟᱹᱭ ᱠᱟᱣᱫᱮ᱾ "ᱫᱩ, ᱫᱩ, ᱫᱩ, ᱦᱚᱦᱚᱣᱟᱭ ᱢᱮ᱾" ᱚᱸᱰᱮ ᱜᱮ ᱵᱟᱨᱭᱟ ᱚᱯᱷᱤᱥᱟᱨ ᱠᱤᱱ ᱟᱹᱜᱩ ᱦᱚᱴᱚ ᱠᱟᱜ ᱠᱟᱱᱟ ᱥᱤᱨᱳᱯᱟ, 8000 ᱴᱟᱠᱟ, ᱟᱨ ᱪᱮᱫ ᱥᱟᱞᱣᱟᱨ ᱠᱚ, ᱪᱮᱫ ᱠᱚ, ᱢᱤᱥᱴᱤ ᱠᱚ᱾ ᱤᱧ ᱫᱚ ᱚᱱᱟ ᱥᱤᱨᱳᱯᱟ ᱞᱟᱹᱜᱤᱫ ᱫᱚ ᱵᱟᱹᱧ ᱚᱞ ᱮᱫᱟ᱾ ᱟᱫᱚ ᱚᱱᱠᱟ ᱠᱟᱛᱮ ᱚᱸᱰᱮ ᱠᱚ ᱮᱢᱟ ᱦᱟᱫᱤᱧᱟ, ᱵᱟᱝᱠᱷᱟᱡ ᱚᱯᱷᱤᱥ ᱠᱤᱱ, ᱩᱫᱚᱞᱵᱚᱱᱤ ᱠᱤᱱ ᱦᱮᱡ ᱠᱚᱜᱼᱟ ᱦᱩᱛᱠᱟᱹᱢ᱾ ᱟᱫᱚ ᱱᱚᱜᱼᱚ ᱱᱚᱝᱠᱟ ᱤᱧ ᱫᱚ ᱥᱤᱨᱳᱯᱟ ᱫᱚ ᱵᱟᱹᱧ ᱠᱩᱥᱤᱭᱟᱜᱼᱟ᱾ ᱟᱨ ᱥᱟᱨᱚᱫᱟ ᱵᱟᱹᱵᱩᱭ ᱮᱢ ᱮᱢ ᱠᱟᱛᱮ ᱟᱨᱚ ᱵᱚᱱᱫᱚᱭᱮᱱᱟ, ᱚᱱᱟ ᱫᱚ ᱟᱹᱰᱤ ᱫᱩᱠ ᱨᱮᱭᱟᱜ ᱠᱟᱛᱷᱟ, ᱚᱯᱚᱢᱟᱱ ᱦᱩᱭᱱᱟ᱾ ᱥᱤᱨᱳᱯᱟ ᱫᱚ ᱚᱱᱠᱟᱱ ᱡᱤᱱᱤᱥ ᱠᱟᱱᱟ᱾ ᱩᱱᱤ ᱫᱚ ᱥᱤᱨᱳᱯᱟ ᱞᱟᱹᱜᱤᱫ ᱫᱚ ᱵᱟᱭ ᱚᱞᱮᱫ ᱛᱟᱦᱮᱱᱟ᱾ ᱩᱱᱤ ᱫᱚ ᱡᱟᱱᱟᱢ ᱵᱷᱟᱥᱟ, ᱡᱟᱱᱟᱢ ᱯᱟᱹᱨᱥᱤ ᱫᱩᱞᱟᱹᱲ ᱞᱟᱹᱜᱤᱫ, ᱥᱚᱢᱟᱡᱽ ᱞᱟᱹᱜᱤᱫ ᱮ ᱚᱞᱮᱫ ᱛᱟᱦᱮᱱᱟ᱾ ᱟᱹᱰᱤ ᱩᱛᱟᱹᱨ ᱠᱟᱛᱷᱟ ᱦᱮᱱᱟᱜᱼᱟ, ᱞᱟᱹᱭ ᱛᱮᱫᱚ ᱵᱟᱝ ᱪᱟᱵᱟᱜᱼᱟ᱾ ᱟᱨ ᱤᱧ ᱫᱚ ᱩᱱᱤ ᱥᱟᱶ ᱫᱚ ᱠᱞᱟᱥ 6 ᱨᱤᱧ ᱯᱟᱲᱦᱟᱜᱼᱟ, ᱩᱱ ᱠᱷᱚᱱ ᱩᱯᱨᱩᱢ᱾ ᱡᱟᱦᱟᱸ ᱨᱮᱜᱮᱭ ᱢᱤᱴᱤᱝᱟ, ᱚᱸᱰᱮ ᱜᱤᱧ ᱪᱟᱞᱟᱜ ᱠᱟᱱ ᱛᱟᱦᱮᱱᱟ᱾ ᱥᱠᱩᱞ ᱯᱷᱟᱭᱱᱮᱞ ᱤᱧ ᱯᱟᱥ ᱠᱮᱫᱟ 2010-11 ᱨᱮ᱾ ᱩᱱ ᱠᱷᱚᱡ ᱜᱤᱧ ᱡᱟᱦᱟᱸ ᱢᱤᱴᱤᱝ ᱨᱤᱧ ᱪᱟᱞᱟᱜ ᱠᱟᱱ ᱛᱟᱦᱮᱱᱟ, ᱚᱱᱮ ᱢᱤᱴᱤᱝ ᱠᱚᱨᱮ ᱚᱠᱟᱴᱟᱜ ᱨᱮᱦᱚᱸ ᱵᱟᱹᱧ᱾ ᱟᱫᱚ ᱛᱟᱭᱚᱢ ᱛᱮ ᱯᱚᱨᱤᱪᱚᱭ ᱦᱩᱭᱱᱟ, ᱵᱟᱝᱢᱟ ᱟᱢ ᱫᱚ ᱠᱟᱫᱞᱟᱜᱚᱲᱟ ᱢᱤᱴᱤᱝ ᱨᱮᱦᱚᱸ, ᱟᱨ ᱵᱟᱥᱩᱰᱤ ᱢᱤᱴᱤᱝ ᱨᱮᱦᱚᱸ, ᱠᱚᱫᱢᱟ ᱢᱤᱴᱤᱝ ᱨᱮᱦᱚᱸ ᱟᱢᱟᱜ ᱨᱮᱡᱩᱞᱮᱥᱚᱱ ᱠᱷᱟᱛᱟ ᱨᱤᱧ ᱧᱮᱞᱟ, ᱟᱢᱟᱜ ᱥᱳᱭ ᱥᱟᱠᱠᱷᱚᱨ, ᱤᱱᱟᱹᱜᱮ᱾ ᱟᱫᱚ ᱪᱤᱴᱷᱤᱭᱟᱹᱧ ᱠᱟᱱᱟ, ᱢᱮᱱᱫᱟ, "ᱟᱢ ᱫᱚ ᱩᱱᱤ ᱜᱚᱢᱚᱥᱛᱟ ᱠᱟᱱ ᱜᱮᱭᱟᱢ ᱥᱮ ᱮᱴᱟᱜ ᱟᱨᱚ ᱦᱮᱱᱟᱜ ᱠᱚᱣᱟ ᱚᱱᱠᱟᱱ ᱠᱚ?" ᱟᱫᱚᱧ ᱢᱮᱱᱫᱟ, "ᱦᱳᱭ, ᱤᱧ ᱠᱟᱱ ᱜᱤᱭᱟᱹᱧ᱾" ᱟᱨ ᱠᱚᱫᱢᱟ ᱢᱤᱴᱤᱝ ᱨᱮᱫᱚ ᱟᱢᱟᱜ ᱥᱟᱢᱟᱝ ᱨᱮᱜᱮᱧ ᱫᱩᱲᱩᱵ ᱠᱟᱱ ᱛᱟᱦᱮᱱᱟ᱾ ᱟᱫᱚ ᱩᱱᱮ ᱵᱩᱡᱽ ᱠᱤᱫᱤᱧᱟ᱾ ᱦᱚᱨᱮ ᱠᱨᱤᱥᱱᱚ ᱵᱟᱥᱠᱮ ᱟᱨ ᱛᱚᱨᱚᱱᱤᱥᱟᱱ ᱢᱟᱱᱰᱤ ᱵᱚᱨᱚ ᱯᱟᱛᱟ ᱧᱮᱞ ᱞᱮ ᱪᱟᱞᱟᱜ ᱠᱟᱱᱟ᱾ ᱟᱨ ᱞᱚᱞᱚ ᱞᱚᱞᱚ ᱟᱹᱫᱤᱵᱟᱹᱥᱤ ᱪᱟ ᱫᱚᱠᱟᱱ ᱪᱷᱟᱢᱰᱟ ᱞᱟᱛᱟᱨ ᱨᱮ ᱵᱚᱞᱚ ᱟᱠᱟᱱ, ᱪᱟᱛᱚᱢ ᱥᱤᱠᱩᱵ ᱠᱟᱛᱮ ᱵᱚᱞᱚᱜ ᱠᱟᱱ ᱛᱟᱦᱮᱱᱟ, ᱦᱟᱱᱟ ᱠᱩᱱ ᱥᱮᱫ ᱨᱮ ᱥᱟᱨᱚᱫᱟ ᱵᱟᱹᱵᱩ ᱫᱩᱲᱩᱵ ᱟᱠᱟᱱᱟ, ᱩᱱᱤ ᱧᱮᱞ ᱠᱟᱛᱮ ᱤᱧ ᱨᱩᱣᱟᱹᱲ ᱜᱚᱫ ᱮᱱᱟ᱾ ᱟᱫᱚ ᱧᱩᱛᱩᱢ ᱧᱩᱢ ᱠᱟᱛᱮ ᱦᱚᱦᱚ ᱜᱚᱫ ᱠᱮᱫᱟ, "ᱮᱭ ᱜᱚᱢᱚᱥᱛᱟ ᱵᱟᱹᱵᱩ, ᱪᱟᱜ ᱮᱢ ᱨᱩᱣᱟᱹᱲ ᱠᱟᱱᱟ?" ᱟᱫᱚ ᱢᱮᱱᱫᱟ, "ᱦᱮᱸ ᱛᱚ, ᱟᱯᱮ ᱥᱟᱞᱟᱜ ᱫᱚ ᱟᱫᱚ ᱪᱮᱫᱟᱜ ᱤᱧ ᱞᱮ ᱫᱩᱲᱩᱵ ᱯᱟᱱᱛᱮ ᱦᱚᱲ ᱠᱟᱱᱛᱮ?" ᱟᱫᱚ ᱟᱹᱰᱤ ᱥᱮᱫᱟᱭ ᱠᱷᱚᱱᱤᱧ ᱧᱮᱞ ᱠᱟᱫᱮᱭᱟ, ᱫᱚᱢᱮ ᱠᱚ ᱛᱷᱩᱯᱨᱩ ᱠᱟᱭ ᱠᱟᱱ ᱛᱟᱦᱮᱱᱟ᱾ ᱦᱮᱸ, ᱟᱜᱚᱭᱵᱮᱞ ᱯᱟᱛᱟ ᱨᱤᱧ ᱧᱮᱞ ᱠᱟᱫᱮᱭᱟ, ᱟᱹᱰᱤ ᱡᱟᱭᱜᱟ ᱨᱤᱧ ᱧᱮᱞ ᱠᱟᱫᱮᱭᱟ᱾ ᱛᱤᱱ ᱫᱷᱟᱣ ᱮ ᱢᱤᱴᱤᱝᱟ, ᱩᱱ ᱫᱷᱟᱣ ᱢᱤᱴᱤᱝ ᱨᱮᱫᱚ, ᱩᱱᱤ ᱢᱤᱴᱤᱝ ᱨᱮᱫᱚ ᱪᱟᱞᱟᱜ ᱠᱟᱱ ᱜᱮ ᱛᱟᱦᱮᱱᱟ᱾ ᱟᱫᱚ ᱩᱯᱨᱩᱢ ᱫᱚ ᱦᱩᱭᱱᱟ, ᱦᱮᱸ, 10-11 ᱨᱮ ᱤᱧ ᱵᱤᱦᱟᱨ ᱵᱳᱨᱰ ᱥᱠᱩᱞ ᱯᱷᱟᱭᱱᱮᱞ ᱯᱟᱥ ᱠᱟᱛᱮ ᱛᱚᱵᱮ ᱟᱹᱱᱤᱡ ᱩᱯᱨᱩᱢ ᱟᱠᱟᱱᱟ᱾ ᱟᱫᱚ ᱚᱱᱟᱛᱮ ᱩᱱᱤ ᱥᱟᱞᱟᱜ ᱫᱚ ᱟᱹᱰᱤ ᱫᱷᱟᱣ ᱜᱮ ᱧᱟᱯᱟᱢ ᱩᱯᱨᱩᱢ᱾ ᱟᱫᱚ ᱨᱚᱲ ᱨᱚᱲ ᱛᱮ ᱤᱧ ᱥᱮᱸᱜᱮᱫᱚᱜ ᱠᱟᱹᱱᱟᱹᱧ᱾ ᱟᱫᱚ ᱚᱱᱠᱟᱛᱮ ᱤᱱᱟᱹᱜ ᱜᱤᱧ ᱨᱚᱲᱮᱫ ᱛᱟᱵᱚᱱᱟ᱾ ᱢᱟ ᱛᱚᱵᱮ ᱥᱟᱱᱟᱢ ᱠᱚ ᱡᱚᱦᱟᱨ᱾ ᱟᱭᱢᱟ ᱥᱟᱨᱦᱟᱣ ᱟᱵᱚᱨᱮᱱ ᱢᱟᱨᱟᱝ ᱯᱮᱲᱟ ᱛᱮᱦᱮᱧ ᱨᱮᱱ ᱢᱟᱱᱚᱛᱟᱱ ᱚᱱᱚᱞᱤᱭᱟᱹ ᱜᱚᱢᱚᱥᱛᱟ ᱯᱨᱚᱥᱟᱫᱽ ᱢᱚᱪᱟ ᱠᱷᱚᱱ ᱵᱚᱱ ᱟᱸᱡᱚᱢ ᱠᱮᱫᱟ ᱚᱱᱚᱲᱦᱤᱭᱟᱹ ᱧᱩᱛᱩᱢ ᱛᱮ᱾ ᱟᱨ ᱱᱚᱰᱮ ᱫᱚ ᱚᱱᱚᱲᱦᱤᱭᱟᱹᱣᱟᱜ ᱡᱤᱭᱚᱱ, ᱩᱱᱤᱭᱟᱜ ᱠᱟᱹᱢᱤ ᱟᱨ ᱩᱱᱤᱭᱟᱜ ᱥᱚᱢᱟᱡᱽ ᱨᱮ ᱥᱟᱶᱦᱮᱫ ᱨᱮ ᱮᱱᱮᱢ ᱵᱟᱠᱷᱨᱟ ᱛᱮ ᱠᱟᱱ ᱛᱟᱵᱚᱱᱟ᱾ ᱮᱱᱦᱚᱸ ᱠᱟᱛᱷᱟ ᱠᱟᱛᱷᱟ ᱛᱮ ᱮᱴᱟᱜ ᱠᱟᱛᱷᱟ ᱦᱮᱡ ᱜᱚᱫᱚᱜ ᱜᱮᱭᱟ᱾ ᱟᱨ ᱥᱤᱨᱳᱯᱟ ᱫᱚ ᱵᱟᱹᱲᱤᱡᱟᱜ ᱫᱚ ᱵᱟᱝ ᱠᱟᱱᱟ, ᱜᱚᱴᱟ ᱫᱷᱟᱹᱨᱛᱤ ᱨᱮᱜᱮ ᱥᱤᱨᱳᱯᱟ ᱫᱚ ᱦᱮᱱᱟᱜᱼᱟ᱾ ᱚᱱᱟ ᱫᱚ ᱚᱱᱚᱞᱤᱭᱟᱹ, ᱚᱱᱚᱲᱦᱤᱭᱟᱹ ᱠᱚ ᱩᱫᱽᱜᱟᱹᱣ ᱠᱚ ᱞᱟᱹᱜᱤᱫ, ᱵᱟᱝᱠᱷᱟᱱ ᱜᱟᱭᱱᱟᱦᱟᱨ ᱠᱚ ᱩᱫᱽᱜᱟᱹᱣ ᱠᱚ ᱞᱟᱹᱜᱤᱫ ᱢᱮᱱᱟᱜᱼᱟ᱾ ᱢᱟᱹᱱ ᱦᱚᱸ ᱢᱤᱫᱴᱮᱱ ᱠᱟᱱᱟ, ᱡᱟᱦᱟᱸ ᱦᱚᱛᱮᱡ ᱛᱮ ᱟᱵᱚ ᱵᱚᱱ ᱧᱮᱞ ᱮᱫᱟ ᱡᱮ ᱵᱷᱟᱨᱚᱛ ᱨᱮᱭᱟᱜ ᱥᱟᱦᱤᱛᱛᱚ ᱮᱠᱟᱰᱮᱢᱤ ᱠᱷᱚᱱ ᱮᱦᱚᱵ ᱠᱟᱛᱮ, ᱜᱮᱭᱟᱱᱯᱤᱴᱷ ᱠᱷᱚᱱ ᱮᱦᱚᱵ ᱠᱟᱛᱮ ᱵᱤᱥᱥᱚ ᱨᱮᱭᱟᱜ ᱱᱳᱵᱮᱞ ᱥᱤᱨᱳᱯᱟ ᱦᱟᱹᱵᱤᱡ᱾ ᱟᱫᱚ ᱥᱤᱨᱳᱯᱟᱭ ᱧᱟᱢ ᱞᱮᱠᱷᱟᱱ ᱜᱮ ᱢᱟᱨᱟᱝ ᱦᱚᱲᱮ, ᱢᱟᱨᱟᱝ ᱚᱱᱚᱞᱤᱭᱟᱹ ᱥᱮ ᱚᱱᱚᱲᱦᱤᱭᱟᱹ ᱦᱩᱭᱱᱟ, ᱚᱱᱠᱟᱱ ᱠᱟᱛᱷᱟ ᱫᱚ ᱵᱟᱝ ᱠᱟᱱᱟ᱾ ᱚᱱᱟ ᱫᱚ ᱢᱤᱫᱴᱮᱱ ᱢᱟᱱᱚᱛ ᱥᱮ ᱢᱤᱫᱴᱮᱱ ᱥᱤᱠᱨᱤᱛᱤ ᱦᱚᱸ, ᱚᱱᱟ ᱫᱚ ᱢᱤᱫᱴᱮᱱ ᱥᱟᱨᱦᱟᱣ ᱦᱚᱸ᱾ ᱡᱟᱦᱟᱸᱭ ᱫᱚ ᱥᱤᱨᱳᱯᱟ ᱵᱟᱝ ᱮ ᱧᱟᱢ ᱠᱟᱫᱟ, ᱚᱱᱠᱟᱱ ᱠᱚᱦᱚᱸ ᱢᱟᱨᱟᱝ ᱚᱱᱚᱞᱤᱭᱟᱹ, ᱚᱱᱚᱬᱦᱤᱭᱟᱹ ᱞᱮᱠᱟᱛᱮ ᱡᱤᱣᱮᱫ ᱢᱮᱱᱟᱜ ᱟᱠᱟᱫ ᱠᱚᱣᱟ᱾ ᱟᱨ ᱡᱟᱦᱟᱸᱭ ᱫᱚᱠᱚ ᱧᱟᱢ ᱟᱠᱟᱫᱟ ᱟᱹᱰᱤᱜᱟᱱ ᱥᱤᱨᱳᱯᱟ, ᱩᱱᱠᱩ ᱦᱚᱸ ᱫᱤᱱ ᱫᱤᱱ ᱛᱮᱠᱚ ᱟᱫ ᱩᱛᱟᱹᱨ ᱠᱟᱱᱟ᱾ ᱱᱚᱣᱟ ᱫᱚ ᱫᱷᱟᱹᱨᱛᱤ ᱨᱮᱭᱟᱜ ᱡᱚᱛᱚ ᱥᱟᱶᱦᱮᱫ ᱨᱮ ᱱᱟᱜᱟᱢ ᱨᱮ ᱢᱮᱱᱟᱜᱼᱟ᱾ ᱥᱤᱨᱳᱯᱟ ᱛᱟᱭᱚᱢ ᱨᱮᱫᱚ ᱫᱚᱞ ᱛᱟᱦᱮᱱᱟ, ᱜᱨᱩᱯ ᱠᱚ ᱛᱟᱦᱮᱱᱟ, ᱨᱟᱡᱽᱱᱤᱛᱤ ᱛᱟᱦᱮᱱᱟ, ᱥᱚᱨᱠᱟᱨ ᱠᱚ ᱛᱟᱦᱮᱱᱟ, ᱟᱭᱢᱟ ᱞᱮᱠᱟᱱᱟᱜ ᱢᱮᱱᱟᱜ ᱟᱠᱟᱫᱟ᱾ ᱚᱱᱟ ᱫᱚ ᱦᱩᱭᱩᱜ ᱠᱟᱱᱟ, ᱮᱱᱛᱮ ᱨᱮᱦᱚᱸ ᱚᱱᱟ ᱫᱚ ᱢᱤᱫᱴᱮᱱ ᱧᱩᱢᱟᱱᱟᱜ ᱡᱤᱱᱤᱥ ᱠᱟᱱᱟ, ᱢᱟᱹᱱ, ᱩᱱᱤ ᱧᱩᱛᱩᱢ ᱛᱮ ᱢᱤᱫᱴᱮᱱ ᱥᱤᱨᱳᱯᱟ ᱪᱟᱹᱞᱩ ᱦᱩᱭᱩᱜ ᱢᱟ, ᱱᱚᱣᱟ ᱦᱚᱛᱮᱡ ᱛᱮ ᱟᱵᱚ ᱦᱚᱸ ᱱᱚᱰᱮ ᱠᱷᱚᱱ ᱦᱚᱸ ᱫᱟᱹᱵᱤ ᱫᱚᱦᱚ ᱞᱮᱱᱟ᱾ ᱟᱵᱚ ᱫᱚ ᱡᱟᱦᱟᱸᱭ ᱜᱮ ᱜᱩᱨ ᱮᱱᱟ, ᱢᱟᱱᱮ ᱪᱟᱵᱟᱭᱮᱱᱟᱭ, ᱟᱫᱚ ᱩᱱᱤᱭᱟᱜ ᱫᱚ ᱚᱠᱚᱭ ᱦᱚᱸ ᱵᱟᱠᱚ ᱠᱷᱚᱡᱽ ᱛᱚᱞᱟᱥ ᱵᱟᱠᱚ ᱫᱚᱦᱚᱭᱟ᱾ ᱟᱵᱚ ᱧᱮᱞ ᱠᱟᱫᱟ, ᱟᱵᱚ ᱱᱚᱝᱠᱟ ᱜᱮ ᱫᱤᱱ ᱛᱟᱦᱮᱸ ᱠᱟᱱᱟ, ᱥᱟᱹᱫᱷᱩ ᱨᱟᱢᱪᱟᱸᱫᱽ ᱢᱩᱨᱢᱩ ᱠᱷᱚᱱ ᱮᱦᱚᱵ ᱠᱟᱛᱮᱫ ᱟᱭᱢᱟ ᱜᱮ᱾ ᱟᱫᱚ ᱡᱟᱭᱦᱳᱠ, ᱟᱵᱚᱨᱮᱱ ᱠᱚᱵᱤ ᱥᱟᱨᱚᱫᱟ ᱯᱨᱚᱥᱟᱫᱽ ᱠᱤᱥᱠᱩ ᱡᱮᱢᱚᱱ ᱫᱤᱥᱟᱹ ᱫᱚᱦᱚᱭᱟ, ᱱᱚᱣᱟ ᱦᱚᱛᱮᱡ ᱛᱮᱜᱮ ᱥᱢᱨᱤᱛᱤ ᱨᱚᱠᱠᱷᱟ ᱠᱚᱢᱤᱴᱤ ᱡᱟᱦᱟᱸ ᱠᱚ ᱢᱮᱱᱟ, ᱵᱮᱨᱮᱫ ᱦᱩᱭ ᱞᱮᱱᱟ ᱩᱱᱤ ᱜᱩᱨ ᱛᱟᱭᱱᱚᱢ ᱜᱮ 1997 ᱨᱮ᱾ ᱟᱨ ᱚᱱᱮ ᱚᱱᱟ ᱠᱚᱵᱤ ᱥᱟᱨᱚᱫᱟ ᱯᱨᱚᱥᱟᱫᱽ ᱠᱤᱥᱠᱩ ᱥᱢᱨᱤᱛᱤ ᱥᱚᱝᱥᱚᱫ ᱨᱮᱭᱟᱜ ᱵᱟᱨᱭᱟ ᱯᱮᱭᱟ ᱠᱟᱹᱢᱤ ᱵᱷᱤᱛᱨᱤ ᱨᱮ ᱡᱮ ᱩᱱᱤᱭᱟᱜ ᱯᱩᱛᱷᱤ, ᱯᱟᱱᱰᱩᱞᱤᱯᱤ ᱠᱚ ᱚᱞ ᱪᱷᱟᱯᱟ ᱥᱚᱫᱚᱨ, ᱥᱟᱶᱛᱮ ᱩᱱᱤᱭᱟᱜ ᱚᱞ ᱵᱮᱞ ᱪᱮᱛᱟᱱ ᱨᱮ ᱥᱮᱢᱤᱱᱟᱨ ᱠᱚ, ᱛᱚᱡᱽᱵᱤᱡ ᱟᱠᱷᱲᱟ ᱠᱚ ᱱᱚᱝᱠᱟ ᱫᱚᱦᱚᱭ ᱦᱩᱭᱩᱜᱼᱟ᱾ ᱟᱨ ᱥᱚᱨᱠᱟᱨᱤ ᱯᱟᱦᱴᱟ ᱠᱷᱚᱱ ᱡᱟᱛᱮ ᱥᱤᱨᱳᱯᱟ ᱪᱟᱞ ᱦᱩᱭᱩᱜ ᱢᱟ ᱩᱱᱤ ᱧᱩᱛᱩᱢ ᱛᱮ, ᱥᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮᱭᱟᱜ ᱧᱩᱛᱩᱢ ᱪᱷᱟᱹᱴᱭᱟᱹᱨᱚᱜ ᱢᱟ, ᱱᱚᱝᱠᱟᱱ ᱠᱟᱛᱷᱟ ᱠᱚ ᱚᱸᱰᱮ ᱛᱟᱦᱮᱸ ᱠᱟᱱᱟ, ᱢᱤᱫᱴᱮᱱ ᱞᱟᱭᱵᱨᱮᱨᱤ ᱛᱮᱭᱟᱨ ᱦᱟᱹᱵᱤᱡ᱾ ᱟᱨ ᱚᱱᱟ ᱠᱚᱵᱤ ᱥᱢᱨᱤᱛᱤ ᱥᱚᱝᱥᱚᱫ ᱯᱟᱦᱴᱟ ᱠᱷᱚᱱ ᱜᱮ ᱚᱱᱟᱛᱮ ᱨᱟᱡᱽᱡᱚ ᱥᱚᱨᱠᱟᱨ ᱴᱷᱮᱱ ᱦᱚᱸ ᱪᱤᱴᱷᱤ ᱚᱞ ᱞᱮᱱᱟ᱾ ᱟᱨ ᱠᱳᱞᱠᱟᱛᱟ ᱨᱮ ᱟᱨ ᱢᱤᱫᱴᱮᱱ ᱥᱚᱝᱥᱛᱷᱟ ᱦᱚᱸ ᱚᱱᱟ ᱠᱚ ᱚᱞ ᱞᱟᱜᱼᱟ᱾ ᱚᱱᱠᱟ ᱠᱟᱛᱮ ᱩᱯᱮᱱ ᱠᱤᱥᱠᱩ ᱚᱱᱟ ᱡᱚᱠᱷᱮᱡ ᱫᱚ ᱱᱚᱰᱮ ᱢᱚᱱᱛᱨᱤ ᱡᱟᱦᱟᱸᱭ ᱜᱟᱞᱢᱟᱨᱟᱣ ᱠᱟᱛᱮ, ᱚᱱᱚᱬᱦᱤᱭᱟᱹ ᱦᱚᱸ ᱠᱟᱱᱟᱭ, ᱡᱟᱦᱟᱸ ᱜᱮ ᱦᱩᱭᱩᱜ, ᱱᱚᱣᱟ ᱥᱤᱨᱳᱯᱟ ᱫᱚ ᱩᱱ ᱪᱟᱹᱞᱩ ᱞᱮᱱᱟ᱾ ᱱᱚᱣᱟ ᱫᱚ ᱚᱱᱟ ᱠᱟᱱᱟ᱾ ᱢᱮᱱᱠᱷᱟᱱ ᱪᱟᱹᱞᱩ ᱛᱟᱭᱱᱚᱢ ᱡᱮ ᱛᱷᱩᱠᱩᱢᱚᱜᱼᱟ, ᱚᱱᱟ ᱜᱮ ᱦᱩᱭᱩᱜ ᱠᱟᱱᱟ ᱵᱟᱹᱲᱤᱡ ᱫᱚ, ᱚᱥᱚᱢᱢᱟᱱ᱾ ᱟᱫᱚ ᱱᱚᱝᱠᱟᱛᱮ ᱩᱠᱩᱨ ᱨᱚᱵᱤᱱᱫᱨᱚ ᱯᱩᱨᱚᱥᱠᱟᱨ ᱦᱚᱸ ᱢᱮᱱᱟᱜ ᱠᱟᱫᱟ, ᱢᱮᱱᱠᱷᱟᱱ ᱚᱱᱟ ᱛᱚ ᱵᱟᱝ ᱵᱚᱱᱫᱚᱜ ᱠᱟᱱᱟ᱾ ᱢᱟᱥᱮ ᱢᱤᱫ ᱥᱮᱨᱢᱟ ᱜᱟᱱ ᱨᱚᱵᱤᱱᱫᱨᱚ ᱯᱩᱨᱚᱥᱠᱟᱨ ᱵᱚᱱᱫᱚᱜ ᱢᱟ, ᱯᱚᱪᱷᱤᱢ ᱵᱟᱝᱞᱟ ᱨᱮ ᱪᱮᱫ ᱚᱱᱟ ᱨᱮᱭᱟᱜ ᱨᱤᱭᱮᱠᱥᱚᱱ ᱦᱩᱭᱩᱜᱼᱟ ᱵᱟᱝᱜᱟᱞᱤ ᱥᱚᱢᱟᱡᱽ ᱨᱮ? ᱟᱫᱚ ᱚᱱᱟ ᱦᱚᱛᱮᱡ ᱛᱮ ᱚᱱᱚᱬᱦᱤᱭᱟᱹ ᱡᱟᱦᱟᱸᱭ ᱵᱚᱱ ᱠᱩᱥᱤᱭᱟᱭᱟ, ᱩᱱᱤᱭᱟᱜ ᱚᱞ ᱡᱟᱦᱟᱸᱭ ᱠᱚ ᱠᱩᱥᱤᱭᱟᱜᱼᱟ, ᱩᱱᱠᱩ ᱫᱚ ᱡᱤᱣᱤ ᱞᱚᱜ ᱛᱟᱠᱚᱣᱟ᱾ ᱱᱚᱝᱠᱟ ᱩᱱᱤ ᱪᱮᱛᱟᱱ ᱨᱮ ᱡᱟᱦᱟᱸ ᱵᱮᱣᱦᱟᱨ ᱦᱩᱭᱩᱜ ᱠᱟᱱᱟ, ᱱᱚᱣᱟ ᱫᱚ ᱵᱟᱹᱲᱤᱡ ᱵᱮᱣᱦᱟᱨ᱾ ᱦᱮᱸ, ᱴᱷᱤᱠ ᱟᱪᱷᱮ, ᱚᱱᱟ ᱯᱟᱦᱴᱟ ᱫᱚ ᱟᱫᱚ ᱛᱟᱦᱮᱸ ᱦᱚᱪᱚᱣᱟᱱ, ᱜᱟᱞᱢᱟᱨᱟᱣ ᱫᱚ ᱛᱚᱸᱜᱮᱜ ᱜᱮᱭᱟ᱾ ᱱᱤᱭᱟᱹ ᱟᱨᱦᱚᱸ ᱵᱚᱱ ᱠᱷᱟᱴᱚᱭᱟ᱾ ᱮᱱᱛᱮ ᱨᱮᱦᱚᱸ ᱱᱤᱭᱟᱹ ᱱᱚᱰᱮ ᱥᱮᱴᱮᱨ ᱦᱮᱱᱟᱭ ᱛᱟᱵᱚᱱᱟ ᱥᱟᱶᱦᱮᱫ ᱫᱩᱞᱟᱹᱲᱤᱭᱟᱹ, ᱥᱟᱶᱛᱟ ᱫᱩᱞᱟᱹᱲᱤᱭᱟᱹ ᱟᱵᱚᱨᱮᱱ ᱨᱟᱢᱫᱟᱥ ᱢᱟᱱᱰᱤ᱾ ᱩᱱᱤ ᱦᱚᱸᱧ ᱱᱮᱦᱚᱨᱮ ᱠᱷᱟᱴᱚ ᱢᱟᱪᱷᱟ ᱛᱮᱜᱮ ᱞᱟᱹᱭ ᱛᱟᱵᱚᱱ ᱢᱮ, ᱚᱠᱛᱚ ᱵᱟᱹᱱᱩᱜ ᱠᱟᱫᱟ᱾ ᱨᱟᱢᱫᱟᱥ ᱢᱟᱱᱰᱤ᱾ ᱥᱟᱱᱟᱢ ᱠᱚ ᱡᱚᱦᱟᱨ᱾ ᱛᱮᱦᱮᱧ ᱫᱚ 2 ᱯᱷᱮᱵᱽᱨᱩᱣᱟᱨᱤ, ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱢᱟᱦᱟ᱾ ᱩᱱᱤᱭᱟᱜ ᱡᱟᱱᱟᱢ ᱢᱟᱦᱟ ᱨᱮ ᱩᱱᱤᱭᱟᱜ ᱡᱤᱭᱚᱱ ᱫᱚᱨᱥᱚᱱ ᱥᱟᱶᱛᱮ ᱟᱡ ᱦᱚᱸ ᱩᱭᱦᱟᱹᱨ ᱨᱩᱣᱟᱹᱲᱮ ᱞᱟᱹᱜᱤᱫ ᱛᱮ ᱛᱮᱦᱮᱧ ᱫᱚ ᱥᱟᱱᱛᱟᱞᱤ ᱞᱤᱴᱟᱨᱟᱨᱤ ᱯᱷᱳᱨᱟᱢ ᱯᱩᱨᱩᱞᱤᱭᱟᱹ ᱯᱟᱦᱴᱟ ᱠᱷᱚᱱ ᱱᱚᱰᱮ ᱟᱵᱚ ᱵᱚᱱ ᱡᱟᱣᱨᱟ ᱟᱠᱟᱱᱟ᱾ ᱱᱚᱣᱟ ᱩᱭᱦᱟᱹᱨ ᱟᱠᱷᱲᱟ ᱨᱮ ᱛᱮᱦᱮᱧ ᱢᱮᱱᱟᱜ ᱵᱚᱱᱟ ᱟᱵᱚᱨᱮᱱ ᱢᱟᱨᱟᱝ ᱯᱮᱲᱟ ᱚᱱᱚᱞᱤᱭᱟᱹ, ᱚᱱᱚᱬᱦᱤᱭᱟᱹ, ᱯᱩᱨᱩᱫᱷᱩᱞ ᱜᱚᱢᱚᱥᱛᱟ ᱯᱨᱚᱥᱟᱫᱽ ᱥᱚᱨᱮᱱ, ᱥᱤᱞᱤ ᱥᱟᱥᱟᱯᱲᱟᱣᱤᱡ ᱠᱚᱞᱮᱱᱫᱨᱚᱱᱟᱛᱷ ᱢᱟᱦᱟᱱᱰᱤ, ᱛᱮᱦᱮᱧ ᱚᱱᱚᱬᱦᱤᱭᱟᱹ ᱥᱚᱛᱚᱱ ᱥᱚᱨᱮᱱ, ᱥᱤᱛᱮᱱ ᱢᱟᱱᱰᱤ, ᱱᱚᱰᱮ ᱥᱟᱱᱛᱟᱲᱤ ᱥᱟᱶᱦᱮᱫ, ᱞᱟᱭᱼᱞᱟᱠᱪᱟᱨ ᱫᱩᱞᱟᱹᱲᱤᱭᱟᱹ ᱞᱮᱠᱟᱛᱮ ᱢᱟᱭᱟ ᱢᱟᱱᱰᱤ, ᱱᱚᱰᱮ ᱚᱥᱳᱠᱟᱱᱛᱚ ᱠᱤᱥᱠᱩ, ᱟᱵᱚᱨᱮᱱ ᱵᱟᱸᱫᱣᱟᱱ ᱨᱮᱱ ᱢᱟᱹᱡᱷᱤ ᱦᱟᱲᱟᱢ ᱡᱳᱜᱮᱱᱫᱨᱚᱱᱟᱛᱷ ᱴᱩᱰᱩ, ᱱᱚᱰᱮ ᱢᱮᱱᱟᱜ ᱵᱚᱱᱟ ᱢᱟᱭᱟᱨᱟᱱᱤ ᱢᱟᱱᱰᱤ, ᱟᱨᱚᱛᱤ ᱢᱟᱱᱰᱤ, ᱥᱩᱫᱷᱤᱨ ᱢᱟᱱᱰᱤ ᱥᱟᱶ ᱥᱟᱶᱛᱮ ᱟᱭᱢᱟ ᱩᱛᱟᱹᱨ ᱜᱮ, ᱦᱮᱸ? ᱥᱩᱫᱷᱤᱨ ᱢᱩᱨᱢᱩ, ᱤᱠᱟᱹᱧ ᱟᱯᱮ, ᱥᱩᱫᱷᱤᱨ ᱢᱩᱨᱢᱩ᱾ ᱱᱚᱝᱠᱟ ᱟᱭᱢᱟ ᱦᱚᱲ ᱜᱮ ᱥᱮᱴᱮᱨ ᱦᱮᱱᱟᱜ ᱟᱠᱟᱫ ᱵᱚᱱᱟ ᱥᱟᱨᱚᱫᱟ ᱵᱟᱹᱵᱩᱣᱟᱜ ᱡᱟᱱᱟᱢ ᱢᱟᱦᱟ ᱨᱮ ᱩᱱᱤ ᱩᱭᱦᱟᱹᱨ ᱞᱟᱹᱜᱤᱫ ᱛᱮ᱾ ᱛᱮᱦᱮᱧ ᱫᱚ ᱩᱱᱤᱭᱟᱜ ᱡᱟᱱᱟᱢ ᱢᱟᱦᱟ ᱨᱮ ᱩᱱᱤᱭᱟᱜ ᱡᱤᱭᱚᱱ ᱟᱨ ᱫᱚᱨᱥᱚᱱ, ᱱᱚᱣᱟ ᱠᱚ ᱫᱤᱥᱟᱹ ᱨᱩᱣᱟᱹᱲ᱾ ᱪᱮᱫᱟᱜ ᱵᱚ ᱫᱤᱥᱟᱹ ᱨᱩᱣᱟᱹᱲᱟ? ᱚᱱᱟ ᱫᱚ ᱩᱱᱤᱭᱟᱜ ᱡᱟᱦᱟᱸ ᱡᱤᱭᱚᱱ, ᱚᱱᱟ ᱡᱤᱭᱚᱱ ᱤᱫᱤ ᱠᱟᱛᱮᱫ ᱫᱚ ᱤᱧᱟᱹᱜ ᱫᱚ ᱢᱮᱱ ᱞᱮᱠᱟᱱᱟᱜ ᱢᱮᱱᱟᱜ ᱨᱮᱦᱚᱸ ᱱᱚᱰᱮ ᱫᱚ ᱵᱮᱢᱟᱱᱟᱱ ᱜᱮᱭᱟ, ᱪᱮᱫᱟᱜ ᱥᱮ ᱩᱱᱤᱭᱟᱜ ᱡᱤᱭᱚᱱ ᱛᱟᱞᱟ ᱥᱟᱶᱛᱮ ᱡᱟᱦᱟᱸᱭ ᱠᱚᱫᱚ ᱚᱛᱚᱯᱨᱚᱛᱚ ᱵᱷᱟᱵᱽᱛᱮ ᱮᱛᱚᱦᱚᱵ ᱠᱷᱚᱱ ᱜᱮ ᱡᱚᱯᱲᱟᱣ ᱠᱚ ᱛᱟᱦᱮᱸ ᱞᱮᱱᱟ, ᱩᱱᱤ ᱥᱟᱶᱛᱮ ᱞᱟᱹᱲᱦᱟᱹᱭ ᱨᱮ, ᱠᱟᱹᱢᱤ ᱨᱮ, ᱫᱩᱲᱩᱵ ᱨᱮ, ᱛᱤᱸᱜᱩ ᱨᱮ, ᱡᱚᱢ ᱨᱮ, ᱧᱩ ᱨᱮ, ᱟᱭᱢᱟ ᱞᱮᱠᱟ ᱛᱮᱜᱮ ᱩᱱᱠᱩ ᱛᱩᱞᱩᱡ ᱡᱚᱯᱲᱟᱣ ᱠᱚ, ᱩᱱᱤ ᱛᱩᱞᱩᱡ ᱠᱚ ᱛᱟᱦᱮᱸ ᱞᱮᱱᱟ᱾ ᱩᱱᱠᱩ ᱴᱷᱮᱱ ᱠᱷᱚᱱ ᱜᱮ ᱱᱚᱣᱟ ᱫᱚ ᱠᱷᱩᱵ ᱟᱸᱡᱚᱢ ᱜᱮ ᱵᱷᱟᱹᱞᱤᱭᱟ ᱮᱵᱚᱝ ᱩᱱᱠᱩᱣᱟᱜ ᱜᱮ ᱢᱟᱱᱟᱱᱥᱚᱭ᱾ ᱟᱵᱚ ᱫᱚ ᱩᱱᱠᱩ ᱛᱟᱦᱮᱱ ᱛᱩᱞᱩᱡ ᱟᱸᱡᱚᱢ ᱠᱟᱛᱮᱫ ᱨᱚᱲ ᱫᱚ ᱚᱠᱟ ᱠᱚᱴᱷᱮᱱ ᱪᱚ ᱦᱮᱱᱛᱮ ᱱᱚᱛᱮᱜᱼᱟ᱾ ᱮᱱᱛᱮ ᱨᱮᱦᱚᱸ ᱱᱩᱭ ᱫᱚ ᱚᱱᱟ ᱡᱤᱭᱚᱱ ᱞᱮᱠᱟᱛᱮ ᱞᱟᱹᱭ ᱞᱮᱠᱷᱟᱱ ᱫᱚ ᱵᱟᱲᱟᱭᱟᱵᱚᱱ, ᱟᱵᱚᱣᱟᱜ ᱮᱞᱟᱠᱟ ᱨᱮ ᱢᱤᱫᱴᱤᱡ ᱟᱹᱛᱩ ᱨᱮ ᱡᱟᱱᱟᱢ ᱛᱟᱭ ᱮᱵᱚᱝ ᱟᱵᱚᱣᱟᱜ ᱥᱟᱶᱛᱟ ᱛᱟᱞᱟᱨᱮ ᱢᱤᱫᱴᱤᱡ ᱟᱹᱰᱤ ᱨᱮᱸᱜᱮᱡ ᱜᱷᱟᱨᱚᱸᱡᱽ ᱨᱮ ᱡᱟᱱᱟᱢ ᱛᱟᱭ᱾ ᱩᱱᱤ ᱟᱵᱚ ᱩᱭᱦᱟᱹᱨ ᱨᱮᱱᱟᱜ ᱡᱚᱥ ᱫᱚ ᱪᱮᱫ ᱛᱟᱵᱚᱱ, ᱩᱱᱤᱭᱟᱜ ᱡᱤᱭᱚᱱ ᱫᱚᱨᱥᱚᱱ ᱪᱮᱫ ᱛᱟᱭ, ᱚᱱᱟᱜᱮ ᱫᱤᱥᱟᱹ ᱨᱩᱣᱟᱹᱲ᱾ ᱪᱮᱫᱟᱜ ᱵᱚ ᱫᱤᱥᱟᱹ ᱨᱩᱣᱟᱹᱲᱟ? ᱩᱱᱤᱭᱟᱜ ᱡᱤᱭᱚᱱ ᱫᱚᱨᱥᱚᱱ ᱟᱵᱚᱣᱟᱜ ᱥᱟᱶᱛᱟ ᱛᱟᱞᱟᱨᱮ ᱡᱟᱦᱟᱸ ᱮᱱᱮᱢᱮ ᱮᱢ ᱟᱠᱟᱫᱟ, ᱚᱱᱟ ᱫᱚ ᱢᱤᱫᱴᱤᱡ ᱧᱩᱢ ᱡᱷᱟᱜ ᱮᱵᱚᱝ ᱟᱵᱚ ᱪᱮᱸᱜᱷᱟᱣ ᱵᱚᱱ ᱞᱮᱠᱟᱜᱮ, ᱟᱵᱚ ᱵᱚᱦᱚᱜ ᱛᱩᱞ ᱪᱚ ᱵᱚᱱ ᱞᱮᱠᱟᱜᱮ ᱩᱱᱤᱭᱟᱜ ᱚᱱᱟ ᱡᱤᱭᱚᱱ ᱫᱚᱨᱥᱚᱱ ᱫᱚ ᱟᱵᱚ ᱥᱟᱱᱛᱟᱲ ᱥᱟᱶᱛᱟ ᱛᱟᱞᱟᱨᱮ ᱩᱱᱤ ᱮᱢ ᱦᱚᱴᱚ ᱟᱠᱟᱫᱟ᱾ ᱩᱱᱤᱭᱟᱜ ᱡᱤᱭᱚᱱ ᱫᱚᱨᱥᱚᱱ, ᱩᱱᱤᱭᱟᱜ ᱫᱚᱨᱥᱚᱱ ᱞᱮᱠᱟᱛᱮ ᱡᱩᱫᱤ ᱢᱮᱱ ᱦᱩᱭᱩᱜᱼᱟ, ᱡᱟᱦᱟᱸ ᱠᱚᱫᱚ ᱩᱱᱤ ᱟᱭᱟᱜ ᱱᱚᱣᱟ ᱡᱟᱹᱛ ᱥᱟᱶᱛᱟ ᱚᱠᱟ ᱢᱮᱫ ᱛᱮ ᱧᱮᱞ ᱞᱟᱜᱼᱟ, ᱩᱱᱤ ᱚᱱᱟ ᱟᱭᱟᱜ ᱟᱯᱱᱟᱨ ᱪᱮᱛᱟᱱ ᱨᱮ ᱚᱠᱟ ᱞᱮᱠᱟᱱᱟᱜ ᱯᱟᱹᱛᱭᱟᱹᱣ ᱥᱮ ᱟᱛᱛᱚᱵᱤᱥᱥᱟᱥ ᱚᱠᱟ ᱛᱟᱦᱮᱸ ᱞᱮᱱ ᱛᱟᱭᱟ, ᱩᱱᱤᱭᱟᱜ ᱫᱚ ᱩᱱᱤᱭᱟᱜ ᱚᱱᱟ ᱚᱱᱚᱬᱦᱮ, ᱥᱮᱨᱮᱧ, ᱫᱩᱨᱟᱹᱝ ᱮᱢᱟᱱ ᱠᱚ ᱛᱟᱞᱟ ᱛᱮᱜᱮ ᱟᱹᱭᱠᱟᱹᱣ ᱛᱤᱭᱳᱜᱚᱜᱼᱟ᱾ ᱩᱱᱤ ᱱᱚᱣᱟ ᱥᱟᱶᱛᱟ ᱪᱮᱛᱟᱱ ᱱᱩᱱᱟᱹᱜ ᱜᱚᱨᱚᱵᱽ ᱛᱟᱭ, ᱱᱩᱱᱟᱹᱜ ᱨᱟᱹᱥᱠᱟᱹ ᱛᱟᱭ, ᱱᱩᱱᱟᱹᱜ ᱩᱱᱤᱭᱟᱜ ᱚᱦᱚᱝᱠᱟᱨ, ᱚᱱᱟ ᱫᱚ ᱫᱤᱥᱚᱢ ᱦᱚᱲ ᱥᱮ ᱥᱟᱶᱛᱟ ᱨᱮᱱ ᱦᱚᱲ ᱥᱟᱱᱟᱢ ᱠᱚ ᱵᱩᱡᱷᱟᱹᱣ ᱦᱚᱪᱚ ᱠᱚ ᱞᱟᱹᱜᱤᱫ ᱟᱭᱢᱟ ᱞᱮᱠᱟᱛᱮ ᱩᱱᱤ ᱩᱱᱠᱩ ᱛᱟᱞᱟᱨᱮ ᱯᱟᱥᱱᱟᱣ ᱨᱮᱱᱟᱜ ᱮ ᱠᱩᱨᱩᱢᱩᱴᱩ ᱞᱮᱫᱟ᱾ ᱚᱱᱟ ᱫᱚ ᱮᱱᱟᱝ ᱠᱷᱚᱡ ᱠᱚ ᱞᱟᱹᱭ ᱠᱮᱫᱟ, ᱚᱠᱟᱴᱟᱜ ᱛᱮᱜᱮ ᱩᱱᱤ ᱛᱟᱭᱚᱢ ᱵᱟᱹᱱᱩᱜ ᱠᱟᱫᱮᱭᱟ᱾ ᱩᱱᱤ ᱥᱮᱨᱮᱧ ᱛᱮ, ᱚᱱᱚᱬᱦᱮ ᱛᱮ, ᱜᱟᱭᱟᱱ ᱛᱮ, ᱚᱱᱚᱞ ᱛᱮ, ᱟᱨᱚ ᱡᱟᱦᱟᱸ ᱠᱚ ᱢᱮᱱᱟᱜᱼᱟ, ᱡᱟᱦᱟᱸ ᱠᱚ ᱵᱟᱝᱠᱷᱟᱱ ᱦᱚᱲ ᱠᱚ ᱛᱟᱞᱟᱨᱮ ᱵᱟᱝ ᱥᱮᱴᱮᱨᱚᱜᱼᱟ, ᱚᱱᱠᱟᱱᱟᱜ ᱚᱠᱟᱴᱟᱜ ᱦᱚᱸ ᱩᱱᱤ ᱛᱟᱭᱚᱢ ᱨᱮᱫᱚ ᱵᱟᱫ ᱵᱟᱹᱱᱩᱜ ᱠᱟᱫᱟ᱾ ᱱᱩᱭ ᱱᱚᱝᱠᱟᱱ ᱢᱤᱫᱴᱤᱱ ᱦᱚᱲᱮ ᱛᱟᱦᱮᱸ ᱞᱮᱱᱟ, ᱡᱟᱦᱟᱸ ᱫᱚ ᱩᱱᱤ ᱟᱯᱱᱟᱨᱟᱜ ᱚᱱᱛᱚᱨ ᱢᱚᱱᱮ ᱛᱟᱞᱟ ᱠᱷᱚᱱ ᱚᱠᱟ ᱞᱮᱠᱟᱱᱟᱜ ᱡᱟᱹᱛ ᱥᱟᱶᱛᱟ ᱞᱟᱹᱭᱛᱮ ᱵᱷᱩᱞᱠᱟᱹᱣ ᱨᱟᱠᱟᱵ ᱟᱫᱮ ᱛᱟᱦᱮᱸ ᱠᱟᱱᱟ, ᱚᱱᱟ ᱠᱚᱜᱮ ᱫᱤᱥᱚᱢ ᱦᱚᱲ ᱛᱟᱞᱟ ᱨᱮᱫᱚ ᱨᱚᱲ ᱯᱟᱥᱱᱟᱣ ᱟᱠᱟᱫᱟ ᱟᱹᱰᱤ ᱥᱚᱞᱦᱮ ᱛᱮ, ᱡᱟᱦᱟᱸ ᱫᱚ ᱮᱱᱟᱝ ᱦᱚᱸ ᱥᱤᱞᱤ ᱥᱟᱥᱟᱯᱲᱟᱣᱤᱡ ᱠᱚᱞᱮᱱᱫᱨᱚᱱᱟᱛᱷ ᱢᱟᱱᱰᱤ ᱞᱟᱹᱭ ᱠᱮᱫᱟ ᱡᱮ ᱩᱱᱤᱭᱟᱜ ᱫᱚ ᱠᱳᱱᱳ ᱟᱸᱴ ᱜᱮ ᱵᱟᱹᱱᱩᱜᱼᱟ, ᱱᱚᱰᱮ ᱫᱚ ᱠᱳᱱᱳ ᱵᱮᱡᱽ ᱠᱟᱛᱷᱟ ᱜᱮ ᱵᱟᱹᱱᱩᱜᱼᱟ, ᱥᱚᱨᱚᱞ, ᱮᱠᱫᱚᱢ ᱥᱚᱡᱷᱮ ᱢᱚᱡᱷᱮ ᱠᱟᱛᱷᱟ ᱛᱮ, ᱡᱟᱦᱟᱸ ᱫᱚ ᱡᱮ ᱠᱳᱱᱳ ᱦᱚᱲ ᱜᱮ ᱱᱚᱣᱟ ᱫᱚᱭ ᱨᱚᱲ ᱠᱟᱱᱟᱭ ᱟᱨ ᱩᱱᱤ ᱨᱚᱲ ᱞᱮᱠᱷᱟᱱ ᱜᱮᱭ ᱵᱩᱡᱟ᱾ ᱚᱱᱠᱟᱱᱟᱜ ᱟᱭᱢᱟ ᱠᱟᱛᱷᱟ ᱠᱚᱜᱮ ᱢᱮᱱᱟᱜᱼᱟ᱾ ᱚᱱᱟ ᱵᱷᱤᱛᱨᱤ ᱡᱮᱢᱚᱱ ᱢᱤᱫᱴᱤᱡ ᱢᱮᱱᱟᱜᱼᱟ, ᱨᱚᱲ ᱠᱟᱱᱟᱢ ᱥᱟᱱᱟᱜ ᱥᱟᱱᱟᱜ, ᱫᱟᱨᱟᱭ ᱠᱟᱱᱟᱢ ᱚᱠᱟ ᱠᱷᱚᱱᱟᱜ, ᱟᱢ ᱛᱩᱞᱩᱡ ᱟᱞᱮ ᱨᱮᱱᱟᱜ ᱩᱨᱩᱢ ᱵᱟᱹᱱᱩᱜᱼᱟ᱾ ᱮᱱᱦᱚᱸ ᱫᱩᱲᱩᱵ ᱫᱚᱞᱮ ᱢᱮᱛᱟᱢ ᱜᱮᱭᱟ, ᱟᱫᱚ ᱵᱚᱞᱮ ᱟᱢᱟᱜ ᱥᱤᱵᱤᱞ ᱥᱟᱹᱜᱟᱹᱭ ᱛᱮᱞᱮ ᱨᱩᱱᱩ ᱡᱷᱩᱱᱩᱜᱼᱟ᱾ ᱱᱚᱝᱠᱟᱱᱟᱜ ᱟᱭᱢᱟ ᱟᱹᱰᱤ ᱟᱞᱜᱟ ᱟᱞᱜᱟ ᱠᱟᱛᱷᱟ, ᱡᱟᱦᱟᱸ ᱫᱚ ᱵᱟᱨ ᱵᱟᱨ ᱠᱚ ᱞᱟᱹᱭ ᱠᱮᱫᱟ, ᱵᱟᱹᱧ ᱵᱟᱲᱟᱭᱟ ᱤᱭᱟᱹ ᱫᱚ, ᱩᱱᱤ ᱟᱨᱦᱚᱸᱭ ᱢᱮᱱᱫᱟ, ᱚᱱᱟ ᱫᱚ ᱚᱠᱟ ᱞᱮᱠᱟᱱᱟᱜ ᱠᱟᱛᱷᱟ ᱩᱱᱤ ᱢᱚᱱᱮᱨᱮ ᱵᱷᱩᱞᱠᱟᱹᱣ ᱟᱫᱮ ᱛᱟᱦᱮᱸ ᱠᱟᱱᱟ, ᱩᱯᱮᱞᱮᱫ ᱛᱟᱦᱮᱸ ᱠᱟᱱᱟ, ᱚᱠᱟ ᱞᱮᱠᱟᱱᱟᱜ ᱡᱤᱣᱤ ᱨᱮ ᱚᱠᱟ ᱠᱟᱛᱷᱟ, ᱚᱠᱟ ᱦᱩᱫᱤᱥ ᱥᱮᱴᱮᱨ ᱟᱫᱮ ᱛᱟᱦᱮᱸ ᱠᱟᱱᱟ᱾ ᱢᱮᱱᱫᱟ, ᱦᱚᱲ ᱴᱷᱮᱱ ᱫᱚ ᱨᱟᱝ ᱛᱟᱸᱵᱟ, ᱤᱧ ᱴᱷᱮᱱ ᱫᱚ ᱥᱚᱱᱟ ᱜᱮ, ᱥᱚᱱᱟ ᱠᱷᱚᱱ ᱦᱚᱸ ᱥᱚᱨᱮᱥ ᱡᱟᱦᱟᱸ ᱟᱢ ᱫᱚ ᱚᱱᱟ ᱜᱮ᱾ ᱦᱚᱲ ᱴᱷᱮᱱ ᱫᱚ ᱤᱫᱟᱹᱞ ᱵᱟᱦᱟ, ᱤᱧ ᱴᱷᱮᱱ ᱫᱚ ᱠᱤᱭᱟᱹ ᱜᱮ, ᱟᱢ ᱜᱮ ᱦᱟᱞᱮ ᱢᱮᱱᱟᱢ ᱛᱤᱧᱟᱹ ᱫᱩᱞᱟᱹᱲ ᱠᱤᱭᱟᱹ ᱫᱚ᱾ ᱟᱫᱚ ᱱᱚᱰᱮ ᱫᱚ ᱱᱩᱱ ᱢᱟᱨᱟᱝ ᱢᱤᱫᱴᱤᱡ ᱠᱟᱛᱷᱟ, ᱱᱩᱱᱟᱹᱜ ᱟᱞᱜᱟᱛᱮ ᱨᱚᱲ ᱠᱟᱱᱟ, ᱚᱱᱟ ᱠᱟᱛᱷᱟ ᱫᱚ ᱡᱟᱦᱟᱸ ᱥᱮᱫ ᱜᱮᱢ ᱢᱤᱞᱟᱹᱣᱟ ᱚᱱᱛᱮ ᱜᱮ ᱪᱟᱞᱟᱜᱼᱟ᱾ ᱜᱟᱛᱮ ᱫᱩᱞᱟᱹᱲ, ᱟᱭᱳ ᱵᱟᱵᱟ ᱫᱩᱞᱟᱹᱲ, ᱮᱭ ᱡᱩᱨᱤ ᱫᱩᱞᱟᱹᱲ, ᱜᱤᱫᱽᱨᱟᱹ ᱫᱩᱞᱟᱹᱲ, ᱵᱚᱭᱦᱟ ᱫᱩᱞᱟᱹᱲ, ᱫᱤᱥᱚᱢ ᱫᱩᱞᱟᱹᱲ, ᱯᱟᱹᱨᱥᱤ ᱫᱩᱞᱟᱹᱲ, ᱪᱮᱫ ᱨᱮᱢ ᱢᱮᱥᱟᱭᱟ ᱚᱸᱰᱮ ᱜᱮ ᱱᱚᱣᱟ ᱫᱚ ᱞᱟᱜᱟᱜᱼᱟ᱾ ᱟᱫᱚ ᱱᱩᱭᱟᱜ ᱱᱚᱝᱠᱟᱱᱟᱜ ᱟᱞᱜᱟ ᱠᱟᱛᱷᱟ ᱛᱮ ᱟᱨ ᱱᱩᱱᱟᱹᱜ ᱠᱚᱴᱷᱤᱱ ᱠᱟᱛᱷᱟ ᱱᱩᱭᱮ ᱨᱚᱲ ᱟᱠᱟᱫ ᱵᱚᱱᱟ, ᱡᱟᱦᱟᱸ ᱦᱚᱛᱮᱡ ᱫᱚ ᱮᱱᱦᱤᱞᱳᱜ ᱫᱚ ᱟᱵᱚ ᱦᱚᱭᱛᱳ ᱥᱟᱱᱟᱢ ᱦᱚᱲ ᱩᱱᱟᱹᱜ ᱵᱟᱵᱚᱱ ᱵᱩᱡᱽ ᱫᱟᱲᱮ ᱟᱠᱟᱫ ᱛᱟᱦᱮᱸ ᱠᱟᱱᱟ᱾ ᱛᱟᱭᱚᱢ ᱛᱟᱭᱚᱢ ᱛᱮ ᱡᱚᱠᱷᱚᱱ ᱵᱚ ᱵᱩᱡᱽ ᱠᱮᱫᱟ, ᱮᱱᱦᱤᱞᱳᱜ ᱵᱚᱱ ᱩᱭᱦᱟᱹᱨ ᱠᱮᱫᱟ, "ᱚᱦᱟᱭ ᱨᱮ, ᱦᱚᱲ ᱛᱚ ᱵᱟᱹᱱᱩᱜ ᱟᱠᱟᱫᱮᱭᱟ, ᱱᱩᱭ ᱛᱚ ᱱᱚᱣᱟ ᱠᱟᱛᱷᱟᱭ ᱢᱮᱛᱟᱫ ᱞᱮ ᱛᱟᱦᱮᱸ ᱠᱟᱱᱟ, ᱮᱱᱦᱤᱞᱳᱜ ᱫᱚ ᱤᱧ ᱫᱚ ᱵᱟᱹᱧ ᱵᱩᱡᱽ ᱞᱮᱫᱟ᱾" ᱚᱱᱟ ᱛᱮᱠᱚ ᱵᱩᱡᱟ, ᱰᱟᱴᱟ ᱛᱟᱦᱮᱱ ᱛᱮᱜᱮ ᱰᱟᱴᱟ ᱨᱮᱭᱟᱜ ᱢᱚᱨᱢᱚ ᱵᱩᱡᱟ, ᱵᱩᱡᱽ ᱢᱮ, ᱵᱟᱝᱠᱷᱟᱡ ᱫᱚᱢ ᱯᱚᱥᱛᱟᱜᱼᱟ᱾ ᱴᱷᱤᱠ ᱚᱱᱠᱟᱱᱟᱜ ᱢᱤᱫᱴᱤᱡ ᱚᱠᱛᱚ ᱨᱮᱵᱚᱱ ᱥᱮᱴᱮᱨ ᱟᱠᱟᱱᱟ᱾ ᱱᱩᱭ ᱢᱤᱫᱴᱤᱡ ᱱᱚᱝᱠᱟᱱ ᱚᱱᱚᱬᱦᱤᱭᱟᱹ, ᱱᱚᱝᱠᱟᱱ ᱢᱤᱫᱴᱤᱡ ᱠᱚᱵᱤ ᱛᱟᱦᱮᱸ ᱞᱮᱱᱟ, ᱡᱟᱦᱟᱸ ᱴᱷᱮᱡ ᱫᱚ ᱚᱦᱚᱝᱠᱟᱨ ᱵᱟᱝ ᱛᱟᱦᱮᱸ ᱞᱮᱱ ᱛᱟᱭᱟ, ᱤᱧᱤᱧ ᱢᱟᱨᱟᱝᱟ, ᱱᱚᱣᱟ ᱵᱟᱝ ᱛᱟᱦᱮᱸ ᱞᱮᱱ ᱛᱟᱭᱟ, ᱦᱚᱲ ᱩᱱᱤ ᱤᱧ ᱠᱷᱚᱡ ᱫᱚᱭ ᱦᱩᱰᱤᱧ ᱜᱮᱭᱟ, ᱱᱚᱣᱟ ᱫᱷᱟᱨᱚᱱᱟ ᱵᱟᱝ ᱛᱟᱦᱮᱸ ᱞᱮᱱ ᱛᱟᱭᱟ᱾ ᱡᱟᱦᱟᱸ ᱫᱷᱟᱨᱚᱱᱟ ᱠᱷᱟᱹᱛᱤᱨ ᱛᱮ ᱮᱱᱟᱝ ᱟᱵᱚᱨᱮᱱ ᱢᱟᱨᱟᱝ ᱯᱮᱲᱟᱭ ᱞᱟᱹᱭ ᱠᱮᱫᱟ, ᱩᱱᱤ ᱫᱚ ᱦᱚᱲ ᱠᱚ ᱴᱷᱟᱹᱣᱨᱟᱹ ᱠᱟᱭᱟ, ᱢᱟᱱᱮ ᱩᱱᱤ ᱫᱚ ᱢᱤᱫᱴᱤᱡ ᱱᱮᱛᱟ ᱠᱟᱱᱟᱭ, ᱥᱟᱱᱛᱟᱲ ᱥᱟᱶᱛᱟ ᱨᱮ ᱢᱤᱫᱴᱤᱡ ᱱᱮᱛᱟᱭ ᱛᱟᱦᱮᱸ ᱞᱮᱱᱟ᱾ ᱩᱱᱤ ᱡᱟᱦᱟᱸᱭ ᱱᱮᱛᱟ ᱦᱟᱜ ᱱᱮᱛᱨᱤᱛᱛᱚ ᱨᱮᱭᱟᱜ ᱡᱟᱦᱟᱸ ᱡᱚᱥ, ᱡᱟᱦᱟᱸ ᱥᱟᱹᱨᱤ ᱛᱮᱫ ᱛᱟᱦᱮᱱᱟ, ᱚᱱᱟ ᱪᱮᱛᱟᱱ ᱨᱮ ᱯᱟᱹᱛᱭᱟᱹᱣ ᱛᱟᱦᱮᱱᱟ ᱦᱚᱲᱟᱜ, ᱚᱱᱟ ᱦᱚᱛᱮᱡ ᱛᱮ ᱩᱱᱤ ᱨᱮᱱ ᱚᱱᱩᱜᱟᱢᱤ ᱠᱚ ᱩᱱᱠᱩ ᱫᱚ ᱡᱩᱸᱜᱩᱨ ᱡᱩᱸᱜᱩᱨ ᱠᱚ ᱯᱟᱸᱡᱟ ᱠᱟᱠᱚᱣᱟ᱾ ᱚᱱᱠᱟ ᱜᱮ ᱩᱱᱤ ᱦᱚᱸᱠᱚ ᱯᱟᱸᱡᱟ ᱠᱟᱭ ᱠᱟᱱ ᱛᱟᱦᱮᱸ ᱠᱟᱱᱟ᱾ ᱮᱱ ᱛᱮᱦᱚᱸ ᱟᱹᱲᱤᱥ ᱵᱮᱡᱟᱨ ᱵᱟᱝ ᱛᱟᱦᱮᱸ ᱞᱮᱱ ᱛᱟᱭᱟ᱾ ᱚᱱᱟ ᱟᱹᱲᱤᱥ ᱵᱮᱡᱟᱨ ᱨᱮ ᱡᱚᱛᱚ ᱦᱚᱲ ᱜᱮ ᱩᱫᱽᱜᱟᱹᱣᱮᱫ ᱠᱚ ᱛᱟᱦᱮᱸ ᱠᱟᱱᱟᱭ, ᱢᱟ ᱟᱢ ᱦᱚᱸ ᱚᱞ ᱢᱮᱢ ᱫᱟᱲᱮᱭᱟᱜᱼᱟ᱾ ᱟᱡ ᱢᱟᱭ ᱚᱞᱮᱫ ᱜᱮ ᱟᱞᱜᱟ ᱟᱞᱜᱟ ᱠᱟᱛᱷᱟ ᱛᱮ, ᱩᱱᱤᱭᱟᱜ ᱚᱞ ᱧᱮᱞᱛᱮ ᱦᱚᱲ ᱠᱚ ᱢᱮᱱᱟ, "ᱱᱚᱜᱼᱚᱭ ᱛᱚ ᱟᱞᱜᱟ ᱠᱟᱛᱷᱟ ᱠᱟᱱᱟ", ᱢᱮᱱᱠᱷᱟᱱ ᱩᱱᱤᱭᱟᱜ ᱢᱚᱱᱮ ᱨᱮᱭᱟᱜ ᱚᱠᱟ ᱞᱮᱠᱟᱱᱟᱜ ᱵᱷᱩᱞᱠᱟᱹᱣ ᱛᱟᱭ, ᱚᱠᱟ ᱞᱮᱠᱟᱱᱟᱜ ᱠᱩᱠᱢᱩ ᱛᱟᱭ, ᱚᱱᱟ ᱫᱚ ᱡᱚᱛᱚ ᱦᱚᱲᱟᱜ ᱢᱚᱱᱮ ᱨᱮ ᱵᱟᱝ ᱦᱮᱡ ᱞᱮᱱ ᱨᱮᱦᱚᱸ, ᱮᱱᱛᱮ ᱦᱚᱲᱮ ᱩᱫᱽᱜᱟᱹᱣ ᱞᱮᱫ ᱠᱚᱣᱟ᱾ ᱟᱵᱚᱣᱟᱜ ᱱᱚᱣᱟ ᱯᱩᱨᱩᱞᱤᱭᱟᱹ ᱨᱮ ᱚᱱᱟ ᱚᱠᱛᱚ ᱫᱚ ᱧᱮᱞ ᱞᱮᱱᱟ, ᱮᱠᱫᱚᱢ ᱡᱟᱦᱟᱸ ᱠᱚ ᱢᱮᱱᱟ ᱟᱸᱫᱟᱲ ᱯᱤᱸᱫᱟᱹ ᱨᱮ, ᱚᱱᱠᱟᱱ ᱚᱱᱚᱞᱤᱭᱟᱹ ᱠᱚᱦᱚᱸ ᱠᱚ ᱥᱤᱨᱡᱟᱹᱣ ᱜᱚᱫ ᱞᱮᱱᱟ, ᱯᱚᱛᱨᱚ ᱯᱚᱛᱨᱤᱠᱟ ᱠᱚ ᱱᱚᱝᱠᱟ ᱠᱚ ᱩᱪᱷᱟᱹᱱ ᱠᱚ ᱫᱷᱩᱨᱟᱹᱣ ᱜᱚᱫ ᱞᱮᱱᱟ, ᱚᱱᱠᱟ ᱠᱟᱛᱮ ᱢᱤᱫᱴᱤᱡ ᱟᱞᱳᱲᱚᱱ ᱦᱚᱸ ᱥᱮᱴᱮᱨ ᱞᱮᱱᱟ᱾ ᱢᱮᱱᱠᱷᱟᱱ ᱚᱱᱟ ᱨᱮ ᱫᱩᱨᱚᱫᱚᱨᱥᱤᱛᱟ ᱵᱟᱝ ᱛᱟᱦᱮᱱ ᱦᱚᱛᱮᱡ ᱛᱮ ᱟᱭᱢᱟ ᱩᱛᱟᱹᱨ ᱯᱚᱛᱨᱚ ᱯᱚᱛᱨᱤᱠᱟ ᱦᱚᱭᱛᱳ ᱦᱟᱹᱯᱤᱫ ᱟᱠᱟᱱᱟ᱾ ᱮᱱᱛᱮ ᱨᱮᱦᱚᱸ ᱱᱚᱰᱮ ᱟᱵᱚ ᱡᱟᱦᱟᱸᱭ ᱥᱟᱨᱮᱡ ᱦᱚᱴᱚ ᱟᱠᱟᱫ ᱵᱚᱱᱟ, ᱚᱱᱟ ᱦᱚᱛᱮᱡ ᱛᱮ ᱩᱱᱤᱭᱟᱜ ᱚᱱᱟ ᱟᱫᱚᱨᱥᱚ, ᱚᱱᱟ ᱫᱚᱨᱥᱚᱱ ᱞᱮᱠᱟᱛᱮ ᱟᱵᱚ ᱫᱚ ᱩᱫᱽᱵᱩᱫᱽᱫᱷᱚ ᱦᱚᱣᱟ ᱫᱚᱨᱠᱟᱨ ᱠᱟᱱᱟ, ᱟᱵᱚ ᱜᱚᱨᱚᱵᱽ ᱫᱚᱨᱠᱟᱨ ᱠᱟᱱᱟ, ᱟᱵᱚ ᱚᱦᱚᱝᱠᱟᱨ ᱫᱚᱨᱠᱟᱨ ᱠᱟᱱᱟ᱾ ᱟᱵᱚᱣᱟᱜ ᱯᱩᱨᱩᱞᱤᱭᱟᱹ ᱨᱮ, ᱟᱵᱚᱣᱟᱜ ᱱᱚᱝᱠᱟᱱᱟᱜ ᱫᱚᱠᱠᱷᱤᱱ ᱯᱩᱨᱩᱞᱤᱭᱟᱹ ᱨᱮ ᱵᱤᱨ ᱵᱩᱨᱩ ᱛᱟᱞᱟᱨᱮ ᱟᱵᱚ ᱡᱟᱦᱟᱸ ᱛᱮᱫ ᱵᱚᱱ ᱛᱟᱦᱮᱱᱟ, ᱚᱱᱠᱟᱱ ᱴᱷᱟᱶ ᱨᱮ ᱛᱟᱦᱮᱸ ᱠᱟᱛᱮᱫ ᱩᱱᱤᱭᱟᱜ ᱢᱚᱱᱮ ᱡᱤᱣᱤ ᱨᱮ ᱱᱚᱝᱠᱟᱱᱟᱜ ᱫᱤᱥ ᱦᱩᱫᱤᱥ ᱥᱟᱶᱛᱟ ᱪᱮᱛᱟᱱ ᱨᱮ ᱵᱷᱩᱞᱠᱟᱹᱣ ᱞᱮᱱᱟ᱾ ᱱᱚᱣᱟ ᱫᱚ ᱟᱹᱰᱤ ᱦᱟᱦᱟᱲᱟ ᱨᱮᱭᱟᱜ ᱠᱟᱱᱟ, ᱟᱹᱰᱤ ᱜᱚᱨᱚᱵᱟᱜ ᱨᱮᱱᱟᱜ ᱠᱟᱱᱟ᱾ ᱩᱱᱤᱭᱟᱜ ᱮᱞᱟᱠᱟ ᱨᱮᱱ ᱦᱚᱲ ᱠᱟᱱᱟ ᱵᱚᱱ ᱟᱵᱚ, ᱟᱵᱚᱨᱮᱱ ᱦᱚᱲ ᱠᱟᱱᱟ᱾ ᱚᱱᱟ ᱦᱚᱛᱮᱡ ᱛᱮ ᱟᱵᱚ ᱫᱚ ᱟᱨᱦᱚᱸ ᱵᱮᱥᱤ ᱜᱚᱨᱚᱵᱽ ᱫᱚᱨᱠᱟᱨ ᱠᱟᱱᱟ᱾ ᱡᱟᱦᱟᱸᱭ ᱫᱚ ᱪᱮᱫ ᱦᱚᱸ ᱵᱟᱠᱚ ᱢᱮᱱ ᱨᱮᱦᱚᱸ, ᱟᱯᱱᱟᱨ ᱦᱚᱲ ᱟᱯᱱᱟᱨ ᱛᱮᱜᱮ ᱧᱮᱞᱮ ᱦᱩᱭᱩᱜᱼᱟ, ᱟᱯᱱᱟᱨ ᱚᱲᱟᱜ ᱟᱯᱱᱟᱨ ᱛᱮᱜᱮ, ᱫᱩᱣᱟᱹᱨ ᱟᱯᱱᱟᱨ ᱛᱮᱜᱮ ᱧᱮᱞ ᱦᱩᱭᱩᱜᱼᱟ, ᱡᱟᱦᱟᱸᱭ ᱫᱚ ᱵᱟᱠᱚ ᱧᱮᱞᱟ᱾ ᱴᱷᱤᱠ ᱚᱱᱠᱟ ᱜᱮ ᱛᱮᱦᱮᱧ ᱥᱟᱨᱚᱫᱟ ᱵᱟᱹᱵᱩ, ᱮᱴᱟᱜ ᱦᱚᱲ ᱫᱚ ᱪᱮᱫ ᱠᱚ ᱵᱩᱡᱽ ᱠᱮᱫᱮᱭᱟ, ᱵᱟᱠᱚ ᱵᱩᱡᱽ ᱠᱮᱫᱮᱭᱟ, ᱩᱱᱟᱹᱜ ᱵᱟᱰᱟᱭ ᱨᱮᱭᱟᱜ ᱫᱚᱨᱠᱟᱨ ᱵᱟᱹᱱᱩᱜᱼᱟ᱾ ᱟᱵᱚ ᱛᱚᱵᱚᱱ ᱵᱩᱡᱽ ᱠᱟᱫᱟ, ᱡᱟᱦᱟᱸᱭ ᱠᱚᱵᱚᱱ ᱵᱩᱡᱽ ᱠᱮᱫᱟ, ᱱᱩᱠᱩ ᱠᱚᱫᱚ ᱟᱵᱚᱨᱮᱱ ᱢᱤᱫᱴᱤᱡ ᱦᱚᱲ ᱟᱵᱚᱣᱟᱜ ᱵᱷᱟᱹᱞᱟᱹᱭ ᱞᱟᱹᱜᱤᱫ ᱡᱟᱦᱟᱱᱟᱜ ᱠᱟᱹᱢᱤ ᱦᱚᱴᱚ ᱠᱟᱫᱟ, ᱡᱟᱦᱟᱸᱭ ᱠᱚᱨᱟᱣ ᱦᱚᱴᱚ ᱠᱟᱫᱟ, ᱚᱱᱟ ᱫᱚ ᱟᱵᱚ ᱫᱚ ᱨᱚᱨᱚᱲ ᱦᱩᱭᱩᱜ ᱛᱟᱵᱚᱱᱟ, ᱚᱱᱟ ᱫᱚ ᱞᱟᱹᱭ ᱨᱟᱠᱟᱵ ᱦᱩᱭᱩᱜ ᱛᱟᱵᱚᱱᱟ, ᱚᱱᱟ ᱫᱚ ᱥᱟᱵ ᱨᱟᱠᱟᱵ ᱦᱩᱭᱩᱜ ᱛᱟᱵᱚᱱᱟ᱾ ᱫᱤᱥᱚᱢ ᱨᱮᱱ ᱦᱚᱲ ᱴᱷᱮᱱ, ᱮᱴᱟᱜ ᱮᱴᱟᱜ ᱜᱟᱛᱟᱠ ᱨᱮᱱ, ᱮᱴᱟᱜ ᱮᱴᱟᱜ ᱯᱟᱹᱨᱥᱤ ᱨᱮᱱ ᱦᱚᱲ, ᱱᱩᱠᱩ ᱴᱷᱮᱱ ᱱᱚᱣᱟ ᱯᱟᱥᱱᱟᱣ ᱦᱩᱭᱩᱜ ᱛᱟᱵᱚᱱᱟ᱾ ᱟᱞᱮ ᱨᱮᱱ ᱦᱚᱸ ᱢᱮᱱᱟᱜ ᱠᱚᱣᱟ ᱦᱳ, ᱟᱯᱮ ᱨᱮᱱ ᱠᱷᱚᱡ ᱚᱠᱟᱴᱟᱜ ᱠᱚᱢ ᱛᱟᱭᱟ, ᱩᱱᱤᱭᱟᱜ ᱚᱠᱟ ᱴᱷᱮᱱᱮᱢ ᱩᱫᱟᱦᱚᱨᱚᱱᱟ, ᱚᱱᱟ ᱡᱚᱛᱚ ᱩᱫᱟᱦᱚᱨᱚᱱ ᱟᱨᱦᱚᱸ ᱛᱩᱞᱤᱧ ᱢᱮᱥᱟᱜᱼᱟ᱾ ᱟᱫᱚ ᱱᱚᱝᱠᱟᱱ ᱢᱤᱫᱴᱤᱡ ᱴᱷᱟᱶ ᱨᱮ ᱟᱵᱚ ᱦᱚᱸ ᱢᱮᱱᱟᱜ ᱟᱠᱟᱫ ᱵᱚᱱᱟ᱾ ᱮᱴᱟᱜ ᱦᱚᱲ ᱫᱚ ᱛᱮᱦᱮᱧ ᱫᱚ ᱩᱱᱤ ᱫᱚ ᱛᱤᱥ ᱦᱚᱸ ᱵᱟᱭ ᱢᱮᱱ ᱟᱠᱟᱫᱟ, "ᱤᱧ ᱫᱚ ᱢᱟᱹᱱ ᱤᱢᱟᱹᱧ ᱯᱮ", ᱚᱱᱟ ᱢᱟᱹᱱ ᱧᱟᱢ ᱞᱟᱹᱜᱤᱫ ᱫᱚ ᱩᱱᱤ ᱫᱚ ᱵᱟᱭ ᱚᱞ ᱟᱠᱟᱫᱟ, ᱩᱱᱤ ᱫᱚ ᱥᱤᱨᱳᱯᱟ ᱧᱟᱢ ᱞᱟᱹᱜᱤᱫ ᱫᱚ ᱵᱟᱭ ᱚᱞ ᱟᱠᱟᱫᱟ᱾ ᱚᱸᱰᱮ ᱡᱩᱫᱤ ᱫᱤᱥᱚᱢ ᱦᱚᱲ ᱛᱮ ᱢᱟᱨᱟᱝ ᱠᱚ ᱢᱮᱱ ᱠᱟᱫᱮ ᱠᱷᱟᱱ, ᱩᱱᱠᱩ ᱫᱤᱥᱚᱢ ᱦᱚᱲ ᱜᱮᱠᱚ ᱢᱮᱱ ᱟᱠᱟᱫᱟ, "ᱟᱞᱮ ᱨᱮᱱ ᱦᱚᱲ ᱱᱚᱝᱠᱟᱱ ᱦᱚᱲ ᱦᱮᱱᱟᱭᱟ, ᱱᱩᱭ ᱫᱚ ᱪᱮᱫᱟᱜ ᱱᱚᱣᱟ ᱱᱚᱝᱠᱟᱱᱟᱜ ᱢᱟᱹᱱ ᱵᱟᱭ ᱧᱟᱢᱟ, ᱱᱚᱝᱠᱟᱱᱟᱜ ᱥᱤᱨᱳᱯᱟ ᱵᱟᱭ ᱧᱟᱢ ᱟᱠᱟᱫᱟ?" ᱟᱡ ᱫᱚ ᱛᱤᱥ ᱦᱚᱸ ᱵᱟᱭ ᱢᱮᱱ ᱟᱠᱟᱫᱟ᱾ ᱚᱱᱠᱟ ᱚᱱᱠᱟᱛᱮ ᱟᱵᱚᱨᱮᱱ ᱦᱚᱲ ᱜᱮ ᱩᱱ ᱠᱷᱚᱱ ᱢᱮᱱ ᱢᱮᱱᱛᱮ, ᱨᱚᱲ ᱨᱚᱲ ᱛᱮ, ᱡᱟᱦᱟᱸ ᱴᱷᱮᱡ ᱠᱷᱚᱡ ᱫᱚ ᱥᱚᱨᱠᱟᱨ ᱴᱷᱮᱡ ᱠᱷᱚᱡ ᱩᱱᱤᱭᱟᱜ ᱥᱤᱨᱳᱯᱟ ᱠᱚ ᱟᱹᱫᱟᱹᱭ ᱚᱰᱚᱠ ᱠᱮᱫᱟ, ᱚᱱᱟ ᱡᱟᱦᱟᱸ ᱠᱟᱛᱮᱫ ᱜᱮ ᱦᱚᱭᱛᱳᱭ ᱵᱟᱫᱽᱫᱷᱚᱭᱮᱱᱟ, ᱵᱟᱝ ᱮᱢ ᱞᱮᱠᱷᱟᱡ ᱵᱟᱝ ᱜᱟᱱᱚᱜᱼᱟ, ᱱᱩᱠᱩ ᱠᱚ ᱜᱳᱞᱢᱟᱞ ᱫᱟ, ᱱᱩᱠᱩ ᱠᱚ ᱠᱤᱠᱤᱭᱟᱹᱜ ᱠᱟᱱᱟ᱾ ᱱᱚᱣᱟ ᱞᱮᱠᱟ ᱠᱟᱛᱮᱫ ᱱᱚᱜᱼᱚᱭ ᱪᱟᱹᱞᱩ ᱞᱟᱜᱼᱟ᱾ ᱪᱟᱹᱞᱩ ᱠᱟᱛᱮᱫ ᱫᱚ ᱵᱟᱝ ᱪᱟᱹᱞᱩ ᱫᱚ ᱵᱮᱥ ᱛᱟᱦᱮᱸ ᱞᱮᱱᱟ, ᱡᱟᱦᱟᱸ ᱫᱚ ᱟᱵᱚᱨᱮᱱ ᱛᱮᱦᱮᱧ ᱥᱚᱵᱷᱟᱯᱚᱛᱤ ᱥᱚᱧᱪᱟᱞᱚᱠ ᱩᱱᱤ ᱞᱟᱹᱭ ᱞᱮᱫᱟ, ᱵᱟᱝ ᱧᱟᱢᱚᱜ ᱫᱚ ᱟᱞᱟᱫᱟ ᱠᱟᱛᱷᱟ ᱠᱟᱱᱟ, ᱢᱮᱱᱠᱷᱟᱱ ᱡᱟᱦᱟᱸ ᱴᱷᱮᱱ ᱧᱟᱢ ᱠᱟᱛᱮᱫ ᱤᱧᱮᱢ ᱪᱟᱞᱟᱹᱧ ᱠᱟᱱᱟ, ᱚᱱᱟ ᱪᱟᱞ ᱠᱟᱛᱮ ᱤᱧᱟᱹᱜ ᱢᱚᱪᱟ ᱯᱷᱮᱰ ᱠᱷᱚᱱ ᱡᱚᱠᱷᱚᱱᱮᱢ ᱨᱮᱡ ᱤᱫᱤᱧ ᱠᱟᱱᱟ, ᱚᱱᱟᱢ ᱵᱚᱱᱫᱚ ᱠᱟᱹᱛᱤᱧ ᱠᱟᱱᱟ, ᱚᱱᱟᱢ ᱜᱤᱰᱤ ᱠᱟᱹᱛᱤᱧ ᱠᱟᱱᱟ, ᱱᱚᱜᱼᱚ ᱱᱚᱰᱮ ᱜᱮ ᱚᱯᱚᱢᱟᱱ, ᱱᱚᱜᱼᱚ ᱱᱚᱰᱮ ᱜᱮ ᱟᱜᱷᱟᱛ᱾ ᱱᱚᱣᱟ ᱦᱚᱛᱮᱡ ᱛᱮ ᱟᱵᱚ ᱥᱟᱱᱟᱢ ᱠᱚᱴᱷᱮᱱ ᱱᱚᱝᱠᱟᱱᱟᱜ ᱵᱚᱱ ᱯᱟᱥᱱᱟᱣᱟ᱾ ᱱᱚᱣᱟ ᱫᱚ ᱟᱵᱚ ᱥᱟᱱᱛᱟᱲ ᱢᱚᱛᱚ ᱫᱚ ᱵᱟᱝ, ᱥᱟᱨᱚᱫᱟ ᱢᱚᱛᱚ ᱵᱟᱹᱵᱩ ᱫᱚ ᱵᱟᱝ, ᱟᱵᱚᱨᱮᱱ ᱛᱟᱢᱟᱢ ᱥᱟᱱᱛᱟᱲ ᱡᱟᱹᱛᱤᱭᱟᱜ ᱚᱯᱚᱢᱟᱱ᱾ ᱢᱤᱫᱴᱤᱡ ᱱᱚᱝᱠᱟᱱ ᱢᱤᱫᱴᱤᱡ ᱚᱱᱚᱬᱦᱤᱭᱟᱹ, ᱢᱤᱫᱴᱤᱡ ᱱᱚᱝᱠᱟᱱ ᱠᱚᱵᱤ, ᱡᱟᱦᱟᱸ ᱴᱷᱮᱡ ᱫᱚ ᱞᱤᱞᱠᱟᱹᱨ ᱟᱠᱟᱫᱮᱭᱟ ᱠᱚ, ᱡᱟᱦᱟᱸ ᱴᱷᱮᱡ ᱫᱚᱠᱚ ᱚᱯᱚᱢᱟᱱ ᱟᱠᱟᱫᱮᱭᱟ, ᱡᱟᱦᱟᱸ ᱴᱷᱮᱡ ᱠᱚ ᱚᱯᱚᱢᱟᱱᱮ ᱠᱟᱱᱟ, ᱩᱱᱤᱭᱟᱜ ᱥᱤᱨᱳᱯᱟ ᱱᱚᱝᱠᱟ ᱠᱟᱛᱮ ᱵᱮᱟᱭᱤᱱᱤ ᱵᱷᱟᱵᱽᱛᱮ ᱵᱚᱱᱫᱚ ᱠᱟᱛᱮ, ᱱᱚᱣᱟ ᱞᱟᱹᱜᱤᱫ ᱛᱮ ᱟᱵᱚ ᱡᱚᱛᱚ ᱦᱚᱲ ᱜᱮ ᱟᱵᱚ ᱩᱫᱽᱫᱳᱜᱽ ᱦᱟᱛᱟᱣ ᱦᱩᱭᱩᱜ ᱛᱟᱵᱚᱱᱟ᱾ ᱟᱨ ᱚᱱᱟ ᱦᱚᱛᱮᱡ ᱛᱮ ᱟᱵᱚ ᱡᱚᱱᱚᱢᱚᱛ ᱦᱚᱸ ᱛᱮᱭᱟᱨ ᱦᱩᱭᱩᱜ ᱛᱟᱵᱚᱱᱟ᱾ ᱛᱮᱦᱮᱧ ᱟᱵᱚ ᱡᱟᱦᱟᱸ ᱩᱰᱟᱹᱝ ᱥᱚᱝᱜᱚᱴᱷᱚᱱ ᱠᱚ ᱦᱮᱱᱟᱜ ᱛᱟᱵᱚᱱᱟ, ᱡᱚᱛᱚ ᱥᱚᱝᱜᱚᱴᱷᱚᱱ ᱨᱮ ᱦᱚᱲ ᱱᱚᱣᱟ ᱠᱟᱛᱷᱟ ᱠᱚ ᱨᱚᱲ ᱢᱟ᱾ ᱥᱟᱶ ᱥᱟᱶᱛᱮ ᱛᱮᱦᱮᱧ ᱟᱵᱚ ᱥᱟᱱᱛᱟᱞᱤ ᱞᱤᱴᱟᱨᱟᱨᱤ ᱯᱷᱳᱨᱟᱢ ᱠᱷᱚᱱ ᱦᱚᱸ ᱡᱟᱦᱟᱸ ᱩᱰᱟᱹᱝ ᱜᱮ ᱱᱚᱣᱟ ᱡᱟᱦᱟᱸ ᱢᱟᱫᱽᱫᱷᱚᱢ ᱛᱮᱜᱮ ᱟᱵᱚ ᱫᱤᱥᱚᱢ ᱦᱚᱲ ᱵᱟᱰᱟᱭ ᱦᱚᱪᱚ ᱠᱚᱢᱟ, ᱥᱚᱨᱠᱟᱨ ᱴᱷᱮᱱ ᱱᱚᱝᱠᱟᱱᱟᱜ ᱠᱷᱚᱵᱚᱨ ᱵᱚᱱ ᱥᱮᱴᱮᱨᱟ, ᱱᱚᱝᱠᱟᱱᱟᱜ ᱠᱟᱛᱷᱟ, ᱱᱩᱭᱟᱜ ᱱᱚᱣᱟ ᱟᱫᱚᱨᱥᱚ ᱛᱮᱵᱚᱱ ᱩᱫᱽᱵᱩᱫᱽᱫᱷᱚᱜᱼᱟ, ᱩᱱᱤᱭᱟᱜ ᱠᱟᱹᱢᱤ ᱚᱠᱟ ᱥᱟᱨᱮᱡ ᱠᱟᱹᱢᱤ ᱠᱚ, ᱱᱚᱣᱟ ᱠᱟᱹᱢᱤ ᱠᱚ ᱡᱟᱛᱮ ᱟᱵᱚ ᱵᱚᱱ ᱞᱟᱦᱟ ᱤᱫᱤ ᱫᱟᱲᱮᱭᱟᱜ ᱢᱟ, ᱱᱚᱝᱠᱟᱱᱟᱜ ᱠᱟᱛᱷᱟ ᱠᱚ ᱩᱭᱦᱟᱹᱨ ᱫᱤᱥᱟᱹᱭ ᱞᱟᱹᱜᱤᱫ ᱛᱮᱜᱮ ᱛᱮᱦᱮᱧ ᱩᱱᱤᱭᱟᱜ ᱡᱟᱱᱟᱢ ᱢᱟᱦᱟ ᱨᱮᱵᱚᱱ ᱡᱩᱢᱤᱫ ᱟᱠᱟᱱᱟ, ᱟᱵᱚ ᱵᱚ ᱦᱮᱡ ᱟᱠᱟᱱᱟ᱾ ᱚᱱᱟ ᱦᱚᱛᱮᱡ ᱛᱮ ᱛᱮᱦᱮᱧ ᱩᱱᱤᱭᱟᱜ ᱡᱟᱱᱟᱢ ᱢᱟᱦᱟ ᱨᱮ ᱩᱱᱤ ᱟᱵᱚᱨᱮᱱ ᱚᱱᱚᱬᱦᱤᱭᱟᱹ, ᱩᱱᱤ ᱠᱚᱵᱤ ᱢᱟᱱᱚᱛᱟᱱ ᱥᱟᱨᱚᱫᱟ ᱠᱚᱵᱤᱭᱟᱜ ᱡᱟᱸᱜᱟ ᱡᱟᱯᱟᱜ ᱨᱮ ᱡᱚᱦᱟᱨ ᱪᱟᱞ ᱠᱟᱛᱮᱫ ᱟᱨ ᱥᱟᱱᱟᱢ ᱠᱚ ᱢᱟᱱᱚᱛ ᱢᱟᱹᱱ ᱮᱢ ᱠᱟᱛᱮᱫ ᱤᱧ ᱫᱚ ᱱᱚᱰᱮ ᱜᱮ ᱤᱧᱟᱹᱜ ᱦᱩᱰᱤᱧ ᱢᱟᱪᱷᱟ ᱠᱟᱛᱷᱟ ᱱᱚᱰᱮᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱭᱢᱟ ᱥᱟᱨᱦᱟᱣ ᱨᱟᱢᱫᱟᱥ ᱢᱟᱱᱰᱤ, ᱚᱱᱚᱬᱦᱤᱭᱟᱹ ᱵᱟᱠᱷᱟ ᱡᱤᱭᱚᱱ, ᱩᱱᱤᱭᱟᱜ ᱚᱞᱵᱮᱞ ᱟᱨ ᱟᱵᱚᱣᱟᱜ ᱛᱮᱦᱮᱧᱟᱜ ᱫᱟᱭᱵᱷᱟᱨ ᱱᱚᱣᱟ ᱵᱟᱠᱷᱨᱟᱛᱮ ᱟᱹᱰᱤ ᱫᱟᱢᱟᱱ ᱠᱟᱛᱷᱟᱭ ᱞᱟᱹᱭ ᱠᱮᱫ ᱛᱟᱵᱚᱱᱟ᱾ ᱟᱨ ᱵᱟᱨ ᱢᱟᱱᱚᱛᱟᱱ ᱠᱤᱱ ᱱᱚᱰᱮ ᱥᱮᱴᱮᱨ ᱦᱮᱱᱟᱜ ᱠᱤᱱᱟ, ᱩᱱᱠᱤᱱᱟᱜ ᱢᱚᱪᱟ ᱠᱷᱚᱱ ᱱᱟᱥᱮᱱᱟᱜ ᱵᱚᱱ ᱟᱸᱡᱚᱢᱟ᱾ ᱟᱨ ᱤᱱᱟᱹ ᱛᱟᱭᱚᱢ ᱢᱤᱫ ᱵᱟᱨ ᱥᱮᱨᱮᱧ ᱠᱟᱛᱮ ᱜᱮ ᱟᱠᱷᱲᱟ ᱫᱚ ᱱᱟᱦᱟᱜ ᱵᱚᱱ ᱢᱩᱪᱟᱹᱫᱟ᱾ ᱟᱫᱚ ᱱᱚᱰᱮ ᱥᱮᱴᱮᱨ ᱦᱮᱱᱟᱭ ᱛᱟᱵᱚᱱᱟ ᱟᱵᱚᱨᱮᱱ ᱱᱚᱣᱟ ᱧᱩᱛᱩᱢᱟᱱ ᱚᱱᱚᱞᱤᱭᱟᱹ ᱟᱨ ᱱᱚᱣᱟ ᱵᱟᱱᱫᱣᱟᱱ ᱠᱷᱚᱱ ᱜᱮ ᱯᱟᱹᱦᱤᱞ ᱩᱪᱷᱟᱹᱱᱚᱜ ᱠᱟᱱ ᱛᱟᱦᱮᱸᱫ ᱥᱤᱢᱨᱟᱜ ᱥᱟᱶᱦᱮᱫ ᱥᱟᱠᱟᱢ ᱨᱮᱱ ᱥᱟᱥᱟᱯᱲᱟᱣᱤᱡ ᱢᱟᱱᱚᱛᱟᱱ ᱥᱩᱫᱷᱤᱨ ᱠᱩᱢᱟᱨ ᱢᱩᱨᱢᱩ, ᱩᱱᱤ ᱴᱷᱮᱱ ᱠᱷᱚᱱ ᱵᱟᱨ ᱠᱟᱛᱷᱟ ᱵᱚᱱ ᱟᱸᱡᱚᱢᱟ᱾ ᱥᱩᱫᱷᱤᱨ ᱠᱩᱢᱟᱨ ᱢᱩᱨᱢᱩ᱾ ᱛᱮᱦᱮᱧ 2 ᱯᱷᱮᱵᱽᱨᱩᱣᱟᱨᱤ 2022, ᱛᱮᱦᱮᱧᱟᱜ ᱱᱚᱣᱟ ᱥᱟᱨᱚᱫᱟ ᱯᱨᱚᱥᱟᱫᱽ ᱠᱤᱥᱠᱩᱣᱟᱜ ᱡᱚᱱᱢᱚ ᱡᱚᱭᱚᱱᱛᱤ ᱥᱮ ᱡᱟᱱᱟᱢ ᱢᱟᱦᱟ ᱩᱱᱩᱭᱦᱟᱹᱨ ᱨᱮ ᱢᱟᱨᱟᱝ ᱯᱮᱲᱟ, ᱱᱮᱣᱛᱟ ᱯᱮᱲᱟ ᱟᱨ ᱢᱟᱹᱱᱟᱱ ᱯᱮᱲᱟ ᱠᱚ ᱤᱧ ᱯᱟᱦᱴᱟ ᱠᱷᱚᱱ ᱜᱚᱰ ᱡᱚᱦᱟᱨ ᱪᱟᱞ ᱠᱟᱛᱮ ᱠᱚᱵᱤ ᱠᱤᱥᱠᱩᱣᱟᱜ ᱢᱤᱫ ᱵᱟᱨ ᱠᱟᱛᱷᱟᱧ ᱞᱟᱹᱭᱮᱜᱼᱟ᱾ ᱠᱚᱵᱤ ᱠᱤᱥᱠᱩ ᱫᱚᱭ ᱛᱟᱦᱮᱸ ᱠᱟᱱᱟ ᱚᱱᱚᱞᱤᱭᱟᱹ, ᱚᱱᱚᱬᱦᱤᱭᱟᱹ᱾ ᱩᱱᱤ ᱡᱟᱦᱟᱸᱭ ᱚᱞ ᱦᱚᱴᱚ ᱟᱠᱟᱫᱟ, ᱡᱟᱦᱟᱸᱭ ᱨᱚᱲ ᱦᱚᱴᱚ ᱟᱠᱟᱫᱟ, ᱥᱟᱹᱨᱤ ᱥᱟᱹᱨᱤᱜᱮ ᱱᱤᱛ ᱦᱚᱸ, ᱮᱱᱟᱝ ᱦᱚᱸ ᱟᱹᱰᱤ ᱥᱚᱡᱷᱮ ᱟᱨ ᱥᱚᱞᱦᱮ ᱠᱟᱛᱷᱟ ᱛᱮᱭ ᱞᱟᱹᱭ ᱟᱠᱟᱫᱟ᱾ ᱚᱱᱟᱛᱮ ᱩᱱᱤ ᱫᱚ ᱥᱟᱶᱦᱮᱫ ᱨᱟᱡᱽ ᱞᱮᱠᱟ ᱠᱟᱛᱮ ᱥᱟᱱᱛᱟᱲᱤ ᱥᱟᱶᱦᱮᱫ ᱨᱮ ᱡᱩᱜᱽ ᱡᱩᱜᱽ ᱡᱤᱭᱟᱹᱲᱮ ᱛᱟᱦᱮᱱᱟ᱾ ᱢᱮᱱᱮᱠ ᱥᱟᱱᱛᱟᱲᱤ ᱥᱟᱶᱛᱟ, ᱥᱟᱱᱛᱟᱲᱤ ᱥᱟᱶᱦᱮᱫ ᱛᱤᱱ ᱫᱤᱱ ᱫᱷᱟᱹᱨᱛᱤ ᱨᱮ ᱛᱟᱦᱮᱱᱟ, ᱩᱱ ᱫᱤᱱ ᱠᱚᱵᱤ ᱠᱤᱥᱠᱩ ᱫᱚ ᱧᱩᱢ ᱟᱠᱟᱱ ᱵᱷᱮᱫ ᱨᱮᱜᱮᱭ ᱛᱟᱦᱮᱱᱟ᱾ ᱢᱮᱱᱠᱷᱟᱱ ᱩᱱᱤ ᱤᱫᱤ ᱠᱟᱛᱮ ᱱᱤᱛᱚᱜ ᱡᱟᱦᱟᱸ ᱞᱤᱠᱷᱨᱟᱹᱭ ᱮᱦᱚᱵ ᱟᱠᱟᱱ ᱫᱚ, ᱚᱱᱟ ᱫᱚ ᱚᱱᱚᱞᱤᱭᱟᱹ ᱠᱚ, ᱚᱱᱚᱬᱦᱤᱭᱟᱹ ᱠᱚ, ᱜᱟᱶᱛᱟ ᱠᱚ, ᱥᱟᱶᱛᱟ ᱠᱚ, ᱥᱮ ᱡᱟᱦᱟᱸ ᱛᱤᱱᱟᱹᱜ ᱥᱚᱝᱜᱚᱴᱷᱚᱱ ᱠᱚ ᱢᱮᱱᱟᱜᱼᱟ, ᱱᱩᱠᱩ ᱠᱚ ᱥᱟᱱᱟᱢ ᱠᱚ ᱡᱩᱢᱤᱫ ᱠᱟᱛᱮ ᱨᱚᱲ ᱫᱟᱨᱟᱢ ᱫᱚ ᱱᱤᱦᱟᱹᱛ ᱞᱟᱹᱠᱛᱤ ᱜᱮᱭᱟ᱾ ᱪᱮᱫᱟᱜ ᱥᱮ ᱩᱱᱤ ᱧᱩᱛᱩᱢ ᱛᱮ ᱥᱤᱨᱯᱟᱹ ᱮᱦᱚᱵ ᱮᱱᱟ, ᱟᱠᱚ ᱞᱮᱠᱟ ᱠᱟᱛᱮ ᱟᱨᱚ ᱵᱚᱱᱫᱚᱭᱮᱱᱟ, ᱟᱨᱚ ᱮᱦᱚᱵ ᱮᱱᱟ, ᱟᱨᱚ ᱵᱚᱱᱫᱚᱭᱮᱱᱟ᱾ ᱱᱚᱜᱼᱚ ᱱᱚᱣᱟ ᱞᱟᱹᱜᱤᱫ ᱛᱮᱫᱚ ᱟᱵᱚ ᱠᱚ ᱥᱟᱱᱟᱢ ᱠᱚᱜᱮ ᱱᱚᱣᱟ ᱤᱫᱤ ᱠᱟᱛᱮ ᱞᱟᱹᱭ ᱞᱟᱜᱟᱜᱼᱟ, ᱨᱚᱲ ᱫᱟᱨᱟᱢ ᱦᱩᱭᱩᱜᱼᱟ, ᱵᱟᱝᱠᱷᱟᱱ ᱠᱚᱵᱤ ᱫᱚ ᱚᱯᱚᱢᱟᱱ ᱦᱩᱭᱩᱜ ᱠᱟᱱᱟ᱾ ᱛᱮᱦᱮᱧ ᱮᱴᱟᱜ ᱮᱴᱟᱜ ᱥᱤᱨᱯᱟᱹ ᱫᱚ ᱴᱷᱤᱠ ᱴᱷᱟᱠ ᱦᱩᱭᱩᱜ ᱠᱟᱱᱟ, ᱢᱮᱱᱠᱷᱟᱱ ᱥᱟᱨᱚᱫᱟ ᱯᱨᱚᱥᱟᱫᱽ ᱠᱤᱥᱠᱩ ᱤᱫᱤ ᱠᱟᱛᱮ ᱫᱚ ᱱᱚᱣᱟ ᱡᱟᱦᱟᱸ ᱞᱤᱠᱷᱨᱟᱹᱭ ᱮᱦᱚᱵ ᱟᱠᱟᱱᱟ, ᱱᱚᱣᱟ ᱫᱚ ᱚᱠᱟ ᱠᱷᱚᱱᱟᱜ ᱦᱩᱭᱩᱜ ᱠᱟᱱᱟ, ᱪᱮᱫ ᱞᱮᱠᱟᱛᱮ ᱦᱩᱭᱩᱜ ᱠᱟᱱᱟ, ᱦᱚᱭᱛᱳ ᱵᱟᱵᱚᱱ ᱵᱟᱰᱟᱭᱟ, ᱮᱱ ᱨᱮᱦᱚᱸ ᱤᱧ ᱫᱩᱧ ᱞᱟᱹᱭᱟ, ᱱᱚᱣᱟ ᱨᱮᱭᱟᱜ ᱨᱚᱲ ᱫᱟᱨᱟᱢ ᱱᱤᱦᱟᱹᱛ ᱞᱟᱹᱠᱛᱤ ᱜᱮ ᱢᱮᱱᱟᱜᱼᱟ᱾ ᱛᱮᱦᱮᱧᱟᱜ ᱫᱤᱱ ᱨᱮ ᱠᱚᱵᱤ ᱠᱤᱥᱠᱩ ᱡᱩᱫᱤ ᱱᱚᱝᱠᱟᱛᱮ ᱡᱩᱫᱤ ᱞᱤᱠᱷᱨᱟᱹᱭ ᱦᱩᱭᱩᱜᱼᱟ, ᱢᱟᱱᱮ ᱡᱟᱹᱛᱟᱜ ᱚᱯᱚᱢᱟᱱ ᱦᱩᱭᱩᱜᱼᱟ, ᱛᱟᱦᱞᱮ ᱢᱤᱫᱴᱮᱱ ᱡᱟᱹᱛ ᱪᱮᱫ ᱞᱮᱠᱟ ᱠᱟᱛᱮ ᱫᱷᱟᱹᱨᱛᱤ ᱨᱮ ᱛᱟᱦᱮᱱᱟᱭ ᱥᱮ ᱴᱩᱰᱟᱹᱝᱟᱭ, ᱱᱚᱣᱟ ᱫᱚ ᱟᱹᱰᱤ ᱦᱟᱦᱟᱲᱟ ᱟᱨ ᱫᱩᱠ ᱨᱮᱭᱟᱜ ᱠᱟᱛᱷᱟ ᱜᱮ᱾ ᱮᱱᱛᱮ ᱨᱮᱦᱚᱸ ᱟᱫᱚ ᱤᱧ ᱫᱚ ᱫᱚᱢᱮ ᱡᱟᱹᱥᱛᱤ ᱵᱟᱹᱧ ᱞᱟᱹᱭᱫᱟ, ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱜᱚᱰ, ᱢᱟᱹᱱ ᱟᱨ ᱡᱚᱦᱟᱨ ᱪᱟᱞ ᱠᱟᱛᱮ ᱤᱧᱟᱹᱜ ᱦᱩᱰᱤᱧ ᱢᱟᱪᱷᱟ ᱠᱟᱛᱷᱟ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾ ᱱᱤᱛᱚᱜ ᱫᱚ ᱥᱮᱴᱮᱨ ᱢᱮᱱᱟᱭᱟ ᱢᱤᱫᱴᱤᱡ ᱢᱟᱥᱴᱟᱨ ᱢᱚᱥᱟᱭ ᱚᱥᱩᱠᱟᱱᱛᱚ ᱠᱤᱥᱠᱩ, ᱩᱱᱤᱭᱟᱜ ᱢᱚᱪᱟ ᱠᱷᱚᱱ ᱵᱚᱱ ᱟᱸᱡᱚᱢ ᱞᱮᱜᱮ᱾ ᱠᱚᱵᱤ ᱠᱤᱥᱠᱩ ᱵᱟᱠᱷᱨᱟᱛᱮ ᱩᱱᱤᱭᱟᱜ ᱢᱚᱪᱟ ᱠᱷᱚᱱ ᱵᱚᱱ ᱟᱸᱡᱚᱢ ᱞᱮᱜᱮ᱾ ᱥᱮᱴᱮᱨ ᱟᱠᱟᱱ ᱥᱟᱱᱟᱢ ᱜᱩᱱ ᱢᱟᱱᱟᱱ ᱥᱟᱱᱟᱢ ᱠᱚᱜᱮ ᱡᱚᱦᱟᱨ ᱛᱮᱱ ᱠᱚᱫᱚ ᱡᱚᱦᱟᱨ, ᱟᱨ ᱵᱟᱝ ᱛᱮᱱ ᱠᱚᱫᱚ ᱫᱩᱞᱟᱹᱲ ᱟᱨ ᱛᱷᱩᱢᱤᱧ ᱪᱟᱞ ᱟᱯᱮ ᱠᱟᱱᱟ ᱥᱟᱱᱟᱢ ᱠᱚᱜᱮ᱾ ᱛᱮᱦᱮᱧ ᱡᱟᱦᱟᱸ ᱠᱟᱛᱷᱟ ᱮᱱᱟᱱ ᱠᱷᱚᱱ ᱮᱦᱚᱵᱚᱜ ᱠᱟᱱᱟ, ᱢᱤᱫᱴᱮᱱ ᱥᱟᱹᱨᱤ ᱠᱟᱛᱷᱟ ᱜᱮ ᱞᱟᱹᱭ ᱦᱩᱭᱩᱜᱼᱟ᱾ ᱦᱚᱲ ᱠᱚ ᱢᱮᱛᱟᱢ ᱨᱩᱯᱟᱹ ᱛᱟᱢᱵᱟ, ᱤᱧ ᱴᱷᱮᱱ ᱫᱚ ᱥᱚᱱᱟ ᱜᱮ, ᱥᱚᱱᱟ ᱠᱷᱚᱱ ᱦᱚᱸ ᱥᱚᱨᱮᱥ ᱡᱟᱦᱟᱸ, ᱟᱢ ᱫᱚ ᱚᱱᱟ ᱜᱮ᱾ ᱛᱮᱦᱮᱧ ᱫᱚ ᱱᱚᱣᱟ ᱫᱚ ᱟᱹᱰᱤ ᱥᱟᱹᱨᱤ ᱠᱟᱛᱷᱟ᱾ ᱛᱮᱦᱮᱧ ᱡᱟᱦᱟᱸ ᱠᱟᱛᱷᱟ ᱵᱚᱱ ᱱᱚᱰᱮ ᱵᱚᱱ ᱜᱟᱯᱟᱞᱢᱟᱨᱟᱣ ᱠᱟᱱᱟ, ᱡᱟᱦᱟᱸ ᱜᱷᱚᱴᱚᱱᱟ ᱜᱷᱚᱴᱟᱣ ᱞᱮᱱᱟ, ᱡᱚᱠᱷᱚᱱ ᱟᱵᱚ ᱵᱷᱟᱨᱚᱛ ᱫᱤᱥᱚᱢ, ᱡᱚᱠᱷᱚᱱ ᱥᱟᱨᱟ ᱵᱷᱟᱨᱚᱛ ᱡᱟᱠᱟᱛ ᱡᱚᱣᱟᱦᱚᱨᱞᱟᱞ ᱱᱮᱦᱨᱩ ᱜᱟᱱᱫᱷᱤᱡᱤᱭᱟᱜ ᱞᱟᱲᱟᱣᱱᱟ ᱥᱟᱨᱟ ᱵᱷᱟᱨᱚᱛ ᱵᱚᱨᱥᱚ ᱨᱮ ᱪᱟᱞᱟᱜ ᱠᱟᱱᱟ, ᱡᱚᱠᱷᱚᱱ ᱟᱵᱚ ᱫᱤᱥᱚᱢ ᱨᱮᱱ ᱟᱹᱛᱩ ᱚᱲᱟᱜ ᱦᱚᱲ ᱟᱹᱰᱤ ᱠᱩᱥᱚᱝᱥᱠᱟᱨ ᱛᱟᱞᱟ ᱨᱮᱠᱚ ᱛᱟᱦᱮᱸ ᱠᱟᱱᱟ, ᱴᱷᱤᱠ ᱤᱱᱟᱹ ᱥᱚᱢᱚᱭ ᱨᱮᱜᱮ ᱟᱵᱚ ᱱᱚᱝᱠᱟᱱ ᱟᱹᱛᱩ ᱚᱲᱟᱜ ᱨᱮ, ᱰᱮᱲᱠᱟ ᱰᱚᱵᱟ ᱟᱹᱛᱩ ᱨᱮ ᱛᱤᱧ ᱨᱮᱱ ᱢᱟᱱ ᱜᱟᱯᱟᱞᱢᱟᱨᱟᱣᱤᱡ ᱡᱟᱦᱟᱸᱭ ᱥᱟᱨᱚᱫᱟ ᱯᱨᱚᱥᱟᱫᱽ ᱠᱤᱥᱠᱩ ᱡᱟᱣᱨᱟ ᱞᱮᱱᱟ, ᱱᱤᱭᱟᱹ ᱥᱚᱢᱚᱭ ᱨᱮᱱ ᱱᱚᱝᱠᱟᱱ, ᱱᱤᱭᱟᱹ ᱥᱚᱢᱚᱭ, ᱱᱤᱭᱟᱹ ᱚᱠᱛᱚ ᱨᱮᱱ ᱱᱩᱱ ᱢᱟᱨᱟᱝ ᱢᱟᱹᱱᱢᱤ ᱛᱮᱭᱟᱨᱚᱜᱼᱟ, ᱚᱱᱟ ᱫᱚ ᱟᱹᱰᱤ ᱟᱹᱰᱤ ᱟᱥᱪᱚᱨᱡᱚ ᱨᱮᱱᱟᱜ ᱠᱟᱛᱷᱟ ᱮᱵᱚᱝ ᱟᱹᱰᱤ ᱢᱟᱹᱱ ᱨᱮᱱᱟᱜ ᱠᱟᱛᱷᱟ᱾ ᱩᱱᱤ ᱫᱚ ᱰᱮᱲᱠᱮ ᱰᱚᱵᱟ ᱥᱩᱨ ᱡᱟᱦᱟᱸ ᱡᱚᱨᱚᱵᱟᱲᱮ ᱟᱹᱛᱩ, ᱚᱸᱰᱮ ᱠᱷᱚᱱ ᱯᱨᱟᱭᱢᱟᱨᱤ ᱥᱤᱠᱠᱷᱟ ᱥᱟᱨᱟᱣ ᱠᱟᱛᱮᱫ, ᱛᱟᱨᱯᱚᱨᱮ ᱵᱚᱲᱜᱟᱹᱲᱤᱭᱟᱹ ᱠᱷᱚᱱ ᱵᱟᱸᱠᱩᱲᱟ ᱡᱮᱞᱟ ᱨᱮᱱᱟᱜ ᱨᱟᱱᱤᱵᱟᱸᱫᱷ ᱨᱮᱱ ᱥᱠᱩᱞ ᱨᱮᱱᱟᱜ, ᱥᱠᱩᱞ ᱠᱷᱚᱱ, ᱛᱟᱨᱯᱚᱨᱮ ᱠᱷᱟᱛᱲᱟ ᱤᱝᱞᱤᱥ ᱥᱠᱩᱞ ᱠᱷᱚᱱ ᱢᱮᱴᱨᱤᱠ ᱮ ᱯᱟᱥ ᱠᱮᱫᱟ᱾ ᱢᱮᱴᱨᱤᱠ ᱯᱟᱥ ᱠᱟᱛᱮᱫ ᱤᱱᱟᱹ ᱛᱟᱭᱱᱚᱢ ᱵᱤᱥᱱᱩᱯᱩᱨ ᱨᱟᱢᱟᱱᱚᱱᱫᱚ ᱠᱚᱞᱮᱡᱽ, ᱡᱟᱦᱟᱸ ᱥᱚᱢᱚᱭ ᱛᱟᱦᱮᱸ ᱠᱟᱱᱟ, ᱚᱱᱟ ᱚᱲᱟᱜ, ᱤᱱᱟᱹ ᱥᱚᱢᱚᱭ ᱨᱮ ᱟᱹᱛᱩ ᱚᱲᱟᱜ ᱨᱮᱱ ᱜᱤᱫᱽᱨᱟᱹ ᱚᱠᱚᱭ ᱦᱚᱸ ᱠᱚᱞᱮᱡᱽ ᱨᱮ ᱯᱟᱲᱦᱟᱣ ᱞᱮᱠᱟᱱ ᱚᱱᱠᱟᱱ ᱢᱟᱱᱚᱥᱤᱠᱚᱛᱟ ᱦᱚᱸ ᱵᱟᱝ ᱛᱟᱦᱮᱸ ᱠᱟᱱ ᱛᱟᱠᱚᱣᱟ, ᱚᱱᱠᱟ ᱞᱮᱠᱟᱱ ᱠᱷᱚᱢᱚᱛᱟ ᱦᱚᱸ ᱵᱟᱝ ᱛᱟᱦᱮᱸ ᱠᱟᱱ ᱛᱟᱠᱚᱣᱟ᱾ ᱮᱱᱨᱮᱦᱚᱸ ᱢᱤᱫᱴᱮᱱ ᱯᱨᱚᱛᱤᱵᱷᱟ ᱛᱟᱦᱮᱸ ᱠᱟᱱᱛᱮ ᱩᱱᱤ ᱠᱚᱞᱮᱡᱽ ᱨᱮ ᱵᱷᱚᱨᱛᱤ ᱞᱮᱱᱟ᱾ ᱢᱮᱱᱠᱷᱟᱱ ᱫᱩᱠ ᱨᱮᱱᱟᱜ ᱠᱟᱛᱷᱟ, ᱤᱱᱟᱹ ᱥᱚᱢᱚᱭ ᱠᱚᱞᱮᱡᱽ ᱨᱮ ᱵᱟᱭ ᱯᱟᱲᱦᱟᱣ ᱯᱩᱨᱟᱹᱣ ᱫᱟᱲᱮᱭᱟᱜ ᱛᱮ ᱯᱟᱲᱦᱟᱣ ᱫᱚ ᱛᱷᱩᱠᱩᱢᱮᱱ ᱛᱟᱭᱟ᱾ ᱚᱱᱟ ᱛᱟᱭᱱᱚᱢ ᱩᱱᱤ 1953 ᱥᱟᱞ ᱨᱮ ᱡᱟᱦᱟᱸ ᱟᱭᱟᱜ ᱚᱞ, ᱡᱟᱦᱟᱸ ᱠᱚ ᱢᱮᱛᱟᱜ ᱠᱟᱱᱟ ᱵᱷᱩᱨᱠᱟᱹ ᱤᱯᱤᱞ, ᱚᱱᱟ ᱯᱨᱚᱠᱟᱥ ᱠᱮᱫᱟ᱾ ᱚᱱᱟ ᱛᱟᱭᱱᱚᱢ 1960 ᱨᱮ ᱠᱩᱦᱩ ᱵᱟᱹᱣ, ᱛᱟᱨᱯᱚᱨ 1961 ᱨᱮ ᱜᱟᱢ ᱜᱟᱫᱮᱨ, ᱟᱨ ᱚᱱᱟ ᱯᱚᱨᱮ ᱟᱨᱚ 1985 ᱥᱟᱞ ᱨᱮ ᱱᱟᱦᱟᱜ ᱦᱚᱨ ᱨᱮ, ᱱᱚᱝᱠᱟᱱ ᱚᱱᱠᱟᱱ ᱥᱮᱬᱟ ᱥᱮᱬᱟ ᱯᱩᱛᱷᱤ ᱠᱚᱭ ᱚᱞ ᱥᱟᱯᱲᱟᱣ ᱠᱮᱫᱟ, ᱯᱨᱚᱠᱟᱥ ᱠᱮᱫᱟᱭ᱾ ᱟᱨ ᱚᱱᱟ ᱥᱟᱶᱛᱮ ᱩᱱᱤ ᱫᱚ ᱟᱹᱰᱤ ᱨᱚᱠᱚᱢᱟᱜ ᱥᱤᱞᱤ, ᱛᱮᱛᱨᱮ, ᱟᱹᱰᱤ ᱚᱱᱟ ᱠᱚᱨᱮᱱᱟᱜ ᱯᱩᱛᱷᱤ ᱠᱚᱨᱮ, ᱚᱱᱟ ᱠᱚᱨᱮᱱᱟᱜ ᱯᱚᱛᱨᱤᱠᱟ ᱠᱚᱨᱮ ᱟᱭᱟᱜ ᱚᱱᱚᱬᱦᱮ ᱦᱚᱸᱭ ᱯᱨᱚᱠᱟᱥ ᱠᱟᱫᱟ᱾ ᱩᱱᱤ ᱫᱚ ᱢᱤᱫᱴᱮᱱ ᱥᱩᱫᱷᱩ ᱚᱱᱚᱬᱦᱮ ᱫᱚ ᱵᱟᱝ, ᱢᱤᱫᱴᱮᱱ ᱞᱟᱹᱣᱲᱤᱭᱟᱹ ᱦᱚᱸ ᱠᱟᱱᱟᱭ, ᱢᱤᱫᱴᱮᱱ ᱡᱟᱦᱟᱸ ᱠᱚ ᱢᱮᱛᱟᱜᱼᱟ ᱥᱮᱪᱮᱫ ᱡᱟᱦᱟᱸᱭ ᱠᱟᱹᱢᱤᱭᱟ, ᱥᱮᱪᱮᱫ ᱪᱮᱫ ᱮ ᱠᱟᱹᱢᱤᱭᱟ ᱟᱵᱚ ᱴᱷᱮᱱ? ᱟᱵᱚ ᱵᱚᱱ ᱥᱤᱠᱠᱷᱟ ᱥᱮ ᱥᱮᱪᱮᱫ ᱵᱚᱱ ᱦᱟᱛᱟᱣ ᱞᱮᱠᱷᱟᱱ ᱟᱵᱚ ᱴᱷᱮᱱ ᱢᱤᱫᱴᱮᱱ ᱪᱮᱛᱟᱱᱟ ᱛᱮᱭᱟᱨᱚᱜᱼᱟ᱾ ᱴᱷᱤᱠ ᱚᱱᱠᱟ ᱜᱮ ᱩᱱᱤ ᱚᱞ ᱠᱟᱛᱮᱫ ᱟᱵᱚ ᱢᱟᱹᱱᱢᱤ ᱥᱮ ᱥᱟᱱᱛᱟᱲ ᱥᱩᱫᱷᱩ ᱫᱚ ᱵᱟᱝ, ᱥᱟᱱᱟᱢ ᱢᱟᱹᱱᱢᱤ ᱴᱷᱮᱱ ᱜᱮ ᱢᱤᱫᱴᱮᱱ ᱪᱮᱛᱟᱱᱟ ᱛᱮᱭᱟᱨ ᱞᱮᱫᱟ᱾ ᱚᱨᱛᱷᱟᱛ ᱥᱚᱢᱟᱡᱽ ᱥᱚᱝᱥᱠᱟᱨ, ᱥᱚᱢᱟᱡᱽ ᱥᱩᱥᱟᱹᱨᱤᱭᱟᱹ ᱞᱮᱠᱟᱱ ᱢᱟᱹᱱᱢᱤ ᱦᱚᱸ ᱛᱟᱦᱮᱸ ᱠᱟᱱᱟ᱾ ᱟᱨ ᱱᱚᱝᱠᱟ ᱠᱟᱛᱮ ᱜᱮ ᱩᱱᱤ ᱫᱚ ᱟᱹᱰᱤ ᱥᱚᱢᱟᱡᱽ ᱥᱩᱥᱟᱹᱨᱤᱭᱟᱹ, ᱚᱱᱚᱬᱦᱤᱭᱟᱹ ᱦᱩᱭ ᱠᱟᱛᱮ ᱦᱚᱸ ᱢᱤᱫᱴᱮᱱ ᱥᱚᱢᱟᱡᱽ ᱥᱩᱥᱟᱹᱨᱤᱭᱟᱹ ᱦᱚᱸᱭ ᱛᱮᱭᱟᱨ ᱞᱮᱱᱟ᱾ ᱟᱨ ᱚᱱᱟ ᱛᱮᱜᱮ ᱛᱮᱦᱮᱧ ᱟᱵᱚ ᱩᱱᱤ ᱫᱤᱥᱟᱹ ᱤᱭᱟᱹ ᱦᱩᱭᱩᱜ ᱛᱟᱵᱚᱱᱟ ᱮᱵᱚᱝ ᱩᱱᱤᱭᱟᱜ ᱠᱟᱛᱷᱟ ᱟᱵᱚ ᱥᱟᱱᱟᱢ ᱢᱟᱹᱱᱢᱤ ᱠᱚᱴᱷᱮᱱ ᱯᱨᱚᱪᱟᱨ ᱦᱩᱭᱩᱜ ᱛᱟᱵᱚᱱᱟ᱾ ᱚᱱᱟ ᱦᱚᱛᱮᱡ ᱛᱮ ᱤᱧ ᱛᱮᱦᱮᱧ ᱟᱹᱰᱤ ᱫᱩᱠᱤᱧ ᱵᱩᱡᱟ᱾ ᱛᱮᱦᱮᱧ ᱵᱞᱚᱠ ᱨᱮ ᱥᱮ ᱟᱨᱦᱚᱸ ᱡᱮᱞᱟ ᱥᱛᱚᱨ ᱨᱮ ᱢᱮᱞᱟ ᱠᱚ ᱦᱩᱭᱩᱜ ᱠᱟᱱᱟ, ᱟᱵᱚ ᱥᱟᱱᱛᱟᱲ ᱠᱚ ᱵᱩᱡᱷᱟᱹᱣ ᱞᱟᱹᱜᱤᱫ ᱛᱮ ᱥᱟᱹᱫᱷᱩ ᱨᱟᱢᱪᱟᱸᱫᱽ ᱢᱩᱨᱢᱩᱣᱟᱜ ᱢᱩᱴᱷᱟᱹᱱ, ᱥᱟᱹᱫᱷᱩ ᱪᱟᱸᱫᱽ ᱩᱱᱤᱭᱟᱜ ᱯᱷᱳᱴᱳ ᱥᱮ ᱟᱵᱚᱨᱮᱱ ᱢᱚᱦᱟᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱯᱷᱳᱴᱳ ᱠᱚ ᱞᱟᱜᱟᱣ ᱠᱟᱛᱮ ᱚᱱᱩᱥᱴᱷᱟᱱ ᱦᱩᱭᱩᱜ ᱠᱟᱱᱟ, ᱢᱮᱱᱠᱷᱟᱱ ᱩᱱᱠᱩᱣᱟᱜ ᱪᱮᱫ ᱦᱮᱱᱟᱜᱼᱟ, ᱟᱵᱚ ᱫᱷᱟᱹᱨᱛᱤ ᱨᱮ ᱮᱱᱮᱢ ᱪᱮᱫ ᱦᱮᱱᱟᱜᱼᱟ, ᱚᱱᱟ ᱠᱤᱱᱛᱩ ᱮᱠᱷᱚᱱᱳ ᱵᱟᱝ ᱯᱨᱚᱠᱟᱥᱚᱜ ᱠᱟᱱᱟ ᱟᱵᱚ ᱥᱟᱱᱛᱟᱲ ᱠᱚᱴᱷᱮᱱ᱾ ᱚᱨᱛᱷᱟᱛ ᱟᱵᱚ ᱥᱟᱱᱛᱟᱲ ᱠᱚ ᱮᱠᱢᱟᱛᱨᱚ ᱵᱩᱞᱟᱹᱣ ᱫᱚᱦᱚ ᱞᱟᱹᱜᱤᱫ ᱛᱮ ᱱᱚᱣᱟ ᱠᱚᱫᱚ ᱦᱩᱭᱩᱜ ᱠᱟᱱᱟ᱾ ᱢᱮᱱᱠᱷᱟᱱ ᱚᱱᱟ ᱦᱚᱛᱮᱡ ᱛᱮ ᱤᱧ ᱛᱮᱦᱮᱧ ᱟᱹᱰᱤ ᱢᱚᱱᱮ ᱠᱚ ᱟᱹᱰᱤ ᱠᱷᱟᱴᱚᱧ ᱵᱩᱡᱟ ᱮᱵᱚᱝ ᱟᱹᱰᱤ ᱠᱟᱹᱴᱤᱡ ᱦᱚᱭᱛᱳ ᱥᱟᱱᱟᱢ ᱠᱚᱜᱮ ᱦᱚᱭᱛᱳ ᱞᱟᱸᱫᱟ ᱵᱩᱡᱷᱟᱹᱣ ᱯᱮᱭᱟ, ᱚᱱᱠᱟ ᱞᱮᱠᱟ ᱢᱤᱫᱴᱮᱱ ᱠᱟᱛᱷᱟᱧ ᱞᱟᱹᱭᱫᱟ᱾ ᱤᱧ ᱫᱚ ᱟᱹᱛᱩ ᱚᱲᱟᱜ ᱠᱷᱚᱱᱤᱧ ᱦᱮᱡ ᱟᱠᱟᱱᱟ᱾ ᱟᱹᱛᱩ ᱚᱲᱟᱜ ᱨᱮ ᱯᱟᱹᱦᱤᱞ ᱫᱚ ᱰᱟᱹᱝᱨᱤ ᱠᱚᱠᱚ ᱠᱟᱸᱫᱷᱤ ᱠᱚᱣᱟ, ᱩᱠᱩ ᱪᱩᱠᱩ ᱛᱮ ᱠᱟᱹᱴᱤᱡ ᱫᱟᱬᱟᱱ ᱥᱮᱫ ᱠᱚ ᱤᱫᱤ ᱠᱚᱣᱟ᱾ ᱴᱷᱤᱠ ᱚᱱᱠᱟ ᱜᱮ ᱛᱮᱦᱮᱧ ᱦᱚᱸ ᱟᱵᱚ ᱜᱩᱴᱤ ᱠᱚᱭᱮᱠ ᱥᱟᱢᱟᱱᱱᱚ ᱦᱚᱲ ᱡᱟᱦᱟᱸᱭ ᱵᱚᱱ ᱵᱩᱡᱟ, ᱟᱵᱚ ᱩᱱᱠᱩ ᱢᱚᱛᱚ ᱡᱟᱣᱨᱟ ᱠᱟᱛᱮ ᱢᱤᱫᱴᱮᱱ ᱚᱲᱟᱜ ᱨᱮ ᱫᱩᱲᱩᱵ ᱠᱟᱛᱮ ᱟᱵᱚ ᱩᱱᱤᱭᱟᱜ ᱠᱟᱛᱷᱟ ᱵᱚᱱ ᱜᱟᱞᱢᱟᱨᱟᱣᱟ, ᱩᱱᱤᱭᱟᱜ ᱥᱟᱱᱟᱢ ᱮᱱᱮᱢ ᱵᱚᱱ ᱞᱟᱹᱭᱟ᱾ ᱢᱮᱱᱠᱷᱟᱱ ᱟᱵᱚ ᱡᱩᱫᱤ ᱱᱚᱣᱟ ᱢᱟᱨᱟᱝ ᱠᱟᱛᱮ, ᱢᱟᱨᱟᱝ ᱧᱚᱜ ᱠᱟᱛᱮ ᱵᱚᱱ ᱯᱚᱨᱚᱵᱽ ᱞᱮᱠᱟ ᱵᱚᱱ ᱯᱟᱞᱟᱣᱟ, ᱮᱱᱠᱷᱟᱱ ᱟᱹᱰᱤ ᱜᱮ ᱱᱟᱯᱟᱭ ᱠᱚᱜᱼᱟ᱾ ᱚᱱᱟ ᱦᱚᱛᱮᱡ ᱛᱮ ᱤᱧ ᱫᱩᱧ ᱢᱚᱱᱮᱭᱟ, ᱱᱚᱣᱟ ᱛᱮᱦᱮᱧᱟᱜ ᱱᱚᱣᱟ ᱥᱟᱯᱲᱟᱣ ᱡᱟᱛᱮ ᱟᱨᱚ ᱯᱚᱨᱚᱵᱚᱨᱛᱤ ᱠᱟᱞ ᱨᱮ ᱟᱨᱚ ᱢᱟᱨᱟᱝ ᱧᱚᱜ ᱦᱩᱭᱩᱜ ᱢᱟ, ᱤᱧ ᱫᱚ ᱚᱱᱟᱜᱤᱧ ᱠᱷᱚᱡᱽ ᱠᱟᱱᱟ᱾ ᱟᱨ ᱱᱚᱣᱟ ᱠᱚ ᱞᱟᱹᱭ ᱠᱟᱛᱮ ᱜᱮ ᱤᱧᱟᱹᱜ ᱠᱟᱛᱷᱟᱧ ᱢᱩᱪᱟᱹᱫ ᱮᱫᱟ᱾ ᱟᱭᱢᱟ ᱥᱟᱨᱦᱟᱣ ᱢᱟᱱᱚᱛᱟᱱ ᱚᱥᱳᱠᱟᱱᱛᱚ ᱠᱤᱥᱠᱩ, ᱚᱱᱚᱬᱦᱤᱭᱟᱹ ᱡᱤᱭᱚᱱ ᱟᱨ ᱥᱟᱶᱦᱮᱫ ᱵᱟᱠᱷᱨᱟᱛᱮ ᱟᱨ ᱟᱵᱚᱣᱟᱜ ᱠᱟᱹᱢᱤ ᱛᱮᱭᱟᱜ, ᱟᱵᱚᱣᱟᱜ ᱡᱟᱦᱟᱸ ᱫᱚ ᱟᱸᱜᱤᱵᱷᱟᱨ, ᱱᱚᱣᱟ ᱵᱟᱠᱷᱨᱟᱛᱮ ᱟᱸᱡᱚᱢᱟᱫ ᱵᱚᱱᱟ, ᱟᱹᱰᱤ ᱥᱟᱨᱦᱟᱣ᱾ ᱱᱤᱛᱚᱜ ᱢᱤᱫᱴᱮᱱ ᱢᱩᱪᱟᱹᱫ ᱟᱨ ᱠᱟᱹᱴᱤᱡ ᱠᱟᱛᱷᱟ ᱵᱚᱱ ᱟᱸᱡᱚᱢᱟ᱾ ᱱᱚᱰᱮ ᱵᱚᱱ ᱫᱩᱲᱩᱵ ᱟᱠᱟᱱᱟ ᱵᱟᱸᱫᱣᱟᱱ ᱢᱟᱹᱡᱷᱤ ᱵᱟᱵᱟ ᱚᱲᱟᱜ ᱨᱮ, ᱢᱟᱱᱚᱛᱟᱱ ᱡᱚᱜᱮᱱᱫᱨᱚᱱᱟᱛᱷ ᱴᱩᱰᱩ, ᱩᱱᱤ ᱴᱷᱮᱱ ᱠᱷᱚᱱ ᱵᱚᱱ ᱟᱸᱡᱚᱢᱟ᱾ ᱟᱨ ᱥᱮ ᱚᱱᱚᱬᱦᱮ, ᱚᱱᱚᱬᱦᱤᱭᱟᱹ ᱥᱮᱨᱮᱧᱮ ᱟᱸᱡᱚᱢ ᱟᱵᱚᱱᱟ, ᱚᱱᱚᱬᱦᱤᱭᱟᱹᱣᱟᱜ ᱥᱮᱨᱮᱧ, ᱚᱱᱟ ᱠᱟᱛᱮ ᱜᱮ ᱩᱱᱤ ᱜᱩᱱ ᱢᱟᱱᱟᱣ ᱡᱚᱦᱟᱨᱮ ᱪᱟᱞᱟᱭᱟ᱾ ᱢᱟᱱᱚᱛᱟᱱ ᱡᱚᱜᱮᱱᱫᱨᱚᱱᱟᱛᱷ ᱴᱩᱰᱩ᱾ ᱠᱟᱹᱴᱤᱡ ᱥᱟᱵ ᱜᱚᱲᱚᱣᱟᱭ᱾ ᱡᱚᱦᱟᱨ ᱜᱮ ᱥᱟᱱᱟᱢ ᱠᱚ᱾ ᱱᱚᱰᱮ ᱛᱮᱦᱮᱧ ᱥᱟᱨᱚᱫᱟ ᱵᱟᱹᱵᱩᱣᱟᱜ 94ᱛᱚᱢᱚ ᱡᱟᱱᱟᱢ ᱢᱟᱦᱟ ᱢᱟᱱᱟᱣ ᱤᱫᱤ ᱠᱟᱛᱮᱫ ᱱᱚᱰᱮ ᱡᱟᱦᱟᱸ ᱥᱟᱹᱦᱤ ᱡᱩᱦᱤ ᱠᱟᱱ ᱯᱩᱨᱩᱞᱤᱭᱟᱹ ᱞᱤᱴᱟᱨᱟᱨᱤ ᱯᱷᱳᱨᱟᱢ ᱦᱚᱛᱮᱡ ᱛᱮ ᱡᱟᱦᱟᱸᱭ ᱠᱚ ᱱᱚᱣᱟ ᱠᱚ ᱥᱟᱹᱛ ᱥᱟᱯᱲᱟᱣ ᱟᱠᱟᱫ ᱥᱮᱠᱚ ᱪᱟᱪᱞᱟᱣ ᱠᱚ, ᱩᱱᱠᱩ ᱟᱹᱰᱤ ᱥᱟᱨᱦᱟᱣ᱾ ᱟᱨ ᱛᱮᱦᱮᱧ ᱱᱚᱣᱟ ᱢᱟᱰᱮᱨ ᱨᱮ ᱡᱟᱦᱟᱸᱭ ᱢᱟᱨᱟᱝ ᱯᱮᱲᱟ ᱜᱚᱢᱚᱥᱛᱟ ᱵᱟᱵᱩ ᱯᱨᱚᱥᱟᱫᱽ ᱥᱚᱨᱮᱱ, ᱱᱮᱣᱛᱟ ᱵᱟᱲᱟ ᱥᱤᱛᱮᱱ ᱢᱟᱱᱰᱤ, ᱟᱨ ᱠᱚᱞᱮᱱᱫᱨᱚᱱᱟᱛᱷ ᱢᱟᱱᱰᱤ, ᱥᱮᱴᱮᱨ ᱟᱠᱟᱱ ᱟᱭᱢᱟ ᱠᱚᱜᱮ ᱱᱚᱰᱮ ᱡᱟᱦᱟᱸᱭ ᱥᱮᱴᱮᱨ ᱢᱮᱱᱟᱜ ᱵᱚᱱ, ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱢᱟᱦᱟ ᱞᱟᱹᱭ ᱛᱷᱟᱹᱭ ᱛᱮ ᱡᱟᱦᱟᱸᱭ ᱠᱚ ᱩᱱᱤ ᱥᱟᱶ ᱠᱚ ᱜᱟᱛᱮ ᱞᱮᱱᱟ, ᱩᱱᱤᱭᱟᱜ ᱠᱟᱛᱷᱟ ᱠᱚ ᱞᱟᱹᱭ ᱠᱮᱫᱟ, ᱡᱟᱦᱟᱸ ᱠᱚ ᱵᱟᱠᱚ ᱜᱟᱛᱮ ᱠᱟᱱ ᱨᱮᱦᱚᱸ ᱩᱱᱤᱭᱟᱜ ᱚᱞᱚᱱ ᱯᱩᱛᱷᱤ ᱠᱚ ᱯᱟᱲᱦᱟᱣ ᱠᱟᱛᱮᱫ ᱡᱟᱦᱟᱸ ᱠᱚ ᱵᱩᱡᱽ ᱟᱠᱟᱫ, ᱩᱱᱤᱭᱟᱜ ᱟᱹᱠᱤᱞ ᱰᱟᱦᱟᱨ ᱨᱮᱭᱟᱝ, ᱥᱟᱶᱛᱟ ᱥᱩᱥᱟᱹᱨ ᱨᱮᱭᱟᱝ, ᱱᱚᱣᱟ ᱠᱚ ᱞᱟᱹᱭ ᱤᱫᱤ ᱠᱮᱫ ᱛᱟᱵᱚᱱᱟ᱾ ᱟᱫᱚ ᱤᱧ ᱫᱚ ᱰᱷᱮᱨ ᱢᱟ ᱰᱷᱮᱨ ᱫᱚ ᱦᱟᱸᱜ ᱚᱱᱟ ᱠᱚᱫᱚ ᱵᱟᱹᱧ ᱞᱟᱹᱭᱟ᱾ ᱮᱭ ᱛᱮᱦᱮᱧ ᱫᱤᱱ ᱛᱚ ᱩᱱᱤᱭᱟᱜ ᱡᱚᱱᱢᱚ ᱫᱤᱱ, ᱡᱟᱱᱟᱢ ᱟᱠᱟᱱᱟᱭ ᱛᱮᱦᱮᱧ᱾ ᱟᱫᱚ ᱦᱟᱸᱜ ᱪᱷᱩᱛ ᱢᱮᱴᱟᱣ ᱫᱚ ᱡᱟ ᱨᱤᱛ ᱨᱮᱣᱟᱡᱽ ᱢᱮᱱᱟᱜᱼᱟ ᱟᱨᱠᱤ, ᱚᱱᱟ ᱫᱚ 3 ᱫᱤᱱ ᱯᱚᱨᱮ ᱠᱚ ᱢᱮᱴᱟᱣᱟ ᱛᱚ᱾ ᱦᱮᱸ, ᱟᱫᱚ ᱚᱱᱟ ᱫᱚ ᱛᱟᱨᱯᱚᱨᱮ ᱢᱮᱴᱟᱣ ᱠᱮᱫᱟ ᱠᱚ, ᱦᱟᱨᱟ ᱵᱩᱨᱩᱭᱮᱱᱟᱭ, ᱚᱞᱚᱜ ᱯᱟᱲᱦᱟᱣ ᱥᱮᱬᱟ ᱠᱮᱫᱟᱭ, ᱥᱟᱶᱛᱟ ᱨᱮᱭᱟᱝ ᱫᱚᱨᱚᱫ ᱞᱟᱹᱭ ᱛᱷᱟᱹᱭ ᱛᱮ ᱩᱱᱤ ᱢᱚᱱᱮ ᱡᱤᱣᱤ ᱦᱮᱰᱮᱡ ᱞᱮᱱ ᱛᱟᱭᱟ᱾ ᱥᱟᱶᱛᱟᱭ ᱫᱩᱞᱟᱹᱲᱟᱜ ᱛᱟᱦᱮᱱᱟ, ᱥᱟᱶᱛᱟ ᱨᱮᱱ ᱥᱟᱱᱛᱟᱲ ᱠᱚ ᱡᱟᱦᱟᱸ ᱠᱚ ᱠᱚᱭ ᱧᱮᱞ ᱞᱮᱫ ᱠᱚᱣᱟ, ᱥᱟᱶᱛᱟ ᱨᱮ ᱡᱟᱦᱟᱸ ᱠᱚ ᱟᱱᱟᱴ, ᱥᱟᱶᱛᱟ ᱨᱮ ᱡᱟᱦᱟᱸ ᱵᱷᱟᱹᱜᱤᱭᱟᱜ ᱵᱟᱹᱲᱤᱡᱟᱜ ᱡᱚᱛᱚ ᱜᱮ ᱧᱮᱞ ᱵᱟᱲᱟ ᱠᱟᱛᱮᱫ ᱩᱱᱤ ᱫᱚ ᱯᱩᱛᱷᱤ ᱚᱞᱚᱜ ᱮ ᱫᱷᱩᱨᱟᱹᱣ ᱞᱮᱱᱟ ᱟᱨᱠᱤ᱾ ᱚᱞ ᱚᱞ ᱛᱮ ᱟᱹᱰᱤ ᱜᱟᱱ ᱜᱮ ᱯᱩᱛᱷᱤ ᱠᱚᱭ ᱚᱞ ᱠᱟᱫᱟ᱾ ᱟᱫᱚ ᱚᱱᱟ ᱠᱚ ᱛᱮᱦᱮᱧ 94 ᱵᱚᱪᱷᱚᱨ ᱦᱩᱭᱱᱟ᱾ ᱛᱚ ᱩᱱᱤ ᱫᱚ ᱟᱵᱚ ᱨᱮᱫᱚ ᱵᱟᱹᱱᱩᱜ ᱜᱮᱭᱟ ᱱᱤᱛᱚᱜ ᱫᱚ, ᱵᱟᱝᱠᱷᱟᱱ ᱫᱚ ᱢᱮᱱᱟᱭ ᱜᱮᱭᱟ᱾ ᱢᱟᱱᱮ ᱡᱟᱦᱟᱸ ᱥᱮᱭ ᱢᱚᱨᱚ ᱢᱚᱨᱮᱱᱟ ᱱᱚᱝᱠᱟ ᱚᱵᱚᱥᱛᱷᱟ, ᱩᱱᱤ ᱫᱚ ᱵᱟᱹᱱᱩᱜ ᱨᱮᱦᱚᱸ ᱢᱮᱱᱟᱭ ᱜᱮ ᱛᱟᱵᱚᱱᱟ᱾ ᱟᱵᱚ ᱩᱱᱤᱭᱟᱜ ᱵᱚᱱ ᱥᱮᱨᱮᱧ ᱮᱫᱟ, ᱩᱱᱤᱭᱟᱜ ᱵᱚᱱ ᱵᱟᱠᱷᱮᱬ ᱮᱫᱟ, ᱩᱱᱤᱭᱟᱜ ᱵᱚᱱ ᱚᱱᱚᱞ ᱠᱚᱵᱚᱱ ᱤᱭᱟᱹᱭᱮᱫᱟ, ᱚᱱᱚᱬᱦᱮ ᱠᱚᱵᱚᱱ ᱢᱮᱱᱫᱟ, ᱛᱚ ᱢᱮᱱᱟᱭ ᱞᱮᱠᱟ ᱜᱮ ᱵᱩᱡᱷᱟᱹᱜ ᱠᱟᱱᱟ᱾ ᱛᱚ ᱥᱮ ᱡᱟᱭᱦᱳᱠ, ᱟᱫᱚ ᱩᱱᱤᱭᱟᱜ ᱚᱞᱟᱜ ᱥᱮᱨᱮᱧ ᱜᱮ ᱤᱧ, ᱩᱱᱤ ᱥᱮᱨᱮᱧ ᱜᱮ ᱤᱧ ᱦᱟᱸᱜ ᱤᱧ ᱢᱟᱱᱮ ᱱᱚᱣᱟ ᱥᱮᱨᱮᱧ ᱛᱟᱞᱟ ᱛᱮᱜᱮ ᱦᱟᱸᱜ ᱤᱧ ᱞᱟᱹᱭᱮᱫ ᱛᱟᱵᱚᱱᱟ ᱟᱨᱠᱤ᱾ ᱱᱚᱣᱟ ᱫᱚ ᱦᱟᱸᱜ ᱟᱵᱚ ᱚᱱᱚᱬᱦᱮ ᱛᱟᱞᱟᱛᱮ ᱠᱚ ᱢᱮᱱ ᱠᱮᱫ ᱛᱟᱵᱚᱱ ᱜᱮᱭᱟ᱾ ᱟᱫᱚ ᱤᱧ ᱦᱚᱸ ᱱᱚᱣᱟ ᱢᱟᱲᱟᱝ ᱡᱟᱦᱟᱸ ᱱᱚᱰᱮ ᱜᱮ ᱥᱟᱨᱚᱫᱟ ᱵᱟᱹᱵᱩᱣᱟᱜ ᱡᱟᱱᱟᱢ ᱢᱟᱦᱟ ᱢᱟᱱᱟᱣ ᱦᱩᱭ ᱞᱮᱱᱟ, ᱩᱱ ᱫᱚ ᱥᱮᱨᱮᱧ ᱜᱤᱧ ᱥᱮᱨᱮᱧ ᱠᱮᱫᱟ᱾ ᱟᱫᱚ ᱚᱱᱮ ᱚᱱᱟ ᱥᱮᱨᱮᱧ ᱜᱮ ᱦᱟᱸᱜ ᱤᱧ ᱵᱟᱱᱟᱢ ᱛᱟᱞᱟᱛᱮ ᱛᱮᱦᱮᱧ ᱫᱚᱧ ᱥᱮᱨᱮᱧ ᱞᱟᱹᱜᱤᱫᱚᱜ ᱠᱟᱱᱟ ᱟᱨᱠᱤ᱾ ᱤᱧ ᱫᱩᱧ ᱠᱩᱥᱤᱭᱟᱜ ᱥᱩᱭᱩᱲ ᱥᱩᱭᱩᱲ ᱦᱚᱭ, ᱱᱟᱹᱭ ᱜᱟᱰᱟ ᱜᱤᱛᱤᱞ ᱥᱚᱭ ᱥᱚᱭ, ᱱᱟᱹᱭ ᱜᱟᱰᱟ ᱜᱤᱛᱤᱞ ᱥᱚᱭ ᱥᱚᱭ᱾ ᱤᱧ ᱫᱩᱧ ᱠᱩᱥᱤᱭᱟᱜ, ᱤᱧ ᱫᱩᱧ ᱠᱩᱥᱤᱭᱟᱜ ᱢᱟᱹᱱᱢᱤ ᱦᱚᱯᱚᱱ ᱡᱟᱱᱟᱢ ᱠᱟᱫᱟᱢ ᱱᱩᱢᱩᱱ ᱨᱮ ᱛᱤᱨᱭᱳ ᱵᱟᱱᱟᱢ, ᱠᱟᱫᱟᱢ ᱱᱩᱢᱩᱱ ᱨᱮ ᱛᱤᱨᱭᱳ ᱵᱟᱱᱟᱢ᱾ ᱤᱧ ᱫᱩᱧ ᱠᱩᱥᱤᱭᱟᱜ ᱠᱚᱪᱟᱨᱮ ᱵᱟᱦᱟ ᱫᱟᱨᱮ, ᱵᱟᱦᱟ ᱜᱤᱰᱤ ᱠᱚ ᱛᱷᱟᱨᱮ ᱛᱷᱟᱨᱮ, ᱵᱟᱦᱟ ᱜᱤᱰᱤ ᱠᱚ ᱛᱷᱟᱨᱮ ᱛᱷᱟᱨᱮ᱾ ᱤᱧ ᱫᱩᱧ ᱠᱩᱥᱤᱭᱟᱜ ᱥᱮᱨᱢᱟ ᱤᱯᱤᱞ ᱛᱩᱞ, ᱪᱟᱸᱫᱳᱣᱟᱜ ᱞᱟᱸᱫᱟ ᱢᱩᱞᱩᱡ ᱢᱩᱞᱩᱡ, ᱪᱟᱸᱫᱳᱣᱟᱜ ᱞᱟᱸᱫᱟ ᱢᱩᱞᱩᱡ ᱢᱩᱞᱩᱡ᱾ ᱤᱧ ᱠᱩᱥᱤᱭᱟᱜ ᱥᱟᱹᱨᱤ ᱫᱷᱚᱨᱚᱢ ᱦᱚᱨ, ᱡᱟᱱᱟᱢ ᱫᱤᱥᱚᱢ ᱨᱮᱭᱟᱜ ᱪᱮᱦᱚᱨ ᱵᱮᱦᱚᱨ, ᱡᱟᱱᱟᱢ ᱫᱤᱥᱚᱢ ᱨᱮᱭᱟᱜ ᱪᱮᱦᱚᱨ ᱵᱮᱦᱚᱨ᱾ ᱤᱧ ᱫᱩᱧ ᱠᱩᱥᱤᱭᱟᱜ ᱤᱧᱟᱹᱜ ᱡᱟᱱᱟᱢ ᱨᱚᱲ, ᱡᱟᱱᱟᱢ ᱨᱚᱲ ᱛᱮ ᱥᱮᱨᱮᱧ ᱧᱚᱦᱚᱲ ᱧᱚᱦᱚᱲ, ᱡᱟᱱᱟᱢ ᱨᱚᱲ ᱛᱮ ᱥᱮᱨᱮᱧ ᱧᱚᱦᱚᱲ ᱧᱚᱦᱚᱲ᱾ ᱢᱩᱪᱟᱹᱫ ᱨᱮ ᱛᱟᱦᱚᱞᱮ᱾ ᱢᱩᱪᱟᱹᱫ᱾ ᱦᱮᱸ, ᱴᱷᱤᱠ ᱟᱪᱷᱮ, ᱯᱩᱨᱟᱹᱣ ᱵᱚᱱ ᱱᱤᱛᱚᱜ᱾ ᱱᱤᱛᱚᱜ ᱫᱚ ᱚᱱᱚᱬᱦᱤᱭᱟᱹ ᱢᱤᱫᱴᱮᱱ ᱚᱱᱚᱬᱦᱮ ᱵᱚᱱ ᱟᱸᱡᱚᱢᱟ᱾ ᱚᱱᱚᱬᱦᱮ ᱯᱟᱲᱦᱟᱣ ᱟᱸᱡᱚᱢ ᱵᱚᱱᱟ ᱢᱟᱱᱚᱛᱟᱱ ᱠᱚᱞᱮᱱᱫᱨᱚᱱᱟᱛᱷ ᱢᱟᱱᱰᱤ᱾ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱚᱞ ᱵᱚᱸᱜᱟ ᱥᱚᱲᱮ᱾ ᱚᱠᱚᱭ ᱫᱚᱠᱚ ᱢᱟᱜ ᱟᱹᱜᱩ ᱠᱮᱫ ᱠᱷᱩᱱᱴᱤ, ᱟᱫᱚᱢ ᱠᱚᱫᱚ ᱡᱷᱟᱱᱴᱤ᱾ ᱚᱠᱚᱭ ᱵᱟᱝ ᱧᱟᱢ ᱟᱹᱜᱩ ᱠᱮᱫ ᱥᱟᱹᱣᱲᱤ ᱵᱩᱥᱩᱵ, ᱚᱠᱚᱭ ᱠᱚᱫᱚ ᱫᱩᱲᱩᱵ ᱫᱩᱲᱩᱵ ᱩᱧ ᱠᱮᱫ ᱠᱚ ᱵᱟᱵᱮᱨ ᱛᱚᱞ ᱞᱟᱜᱟᱫ᱾ ᱱᱚᱝᱠᱟ ᱠᱟᱛᱮ ᱦᱚᱲ ᱠᱟᱹᱢᱤ ᱟᱠᱟᱫ ᱩᱲᱩᱡ ᱯᱩᱴᱩᱡ ᱵᱷᱮᱨ ᱵᱷᱮᱨ ᱫᱟᱵ ᱮᱱᱟ ᱡᱟᱦᱮᱨ᱾ ᱡᱤᱭᱟᱹᱲ ᱫᱚᱦᱚᱭ ᱞᱟᱹᱜᱤᱫ ᱟᱵᱚᱱᱟᱜ ᱫᱷᱚᱨᱚᱢ, ᱟᱹᱜᱩ ᱠᱮᱫ ᱠᱚᱣᱟᱞᱮ ᱫᱟᱲᱮ ᱥᱤᱢ ᱢᱮᱨᱚᱢ᱾ ᱞᱚᱦᱚᱫ ᱞᱩᱜᱽᱲᱤᱡ ᱥᱟᱯᱷᱟ ᱥᱟᱹᱯᱷᱤ ᱥᱟᱵ ᱥᱳᱨ ᱠᱟᱛᱮᱫ ᱢᱩᱨᱩᱫ ᱵᱟᱦᱟ ᱠᱟᱹᱯᱤ, ᱱᱟᱭᱠᱮ ᱵᱟᱵᱟᱭ ᱟᱹᱛᱤᱧ ᱠᱮᱫ ᱠᱚᱣᱟᱭ ᱫᱟᱲᱮ ᱫᱚ ᱠᱷᱚᱸᱰ ᱨᱮ᱾ ᱢᱟᱹᱡᱷᱤ ᱵᱟᱵᱟ ᱦᱚᱸ ᱦᱮᱱᱟᱭ ᱢᱤᱫ ᱠᱚᱬ ᱨᱮ᱾ ᱵᱚᱸᱜᱟ ᱠᱮᱫ ᱠᱚᱣᱟᱭ ᱫᱟᱲᱮ ᱫᱚ ᱵᱮᱵᱟᱠ᱾ ᱱᱟᱭᱠᱮ ᱵᱟᱵᱟ ᱫᱚ ᱟᱭᱟᱜ ᱠᱟᱹᱢᱤᱭ ᱥᱟᱵᱟᱠ᱾ ᱡᱚᱦᱟᱨ ᱠᱮᱫᱟᱞᱮ ᱵᱚᱸᱜᱟ ᱧᱩᱛᱩᱢ ᱢᱟᱱᱚᱛ ᱡᱚᱦᱟᱨ᱾ ᱱᱤᱱ ᱦᱟᱹᱵᱤᱡ ᱫᱚ ᱡᱚᱛᱚ ᱦᱚᱲᱟᱜ ᱜᱮ ᱢᱤᱫ ᱰᱟᱦᱟᱨ᱾ ᱟᱫᱚ ᱤᱧ ᱪᱩᱨ ᱪᱩᱴᱩᱡ ᱫᱷᱩᱨᱟᱹᱣ ᱟᱠᱟᱱᱟᱹᱧ ᱠᱩᱨᱩᱢᱩᱴᱩ᱾ ᱚᱠᱟᱨᱮ ᱥᱟᱦᱟᱱ, ᱚᱠᱟᱨᱮ ᱥᱟᱠᱟᱢ, ᱚᱠᱟᱨᱮ ᱪᱟᱨᱮᱡ᱾ ᱧᱟᱢ ᱟᱹᱜᱩ ᱠᱮᱫ ᱠᱤᱫᱟᱹᱧ ᱦᱚᱲ ᱤᱫᱤ ᱥᱟᱨᱮᱡ᱾ ᱨᱚ ᱜᱮᱫ ᱠᱟᱛᱮᱫ ᱫᱟᱲᱮ ᱤᱥᱤᱱ ᱠᱮᱫᱟᱞᱮ ᱥᱚᱲᱮ᱾ ᱦᱟᱹᱴᱤᱧ ᱡᱚᱠᱷᱚᱱ ᱫᱚ ᱤᱧ ᱫᱚ ᱢᱮᱱᱠᱷᱟᱱ ᱥᱟᱠᱟᱢ ᱟᱛᱤᱧ ᱫᱩᱲᱩᱵ ᱟᱠᱟᱱ᱾ ᱦᱟᱹᱴᱤᱧ ᱨᱮᱫᱚ ᱮᱴᱟᱜ ᱦᱚᱲ, ᱡᱟᱦᱟᱸᱭ ᱠᱚ ᱥᱟᱥᱟᱴᱟ, ᱡᱟᱦᱟᱸᱭ ᱠᱚ ᱛᱤᱠᱷᱚᱲ, ᱦᱚᱲ ᱫᱚ ᱵᱩᱜᱤ ᱛᱮᱠᱚ ᱞᱟᱯᱮᱫ ᱡᱚᱝ ᱠᱟᱱ᱾ ᱤᱧ ᱢᱟᱹᱧ ᱫᱩᱲᱩᱵ ᱟᱠᱟᱱ, ᱠᱚᱭᱚᱜ ᱵᱟᱲᱟᱭᱮᱫ ᱤᱧ ᱢᱟᱠᱟᱨ ᱢᱩᱠᱩᱨ᱾ ᱳ ᱦᱟᱭ, ᱤᱧᱟᱹᱜ ᱥᱟᱠᱟᱢ ᱨᱮ ᱥᱚᱲᱮ ᱫᱚ ᱩᱠᱩᱨ? ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩᱣᱟᱜ ᱢᱤᱫᱴᱟᱝ ᱚᱱᱚᱬᱦᱮ ᱵᱚᱱ ᱟᱸᱡᱚᱢ ᱠᱮᱫ ᱛᱟᱵᱚᱱ᱾ ᱱᱚᱣᱟ ᱫᱚ ᱢᱤᱫᱴᱮᱱ ᱯᱨᱚᱛᱤᱠ ᱫᱷᱚᱨᱢᱤ ᱚᱱᱚᱬᱦᱮ, ᱡᱮ ᱠᱟᱹᱢᱤ ᱠᱚᱫᱚ ᱠᱚ ᱠᱟᱹᱢᱤ ᱜᱩᱡᱩᱜᱼᱟ ᱟᱨ ᱡᱚᱢ ᱠᱚᱫᱚ ᱠᱚ ᱡᱚᱢ ᱡᱚᱝᱟ, ᱱᱚᱣᱟ ᱫᱚ ᱡᱟᱭᱡᱩᱜᱽ ᱜᱮ᱾ ᱱᱚᱣᱟ ᱫᱚ ᱥᱚᱢᱟᱡᱽ ᱨᱮᱭᱟᱜ ᱪᱤᱛᱟᱹᱨ᱾ ᱟᱨ ᱡᱟᱦᱟᱸ ᱥᱮᱱ ᱛᱮᱢ ᱤᱫᱤᱭᱟ, ᱚᱱᱛᱮ ᱜᱮ ᱱᱚᱣᱟ ᱨᱮᱭᱟᱜ ᱢᱟᱱᱮ ᱫᱚ ᱦᱩᱭᱩᱜᱼᱟ᱾ ᱟᱹᱰᱤ ᱢᱚᱡᱽ ᱚᱱᱚᱬᱦᱮ᱾ ᱟᱨ ᱟᱢ ᱪᱮᱫ? ᱦᱳᱭ᱾ ᱱᱤᱛᱚᱜ ᱟᱨ ᱢᱤᱫᱴᱮᱱ ᱚᱱᱚᱬᱦᱮ ᱵᱚᱱ ᱟᱸᱡᱚᱢᱟ, ᱮᱱᱠᱷᱟᱱ ᱜᱮ ᱢᱩᱪᱟᱹᱫᱟ᱾ ᱪᱮᱫ ᱟᱯᱮ ᱥᱮᱨᱮᱧ ᱞᱟᱹᱜᱤᱫ ᱯᱮ? ᱟᱪᱪᱷᱟ, ᱱᱤᱛᱚᱜ ᱫᱚ ᱚᱱᱟ ᱚᱱᱚᱬᱦᱮ ᱢᱤᱫᱴᱮᱱ ᱮ ᱟᱸᱡᱚᱢ ᱟᱵᱚᱱᱟ ᱟᱵᱚᱨᱮᱱ ᱚᱨᱩᱱ ᱠᱩᱢᱟᱨ ᱥᱚᱨᱮᱱ, ᱚᱱᱚᱬᱦᱤᱭᱟᱹ, ᱢᱤᱫᱴᱮᱱ ᱚᱱᱚᱬᱦᱮ᱾ ᱦᱮᱸ᱾ ᱚᱱᱚᱬᱦᱮ ᱨᱮᱭᱟᱜ ᱧᱩᱛᱩᱢ ᱫᱚ ᱪᱟᱸᱫᱟᱱ ᱚᱬᱦᱮ᱾ ᱛᱟᱦᱟᱸ ᱨᱮᱛᱟ ᱱᱟᱱᱟ ᱛᱟᱨᱱᱟ, ᱛᱟᱦᱟᱸ ᱨᱮᱛᱟ ᱱᱟᱱᱟ, ᱛᱟᱦᱟᱸ ᱨᱮᱛᱟ ᱱᱟᱱᱟ ᱛᱟᱨᱱᱟ, ᱱᱟ ᱱᱟᱱᱟ ᱡᱮ᱾ ᱡᱚᱦᱟᱨ ᱡᱚᱦᱟᱨ ᱪᱟᱸᱫᱟᱱ ᱟᱭᱳ, ᱡᱚᱦᱟᱨ ᱟᱛᱟᱝ ᱛᱤᱧ ᱢᱮ, ᱱᱮᱦᱚᱨ ᱫᱚ ᱛᱤᱧ ᱪᱟᱸᱫᱟᱱ ᱟᱭᱳ, ᱵᱤᱨᱫᱟᱹ ᱪᱟᱞᱟᱹᱧ ᱢᱮ᱾ ᱵᱟᱹᱱᱩᱜ ᱛᱤᱧᱟᱹ ᱮᱢᱚᱜ ᱛᱮᱭᱟᱜ, ᱪᱮᱫ ᱤᱧ ᱮᱢᱟᱢ ᱤᱧ ᱫᱚ, ᱥᱚᱲᱟ ᱢᱚᱱᱟᱱ ᱡᱚᱦᱟᱨ ᱢᱚᱛᱚ ᱢᱟᱜᱚ ᱟᱛᱟᱝ ᱢᱮ᱾ ᱩᱞᱮ ᱵᱤᱞᱤ ᱦᱚᱲᱢᱚ ᱛᱟᱢ, ᱞᱩᱢᱟᱹᱝ ᱥᱩᱛᱟᱹᱢ ᱩᱵ ᱫᱚ, ᱢᱮᱫ ᱦᱚᱸ ᱧᱤᱫᱟᱹ ᱪᱟᱸᱫᱚ ᱵᱟᱨᱟᱵᱟᱨᱤ ᱛᱟᱢ᱾ ᱦᱤᱨᱟᱹ ᱨᱮᱭᱟᱜ ᱯᱩᱴᱠᱤ ᱛᱟᱢ, ᱢᱩᱛᱤ ᱨᱮᱭᱟᱜ ᱡᱷᱩᱱᱠᱟᱹ, ᱥᱤᱧᱤᱡ ᱧᱤᱫᱟᱹ ᱤᱯᱤᱞ ᱞᱮᱠᱟ ᱰᱟᱜᱽ ᱢᱟᱜᱟᱜ ᱠᱟᱱ᱾ ᱛᱤᱨᱮ ᱥᱟᱠᱚᱢ ᱥᱚᱱᱟ ᱨᱮᱭᱟᱜ ᱦᱤᱨᱟᱹ ᱵᱟᱹᱭᱥᱟᱹᱣ ᱢᱩᱫᱟᱹᱢ, ᱦᱚᱴᱚᱜ ᱨᱮ ᱜᱳᱴ ᱢᱟᱞᱟ ᱡᱷᱟᱠ ᱡᱷᱟᱠᱚᱜ ᱠᱟᱱ᱾ ᱥᱮᱨᱢᱟ ᱯᱩᱨᱤ ᱨᱮᱢ ᱛᱟᱦᱮᱱ, ᱥᱮᱨᱢᱟ ᱯᱩᱨᱤᱢ ᱟᱨᱥᱟᱞ, ᱫᱷᱟᱹᱨᱛᱤ ᱯᱩᱨᱤ ᱟᱨᱟᱴᱟᱢ ᱛᱟᱨᱥᱮ ᱦᱤᱡᱩᱜ ᱠᱟᱱ᱾ ᱥᱟᱰᱮ ᱦᱤᱡᱩᱜ ᱵᱟᱹᱡᱩ ᱡᱷᱚᱯᱟ, ᱥᱟᱰᱮ ᱦᱤᱡᱩᱜ ᱯᱟᱭᱜᱚᱱ, ᱢᱤᱨᱩ ᱨᱟᱦᱟ ᱨᱚᱲ ᱫᱚ ᱟᱭᱳ ᱚᱴᱟᱝ ᱦᱤᱡᱩᱜ ᱠᱟᱱ᱾ ᱫᱟᱭᱟ ᱟᱢᱟᱜ ᱟᱧᱪᱮᱞ ᱜᱮᱭᱟ, ᱥᱚᱨᱮᱥ ᱛᱟᱢᱟ ᱫᱩᱞᱟᱹᱲ, ᱟᱢᱟᱜ ᱫᱟᱭᱟ ᱫᱩᱞᱟᱹᱲ ᱛᱮᱜᱮᱧ ᱥᱟᱶᱦᱟ ᱥᱚᱡᱷᱮᱜ ᱢᱟ᱾ ᱦᱚᱲ ᱫᱚ, ᱦᱚᱲ ᱫᱚ ᱟᱢᱮᱢ ᱩᱫᱩᱜ ᱟᱹᱠᱤᱞ ᱜᱮᱭᱟᱱ ᱦᱚᱨ ᱫᱚ, ᱢᱟᱥᱮ ᱟᱹᱭᱩᱨᱤᱧ ᱢᱮ ᱟᱹᱠᱤᱞ ᱰᱟᱦᱟᱨ ᱛᱮ᱾ ᱡᱚᱦᱟᱨ, ᱡᱚᱦᱟᱨ ᱪᱟᱸᱫᱟᱱ ᱟᱭᱳ, ᱡᱚᱦᱟᱨ ᱟᱛᱟᱝ ᱛᱤᱧ ᱢᱮ, ᱱᱮᱦᱚᱨ ᱫᱚᱛᱤᱧ ᱪᱟᱸᱫᱟᱱ ᱟᱭᱳ, ᱵᱤᱨᱫᱟᱹ ᱪᱟᱞᱟᱹᱧ ᱢᱮ᱾ ᱛᱟᱦᱟᱸ ᱨᱮᱛᱟ ᱱᱟᱱᱟ ᱛᱟᱨᱱᱟ, ᱛᱟᱦᱟᱸ ᱨᱮᱛᱟ ᱱᱟᱱᱟ, ᱛᱟᱦᱟᱸ ᱨᱮᱛᱟ ᱱᱟᱱᱟ ᱛᱟᱨᱱᱟ, ᱱᱟ ᱱᱟᱱᱟ ᱡᱮ᱾ ᱡᱚᱦᱟᱨ᱾ ᱟᱭᱢᱟ ᱥᱟᱨᱦᱟᱣ᱾ ᱟᱵᱚᱨᱮᱱ ᱚᱨᱩᱱ ᱠᱩᱢᱟᱨ ᱥᱚᱨᱮᱱ ᱢᱤᱫᱴᱮᱱ ᱚᱱᱚᱬᱦᱮ ᱟᱸᱡᱚᱢᱟᱫ ᱵᱚᱱᱟ, ᱪᱟᱸᱫᱟᱱ ᱟᱭᱳ ᱢᱮᱱ ᱞᱟᱹᱭᱮᱫ ᱟᱭ, ᱚᱱᱟ ᱫᱚ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱚᱞᱟᱜ ᱠᱟᱱᱟ᱾ ᱢᱮᱱᱠᱷᱟᱱ ᱥᱟᱨᱚᱫᱟ ᱯᱨᱚᱥᱟᱫᱽ ᱠᱤᱥᱠᱩᱣᱟᱜ ᱡᱟᱦᱟᱸ ᱛᱤᱱᱟᱹᱜ ᱯᱩᱛᱷᱤ ᱠᱚ ᱟᱵᱚ ᱵᱚᱱ ᱧᱮᱞ ᱟᱠᱟᱫᱟ, ᱡᱮ ᱛᱮᱦᱮᱧ ᱦᱟᱹᱵᱤᱡ ᱡᱟᱦᱟᱸ ᱛᱤᱱᱟᱹᱜ ᱩᱪᱷᱟᱹᱱ ᱟᱠᱟᱱᱟ, ᱢᱮᱱᱫᱚ ᱵᱷᱩᱨᱠᱟᱹ ᱤᱯᱤᱞ, ᱠᱩᱦᱩ ᱵᱟᱹᱣ, ᱜᱟᱢ ᱜᱚᱸᱫᱟᱨ, ᱞᱟᱦᱟᱜ ᱦᱚᱨ ᱨᱮ, ᱥᱚᱞᱚᱢ ᱞᱚᱴᱚᱢ, ᱥᱮ ᱵᱤᱫᱟᱹᱜ ᱵᱮᱲᱟ, ᱚᱱᱟ ᱥᱟᱶᱛᱮ ᱡᱩᱰᱟᱹᱥᱤ ᱚᱱᱚᱞ ᱢᱟᱞᱟ, ᱟᱨ ᱥᱚᱞᱚᱢ ᱞᱚᱴᱚᱢ ᱠᱟᱹᱦᱱᱤ, ᱥᱚᱝᱜᱤᱛᱤᱠᱟ, ᱪᱤᱴᱷᱤ ᱥᱟᱠᱟᱢ, ᱱᱚᱣᱟ ᱠᱚᱨᱮ ᱚᱠᱟ ᱨᱮᱦᱚᱸ ᱵᱤᱫᱩ ᱥᱮ ᱪᱟᱸᱫᱟᱱ ᱞᱟᱹᱭᱛᱮ ᱡᱟᱦᱟᱱ ᱚᱱᱚᱬᱦᱮ ᱥᱮ ᱥᱮᱨᱮᱧ ᱫᱚ ᱵᱟᱝ ᱧᱟᱢ ᱟᱠᱟᱱᱟ᱾ ᱟᱫᱚ ᱡᱟᱦᱟᱸ ᱜᱮ ᱠᱟᱱ, ᱡᱩᱫᱤ ᱡᱟᱦᱟᱸ ᱠᱟᱜᱚᱡᱽ ᱨᱮ ᱪᱷᱟᱯᱟ ᱞᱮᱱᱠᱷᱟᱱ ᱚᱱᱟ ᱫᱚ ᱵᱟᱲᱟᱭ ᱵᱟᱹᱱᱩᱜᱼᱟ᱾ ᱛᱚ ᱱᱤᱛᱚᱜ ᱦᱟᱹᱵᱤᱡ ᱩᱱᱤᱭᱟᱜ ᱯᱩᱛᱷᱤ ᱠᱚ, ᱡᱟᱦᱟᱸ ᱛᱤᱱᱟᱹᱜ ᱠᱷᱟᱛᱟ ᱠᱚ, ᱰᱟᱭᱨᱤ ᱠᱚ, ᱟᱹᱰᱤ ᱰᱷᱮᱨᱤᱧ ᱧᱮᱞ ᱟᱠᱟᱫᱟ, ᱜᱷᱟᱱᱴᱟ ᱟᱠᱟᱫᱟᱹᱧ᱾ ᱤᱧᱟᱹᱜ ᱚᱲᱟᱜ ᱨᱮᱦᱚᱸ ᱟᱹᱰᱤ ᱫᱤᱱ ᱛᱟᱦᱮᱸ ᱠᱟᱱᱟ ᱚᱱᱟ ᱠᱚ᱾ ᱛᱚ ᱚᱱᱟ ᱫᱚ ᱟᱭᱟᱜ ᱠᱷᱟᱛᱟ ᱨᱮᱫᱚ ᱵᱟᱹᱱᱩᱜ ᱠᱟᱫᱟ ᱚᱱᱠᱟᱱ ᱚᱱᱚᱬᱦᱮ ᱫᱚ᱾ ᱡᱟᱦᱟᱸ ᱜᱮ ᱠᱟᱱ, ᱡᱮ ᱟᱸᱡᱚᱢᱟᱫ ᱵᱚᱱᱟᱭ ᱚᱨᱩᱱ ᱵᱟᱹᱵᱩ, ᱟᱹᱰᱤ ᱢᱚᱡᱽ᱾ ᱟᱨ ᱱᱤᱛᱚᱜ ᱫᱚ ᱟᱫᱚ ᱟᱵᱚᱣᱟᱜ ᱵᱤᱫᱟᱹᱜ ᱵᱮᱲᱟ᱾ ᱚᱱᱚᱬᱦᱤᱭᱟᱹ ᱵᱟᱠᱷᱨᱟ ᱛᱮ ᱫᱚ ᱟᱹᱛᱷᱟᱹᱱ ᱜᱟᱞᱢᱟᱨᱟᱜ ᱛᱮᱭᱟᱜ ᱛᱟᱦᱮᱸ ᱠᱟᱱᱟ, ᱡᱮ ᱟᱵᱚ ᱵᱚᱱ ᱵᱟᱲᱟᱭᱟ ᱩᱱᱤᱭᱟᱜ ᱡᱤᱭᱚᱱ ᱨᱮᱭᱟᱜ ᱠᱟᱛᱷᱟ᱾ ᱛᱮᱦᱮᱧ ᱫᱚ ᱱᱚᱰᱮ ᱫᱚ ᱵᱟᱵᱚᱱ ᱜᱟᱞᱢᱟᱨᱟᱣᱟ᱾ ᱛᱤᱱᱟᱹᱜ ᱨᱮᱸᱜᱮᱡ ᱜᱷᱟᱨᱚᱸᱡᱽ ᱨᱮᱱ ᱦᱚᱯᱚᱱᱮ ᱛᱟᱦᱮᱸ ᱠᱟᱱᱟ, ᱚᱱᱟ ᱵᱤᱫᱟᱹᱞ ᱟᱛᱳ ᱨᱮ ᱥᱠᱩᱞ ᱵᱟᱝ ᱛᱟᱦᱮᱸ ᱠᱟᱱᱟ, ᱫᱟᱹᱲᱠᱟᱹ ᱰᱚᱵᱟ ᱨᱮ, ᱥᱩᱨ ᱨᱮ ᱡᱚᱨᱚᱵᱟᱲᱤ ᱥᱠᱩᱞ, ᱚᱸᱰᱮ ᱠᱞᱟᱥ 2 ᱦᱟᱹᱵᱤᱡ ᱯᱟᱲᱦᱟᱣ ᱠᱟᱛᱮᱫ ᱠᱞᱟᱥ 3 ᱟᱨ 4 ᱫᱚ ᱵᱚᱲᱜᱟᱹᱲᱤᱭᱟᱹ, ᱚᱱᱟ ᱵᱤᱫᱟᱹᱞ ᱠᱷᱮᱛ ᱵᱟᱹᱫᱽ ᱟᱨ ᱜᱟᱡᱟᱲ ᱯᱟᱨᱚᱢ ᱠᱟᱛᱮᱫ ᱵᱚᱲᱜᱟᱹᱲᱤᱭᱟᱹ ᱨᱮ ᱟᱯᱟᱨ ᱯᱨᱟᱭᱢᱟᱨᱤ ᱯᱟᱲᱦᱟᱣ ᱠᱟᱛᱮᱫ ᱥᱮᱱ ᱞᱮᱱᱟᱭ ᱨᱟᱱᱤᱵᱟᱸᱫᱷ ME school, middle English school. ᱚᱸᱰᱮ ᱫᱚ ᱟᱡ ᱦᱟᱛᱚᱢᱟᱜ ᱚᱲᱟᱜ ᱨᱮ ᱛᱟᱦᱮᱱ ᱠᱟᱱ ᱛᱟᱦᱮᱸᱱᱟᱭ᱾ ᱟᱨ ᱢᱤᱫ ᱵᱟᱨ ᱠᱷᱚᱨᱚᱪ ᱠᱚ ᱮᱢᱮᱫ ᱛᱟᱦᱮᱱᱟ, ᱵᱚᱱ ᱵᱟᱲᱟᱭᱟ᱾ ᱚᱱᱠᱟ ᱠᱟᱛᱮᱫ ᱟᱞᱟᱫᱤᱵᱩᱰᱤ ᱴᱷᱮᱱ ᱛᱟᱦᱮᱸ ᱛᱟᱦᱮᱸ ᱛᱮ ᱛᱟᱭᱚᱢ ᱛᱮ ᱢᱮᱨᱤᱴ ᱥᱠᱚᱞᱟᱨᱥᱤᱯ ᱮ ᱧᱟᱢ ᱠᱮᱫ ᱠᱷᱟᱱ ᱚᱱᱟ ᱦᱚᱛᱮᱡ ᱛᱮ ᱟᱭᱟᱜ ᱯᱟᱲᱦᱟᱣ ᱦᱩᱭ ᱞᱮᱱᱟ᱾ ᱚᱱᱟ ᱢᱮᱨᱤᱴ ᱥᱠᱚᱞᱟᱨᱥᱤᱯ ᱞᱟᱹᱜᱤᱫ ᱛᱮᱦᱚᱸ 15 ᱴᱟᱠᱟ ᱚᱱᱟ ᱵᱤᱫᱟᱹᱞ ᱮᱢᱚᱜ ᱦᱩᱭᱩᱜ ᱨᱮᱭᱟᱜ ᱛᱟᱦᱮᱸ ᱠᱟᱱᱟ, ᱢᱮᱱᱠᱷᱟᱱ ᱟᱡ ᱫᱚ ᱢᱚᱴᱮ 10 ᱴᱟᱠᱟ ᱥᱮ 10 ᱴᱟᱠᱟ ᱚᱲᱟᱜ ᱨᱮᱠᱚ ᱮᱢᱟᱫᱮ ᱛᱟᱦᱮᱸᱫ, ᱚᱱᱟᱛᱮ ᱥᱠᱩᱞ ᱵᱟᱠᱚ ᱦᱟᱛᱟᱣ ᱞᱮᱫᱟ᱾ ᱟᱫᱚ ᱚᱲᱟᱜ ᱨᱮᱜᱮ ᱫᱩᱲᱩᱵ ᱜᱮᱭ ᱛᱟᱦᱮᱸ ᱠᱟᱱᱟ᱾ ᱡᱟᱦᱟᱸ ᱦᱤᱞᱳᱜ ᱱᱟᱦᱟᱜ ᱥᱠᱚᱞᱟᱨᱥᱤᱯ ᱯᱚᱨᱤᱠᱠᱷᱟ ᱮᱢᱚᱜ ᱠᱚ ᱥᱮᱱᱚᱜ ᱠᱟᱱᱟ, ᱢᱟᱱᱮ ᱢᱮᱱ ᱫᱚ ᱜᱟᱯᱟ ᱵᱟᱸᱠᱩᱲᱟ ᱨᱮ ᱱᱟᱦᱟᱜ ᱥᱠᱚᱞᱟᱨᱥᱤᱯ ᱞᱟᱹᱜᱤᱫ ᱛᱮ ᱡᱮ ᱵᱤᱰᱟᱹᱣ ᱢᱮᱱᱟᱜᱼᱟ, ᱯᱚᱨᱤᱠᱠᱷᱟ ᱢᱮᱱᱟᱜᱼᱟ, ᱚᱱᱟ ᱦᱤᱞᱳᱜ ᱵᱳᱭᱫᱚᱱᱟᱛᱷ ᱦᱟᱸᱥᱫᱟᱭ ᱦᱮᱡ ᱮᱱᱟ ᱛᱤᱠᱤᱱ ᱵᱮᱲᱟ ᱟᱪᱠᱟ ᱜᱮ, ᱟᱨ ᱮ ᱤᱫᱤ ᱠᱮᱫᱟ, "ᱪᱚᱞᱚ ᱱᱤᱛᱚᱜ ᱜᱮ ᱪᱟᱞᱟᱜ ᱦᱩᱭᱩᱜ ᱛᱟᱢᱟ ᱠᱷᱟᱛᱲᱟ᱾" ᱚᱱᱟ ᱛᱟᱨᱟᱥᱤᱧ ᱵᱮᱨ ᱫᱟᱜ ᱢᱟᱹᱰᱤ ᱠᱤᱱ ᱧᱩ ᱠᱮᱫᱟ ᱟᱨ ᱠᱤᱱ ᱛᱟᱲᱟᱢ ᱠᱮᱫᱟ᱾ ᱠᱚᱵᱤᱭᱟᱜ ᱛᱤᱨᱮ ᱢᱤᱫᱴᱮᱱ ᱠᱚᱞᱚᱢ ᱦᱚᱸ ᱵᱟᱹᱱᱩᱜ, ᱪᱮᱫ ᱦᱚᱸ ᱵᱟᱹᱱᱩᱜ, ᱡᱟᱸᱜᱟ ᱨᱮ ᱢᱟ ᱪᱮᱫ ᱡᱮ ᱪᱚᱯᱯᱚᱞ ᱦᱚᱸ ᱵᱟᱹᱱᱩᱜ᱾ ᱟᱨ ᱠᱷᱟᱛᱲᱟ ᱩᱱᱟᱹᱜ ᱧᱤᱫᱟᱹ ᱠᱤᱱ ᱥᱮᱴᱮᱨᱮᱱᱟ᱾ ᱤᱱᱟᱹ 10 ᱴᱟᱠᱟ ᱦᱟᱛᱮᱫ ᱜᱮ ᱥᱮᱱ ᱟᱠᱟᱱᱟᱭ, ᱡᱮ ᱢᱟᱥᱴᱟᱨ ᱢᱟᱥᱮ ᱠᱚ ᱵᱟᱠᱚ ᱮᱜᱮᱨ ᱞᱮᱫᱮᱭᱟ, ᱠᱷᱟᱱ ᱟᱹᱰᱤ ᱵᱚᱛᱚᱨᱚᱜ ᱠᱟᱱ ᱛᱟᱦᱮᱸᱫ᱾ ᱩᱱ ᱠᱚᱞᱚᱢ ᱠᱚᱠᱚ ᱠᱤᱨᱤᱧ ᱟᱫᱮᱭᱟ ᱟᱨ ᱵᱟᱸᱠᱩᱲᱟ ᱠᱚ ᱪᱟᱞᱟᱣᱱᱟ ᱥᱤᱢᱨᱟᱜ ᱜᱟᱹᱰᱤ ᱛᱮ, ᱟᱨ ᱚᱸᱰᱮ ᱮᱢ ᱠᱮᱫ ᱛᱮ ᱢᱮᱨᱤᱴ ᱥᱠᱚᱞᱟᱨᱥᱤᱯ ᱧᱟᱢ ᱠᱮᱫᱟᱭ, ᱚᱸᱰᱮ ᱠᱷᱚᱱᱮ ᱯᱟᱥ ᱠᱮᱫᱟ᱾ ᱟᱨ ᱛᱟᱭᱚᱢ ᱛᱮ ᱠᱷᱟᱛᱲᱟ ᱤᱝᱞᱤᱥ ᱦᱟᱭ ᱥᱠᱩᱞ ᱨᱮ ᱥᱮᱱ ᱞᱮᱱ ᱛᱮ ᱚᱱᱟ ᱵᱤᱫᱟᱹᱞ ᱨᱮᱭᱟᱜ ᱯᱷᱟᱥᱴ ᱰᱤᱵᱷᱤᱡᱚᱱ ᱛᱮ ᱢᱮᱴᱨᱤᱠ ᱮ ᱯᱟᱥ ᱞᱮᱫᱟ᱾ ᱯᱟᱲᱦᱟᱜ ᱨᱮᱭᱟᱜ ᱟᱹᱰᱤ ᱟᱨᱦᱚᱸ ᱟᱨ ᱨᱟᱹᱥᱠᱟᱹ ᱫᱚ ᱛᱟᱦᱮᱸ ᱠᱟᱱ ᱜᱮᱭᱟ, ᱨᱮᱸᱜᱮᱡ ᱛᱟᱦᱮᱸ ᱠᱟᱱ ᱜᱮᱭᱟ᱾ ᱚᱱᱟᱛᱮ ᱵᱤᱥᱱᱩᱯᱩᱨ ᱨᱟᱢᱟᱱᱚᱱᱫᱚ ᱠᱚᱞᱮᱡᱽ ᱨᱮ ISC ᱨᱮ ᱵᱷᱚᱨᱛᱤ ᱞᱮᱱᱟᱭ, ᱢᱮᱱᱠᱷᱟᱱ ᱨᱮᱸᱜᱮᱡ ᱡᱟᱞᱟᱛᱮ ᱚᱞᱚᱜ ᱯᱟᱲᱦᱟᱜ ᱫᱚ ᱵᱟᱝ ᱦᱩᱭ ᱞᱮᱱᱟ, ᱵᱟᱹᱜᱤ ᱦᱩᱭᱮᱱ ᱛᱟᱭᱟ᱾ ᱛᱟᱠ ᱫᱚ ᱟᱵᱚᱣᱟᱜ ᱵᱟᱱᱫᱚᱣᱟᱱ ᱨᱮ ᱦᱤᱱᱫᱤ ᱴᱨᱮᱱᱤᱝ ᱦᱟᱛᱟᱣ ᱠᱟᱛᱮᱫ 1950 ᱨᱮ ᱡᱟᱢᱛᱩᱲᱤᱭᱟᱹ ᱡᱩᱱᱤᱭᱟᱨ ᱵᱮᱥᱤᱠ ᱥᱠᱩᱞ ᱨᱮ ᱪᱮᱪᱮᱫᱤᱡ ᱞᱮᱠᱟᱛᱮ ᱵᱟᱦᱟᱞ ᱮᱱᱟ᱾ ᱟᱨ ᱚᱱᱟ ᱦᱚᱸ ᱚᱱᱟ ᱵᱤᱫᱟᱹᱞ ᱨᱮᱱ ᱟᱭᱢᱟ ᱦᱚᱲᱟᱜ ᱯᱷᱮᱨ ᱠᱟᱹᱴᱷᱤ ᱛᱮ, ᱩᱱᱤ ᱠᱚ ᱡᱟᱦᱟᱸ ᱠᱚ ᱚᱱᱟ ᱢᱤᱥᱜᱟᱭᱤᱰ ᱠᱮᱫᱮᱭᱟᱠᱚ, ᱪᱟᱹᱠᱨᱤ ᱠᱚ ᱟᱲᱟᱜ ᱜᱤᱰᱤ ᱦᱚᱪᱚ ᱠᱮᱫᱮᱭᱟ ᱟᱨ ᱵᱷᱳᱴ ᱨᱮᱭ ᱛᱤᱸᱜᱩᱭᱮᱱᱟ᱾ ᱛᱤᱸᱜᱩ ᱠᱮᱫᱮᱭᱟᱠᱚ 1962 ᱨᱮᱭᱟᱜ ᱵᱷᱳᱴ ᱨᱮ, 1962 ᱵᱤᱫᱷᱟᱱ ᱥᱚᱵᱷᱟ ᱵᱷᱳᱴ ᱨᱮ ᱵᱟᱭ ᱫᱟᱲᱮ ᱞᱮᱱᱟ, ᱪᱟᱹᱠᱨᱤ ᱦᱚᱸ ᱪᱟᱞᱟᱣ ᱮᱱᱟ᱾ ᱟᱨᱦᱚᱸ ᱦᱟᱸᱰᱮ ᱱᱟᱰᱮ ᱟᱭᱢᱟ ᱫᱤᱱ ᱚᱱᱠᱟ ᱟᱹᱪᱩᱨ ᱟᱹᱪᱩᱨ ᱛᱮ ᱥᱤᱝᱨᱮᱰᱤ ᱯᱨᱟᱭᱢᱟᱨᱤ ᱥᱠᱩᱞ ᱨᱮ ᱟᱨᱦᱚᱸ ᱠᱟᱹᱢᱤ ᱧᱟᱢ ᱫᱚᱦᱲᱟ ᱠᱮᱫᱟᱭ᱾ ᱚᱠᱟᱨᱮ ᱫᱟᱲᱤᱠᱟᱰᱚᱵᱟ ᱨᱮᱭᱟᱜ ᱵᱷᱟᱞᱩᱵᱟᱥᱟ ᱠᱷᱚᱱ ᱱᱩᱱᱟᱹᱜ ᱥᱟᱺᱜᱤᱧ ᱛᱟᱲᱟᱢ ᱛᱮ ᱦᱮᱡ ᱥᱮᱱ, ᱚᱱᱠᱟᱛᱮ ᱢᱤᱫ ᱫᱤᱱ ᱦᱤᱞᱳᱜ ᱴᱨᱟᱱᱥᱯᱷᱟᱨ ᱠᱟᱛᱮ ᱥᱮᱱ ᱮᱱᱟ ᱵᱚᱲᱫᱚᱦᱤ, ᱟᱨ ᱚᱸᱰᱮ ᱠᱷᱚᱱ ᱜᱮ ᱱᱚᱜᱼᱚᱭ ᱯᱟᱲᱦᱟᱣ ᱟᱠᱟᱫ ᱠᱟᱹᱢᱤ ᱫᱚᱭ ᱯᱩᱨᱟᱹᱣ ᱠᱮᱫᱟ᱾ ᱟᱨ ᱚᱱᱟ ᱠᱟᱹᱢᱤ ᱨᱮᱭᱟᱜ ᱥᱚᱨᱮᱥ ᱥᱤᱨᱳᱯᱟ, ᱨᱟᱥᱴᱨᱚᱯᱚᱛᱤ ᱥᱤᱨᱳᱯᱟ ᱦᱚᱸ ᱚᱱᱟ ᱦᱚᱛᱮᱡ ᱛᱮ ᱟᱫᱚᱨᱥᱚ ᱥᱤᱠᱠᱷᱚᱠ ᱞᱮᱠᱟᱛᱮ ᱧᱟᱢ ᱞᱮᱫ᱾ ᱱᱚᱣᱟ ᱩᱱᱤᱭᱟᱜ ᱯᱟᱦᱴᱟ ᱜᱟᱞᱢᱟᱨᱟᱣ ᱨᱮᱭᱟᱜ ᱚᱠᱛᱚ ᱵᱟᱹᱱᱩᱜᱼᱟ᱾ ᱟᱭᱟᱜ ᱯᱩᱛᱷᱤ ᱠᱚ ᱨᱮᱭᱟᱜ ᱧᱩᱛᱩᱢ ᱩᱱᱤ ᱞᱟᱹᱭ ᱠᱮᱫᱟ᱾ ᱱᱚᱣᱟ ᱠᱚ ᱥᱮᱨᱮᱧ ᱟᱨ ᱚᱱᱚᱬᱦᱮ ᱨᱮ ᱱᱩᱱᱟᱹᱜ ᱜᱟᱱ ᱜᱮ ᱪᱷᱟᱯᱟ ᱥᱚᱫᱚᱨ ᱠᱟᱱᱟ ᱡᱮ ᱚᱱᱟ ᱠᱚ ᱡᱩᱫᱤ ᱵᱚᱱ ᱧᱮᱞ ᱞᱮᱠᱷᱟᱱ ᱫᱚ ᱡᱮ ᱵᱷᱩᱨᱠᱟᱹ ᱤᱯᱤᱞ ᱨᱮ 32 ᱜᱚᱴᱮᱱ ᱚᱱᱚᱬᱦᱮ ᱥᱟᱶᱛᱮ ᱟᱭᱢᱟ ᱥᱮᱨᱮᱧ ᱟᱨ ᱜᱤᱫᱽᱨᱟᱹ ᱵᱟᱣᱞᱤ ᱢᱮᱱᱟᱜᱼᱟ᱾ ᱠᱩᱦᱩᱵᱟᱹᱣ ᱨᱮ 40 ᱜᱚᱴᱮᱡ ᱚᱱᱚᱬᱦᱮ ᱥᱟᱶᱛᱮ ᱜᱤᱫᱽᱨᱟᱹ ᱵᱟᱣᱞᱤ ᱢᱮᱱᱟᱜ ᱠᱟᱫᱟ ᱟᱨ ᱟᱭᱢᱟ ᱞᱮᱠᱟᱱᱟᱜ ᱥᱮᱨᱮᱧ᱾ ᱜᱟᱢ ᱜᱚᱸᱫᱟ ᱨᱮᱦᱚᱸ ᱚᱱᱠᱟ ᱜᱮ 42 ᱜᱚᱴᱮᱱ ᱚᱱᱚᱬᱦᱮ ᱥᱟᱶᱛᱮ ᱟᱭᱢᱟ ᱥᱮᱨᱮᱧ ᱟᱨ ᱜᱤᱫᱽᱨᱟᱹ ᱵᱟᱣᱞᱤ ᱠᱚ ᱢᱮᱱᱟᱜᱼᱟ᱾ ᱟᱨ ᱞᱟᱦᱟᱜ ᱦᱚᱨ ᱨᱮᱫᱚ ᱡᱚᱛᱚ ᱠᱷᱚᱱ ᱰᱷᱮᱨ 33 ᱜᱚᱴᱮᱱ ᱚᱱᱚᱬᱦᱮ, ᱤᱨᱟᱹᱞ ᱜᱚᱴᱮᱱ ᱜᱤᱫᱽᱨᱟᱹ ᱵᱟᱣᱞᱤ, 104 ᱜᱚᱴᱮᱱ ᱱᱮᱦᱚᱨ ᱫᱚᱝ, 29 ᱜᱚᱴᱮᱱ ᱫᱚᱝ, 36 ᱜᱚᱴᱮᱱ ᱞᱟᱜᱽᱬᱮ, ᱮᱭᱟᱭ ᱜᱚᱴᱮᱱ ᱥᱚᱦᱨᱟᱭ, ᱢᱚᱬᱮ ᱜᱚᱴᱮᱱ ᱯᱟᱛᱟ ᱥᱮᱨᱮᱧ᱾ ᱥᱟᱶᱛᱮ ᱵᱤᱫᱟᱹᱜ ᱵᱮᱲᱟ ᱨᱮ 11 ᱜᱚᱴᱮᱱ, ᱵᱤᱫᱟᱹᱜ ᱵᱮᱲᱟ ᱫᱚ ᱟᱡ ᱵᱤᱫᱟᱹ ᱛᱟᱭᱱᱚᱢ ᱟᱵᱚ ᱵᱚᱱ ᱪᱷᱟᱯᱟ ᱥᱚᱫᱚᱨ ᱠᱟᱫᱟ 11 ᱜᱚᱴᱮᱱ ᱚᱱᱚᱬᱦᱮ, ᱛᱩᱨᱩᱭ ᱜᱚᱴᱮᱱ ᱛᱚᱨᱡᱚᱢᱟ ᱚᱱᱚᱬᱦᱮ, ᱠᱚᱵᱤ ᱨᱚᱵᱤᱱᱫᱨᱚᱱᱟᱛᱷ ᱴᱷᱟᱠᱩᱨᱟᱜ, ᱵᱤᱥᱥᱚ ᱠᱚᱵᱤ, ᱥᱟᱶᱛᱮ ᱢᱚᱦᱤᱱᱢᱳᱦᱚᱱ ᱜᱚᱝᱜᱳᱯᱟᱫᱽᱫᱷᱟᱭ ᱮᱢᱟᱱ ᱠᱚ, ᱟᱨ ᱮᱭᱟᱭ ᱜᱚᱴᱮᱱ ᱜᱤᱫᱽᱨᱟᱹ ᱵᱟᱣᱞᱤ᱾ ᱥᱚᱞᱚᱢ ᱞᱚᱴᱚᱢ ᱨᱮᱫᱚ ᱢᱮᱱᱟᱜᱼᱟ ᱡᱮ ᱟᱨᱮ ᱜᱚᱴᱮᱱ ᱠᱟᱹᱦᱱᱤ ᱟᱨ ᱡᱩᱰᱟᱹᱥᱤ ᱚᱱᱚᱞ ᱢᱟᱞᱟ ᱨᱮᱫᱚ 10 ᱜᱚᱴᱮᱱ ᱚᱱᱚᱞ᱾ ᱟᱨ ᱥᱩᱨ ᱫᱤᱱ ᱪᱷᱟᱯᱟ ᱥᱚᱫᱚᱨ ᱩᱱᱤᱭᱟᱜ ᱪᱤᱴᱷᱤ ᱥᱟᱠᱟᱢ ᱠᱚ ᱟᱭᱢᱟ ᱛᱟᱨᱟᱞ ᱵᱟᱥᱟᱞ, ᱚᱱᱟ ᱠᱚ ᱥᱟᱢᱴᱟᱣ ᱠᱟᱛᱮ ᱢᱤᱫᱴᱷᱮᱱ ᱜᱮ ᱪᱷᱟᱯᱟ ᱥᱚᱫᱚᱨ ᱦᱩᱭ ᱟᱠᱟᱱ ᱯᱚᱛᱨᱟᱵᱚᱞᱤ ᱥᱮ ᱚᱱᱟ ᱫᱚ ᱪᱤᱴᱷᱤ ᱥᱟᱠᱟᱢ᱾ ᱢᱮᱱᱠᱷᱟᱱ ᱟᱨᱚ ᱢᱤᱫ ᱵᱟᱨ ᱚᱞ ᱫᱚ ᱢᱮᱱᱟᱜ ᱜᱮᱭᱟ, ᱩᱱᱟᱹᱜ ᱛᱩᱢᱟᱹᱞᱟᱜ ᱥᱮᱨᱮᱧ ᱠᱚ ᱟᱭᱢᱟ ᱛᱟᱦᱮᱸᱭᱮᱱᱟ᱾ ᱟᱨ ᱠᱟᱹᱴᱤᱡ ᱠᱟᱹᱴᱤᱡ ᱜᱤᱫᱽᱨᱟᱹ ᱠᱚ ᱞᱟᱹᱜᱤᱫ ᱛᱮ ᱚᱱᱠᱟᱱ ᱱᱤᱛᱤ ᱠᱚᱛᱷᱟ, ᱱᱚᱝᱠᱟᱱᱟᱜ ᱢᱤᱫᱴᱮᱱ ᱠᱟᱹᱴᱤᱡ ᱠᱟᱹᱴᱤᱡ ᱠᱟᱹᱦᱱᱤ ᱠᱚ᱾ ᱛᱚ ᱱᱩᱭᱟᱜ ᱱᱚᱣᱟ ᱠᱚ ᱥᱮᱨᱮᱧ ᱟᱨ ᱚᱱᱚᱬᱦᱮ ᱨᱮ ᱟᱵᱚ ᱵᱚᱱ ᱵᱟᱲᱟᱭᱟ, ᱢᱤᱫ ᱥᱮᱱ ᱛᱮᱫᱚ ᱡᱩᱫᱤ ᱢᱟᱱᱮ ᱢᱚᱬᱮ ᱛᱷᱚᱠ ᱨᱮ ᱡᱩᱫᱤ ᱵᱚᱱ ᱦᱟᱹᱴᱤᱧᱟ, ᱛᱟᱦᱚᱞᱮ ᱥᱤᱨᱡᱚᱱ ᱵᱷᱟᱵᱽᱱᱟ, ᱡᱟᱦᱟᱸ ᱫᱚᱠᱚ ᱢᱮᱛᱟᱜ ᱠᱟᱱᱟ ᱯᱨᱚᱠᱨᱤᱛᱤ ᱵᱤᱥᱚᱭᱚᱠ, ᱤᱥᱚᱨ ᱵᱷᱟᱵᱽᱱᱟ ᱥᱮ ᱟᱫᱽᱫᱷᱟᱛᱢᱤᱠ ᱪᱤᱱᱛᱟᱹ ᱵᱷᱟᱵᱽᱱᱟ, ᱫᱩᱞᱟᱹᱲ ᱵᱷᱟᱵᱽᱱᱟ, ᱥᱚᱢᱟᱡᱽ ᱵᱷᱟᱵᱽᱱᱟ ᱟᱨ ᱮᱥᱠᱟᱨ ᱵᱷᱟᱵᱽᱱᱟ ᱥᱮ ᱮᱠᱟᱠᱤᱛᱛᱚ᱾ ᱛᱚ ᱱᱚᱣᱟ ᱠᱚ ᱦᱤᱥᱟᱹᱵ ᱠᱟᱛᱮ ᱧᱮᱞ ᱞᱮᱠᱷᱟᱱ ᱱᱚᱣᱟ ᱠᱚ ᱯᱩᱛᱷᱤ ᱨᱮ 350 ᱜᱚᱴᱮᱱ ᱠᱷᱚᱱ ᱦᱚᱸ ᱡᱟᱹᱥᱛᱤ ᱥᱮᱨᱮᱧ ᱢᱮᱱᱟᱜ ᱠᱟᱫᱟ᱾ ᱟᱨ ᱚᱱᱠᱟᱜᱮ ᱚᱱᱚᱬᱦᱮ ᱢᱟ ᱦᱮᱸᱜᱮ, ᱫᱚᱝ, ᱱᱮᱦᱚᱨ ᱫᱚᱝ, ᱞᱟᱜᱽᱬᱮ, ᱥᱚᱦᱨᱟᱭ, ᱵᱟᱦᱟ, ᱯᱟᱛᱟ, ᱦᱮᱲᱦᱮᱫ ᱥᱮᱨᱮᱧ, ᱫᱷᱟᱹᱲᱩᱣᱟᱹ ᱥᱮᱨᱮᱧ, ᱱᱟᱦᱟᱜ ᱥᱮᱨᱮᱧ, ᱱᱚᱝᱠᱟ ᱟᱭᱢᱟ ᱞᱮᱠᱟᱱᱟᱜ ᱥᱮᱨᱮᱧ ᱠᱚ ᱢᱮᱱᱟᱜ ᱠᱟᱫᱟ᱾ ᱱᱚᱣᱟ ᱠᱚ ᱫᱚ ᱟᱵᱚᱣᱟᱜ ᱥᱟᱶᱦᱮᱫ ᱨᱮᱭᱟᱜ ᱟᱹᱰᱤ ᱫᱟᱢᱟᱱ ᱫᱷᱚᱱ ᱱᱤᱛ ᱦᱚᱸ ᱢᱮᱱᱟᱜᱼᱟ᱾ ᱱᱚᱣᱟ ᱤᱫᱤ ᱠᱟᱛᱮ ᱟᱭᱢᱟ ᱛᱚᱡᱽᱵᱤᱡᱽ ᱦᱮᱱᱟᱜᱼᱟ᱾ ᱱᱚᱣᱟ ᱞᱟᱦᱟ ᱵᱚᱱ ᱟᱸᱡᱚᱢ ᱠᱮᱫᱟ ᱡᱮ ᱢᱤᱫᱴᱮᱱ ᱠᱟᱛᱷᱟ ᱢᱮᱱᱟᱜᱼᱟ ᱡᱮ ᱢᱮᱨᱚᱢ ᱠᱚ ᱰᱟᱝᱨᱤ ᱠᱚᱫᱚ ᱡᱤᱣᱮᱫ ᱛᱟᱦᱮᱸ ᱨᱮᱠᱚ ᱫᱟᱢᱚᱜᱼᱟ, ᱟᱨ ᱦᱚᱲ ᱫᱚ ᱜᱚᱡ ᱛᱟᱭᱱᱚᱢ ᱠᱚ ᱫᱟᱢᱚᱜᱼᱟ, ᱡᱩᱫᱤ ᱡᱟᱦᱟᱱᱟᱜ ᱚᱱᱠᱟᱱᱟᱜ ᱩᱱᱤ ᱮᱱᱮᱢ ᱢᱮᱱᱟᱜ ᱛᱟᱭ᱾ ᱛᱚ ᱛᱮᱦᱮᱧ ᱥᱟᱨᱚᱫᱟ ᱯᱨᱚᱥᱟᱫᱽ ᱠᱤᱥᱠᱩ ᱫᱟᱱᱟᱝ ᱛᱟᱭᱱᱚᱢ ᱟᱭᱢᱟ ᱫᱤᱱ ᱜᱮ ᱦᱩᱭᱱᱟ, ᱢᱮᱱᱠᱷᱟᱱ ᱛᱤᱱᱟᱹᱜ ᱜᱮ ᱰᱷᱮᱨ ᱫᱤᱱᱚᱜ ᱠᱟᱱᱟ, ᱢᱮᱱᱠᱷᱟᱱ ᱩᱱᱤ ᱜᱮ ᱵᱟᱰᱟᱭ ᱞᱟᱹᱜᱤᱫ ᱩᱱᱟᱹᱜ ᱦᱚᱲᱟᱜ ᱛᱮᱛᱟᱝ ᱰᱷᱮᱨᱚᱜ ᱠᱟᱱᱟ᱾ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱱᱚᱣᱟ ᱠᱚ ᱩᱱᱤ ᱞᱟᱹᱭᱛᱮ ᱱᱤᱛᱚᱜ ᱠᱷᱚᱸᱫᱽᱨᱚᱸᱫᱽ ᱮᱦᱚᱵ ᱠᱟᱱᱟ᱾ ᱟᱵᱚᱨᱮᱱ ᱥᱚᱱᱟᱛᱚᱱ ᱦᱟᱸᱥᱫᱟ ᱥᱟᱨᱚᱫᱟ ᱯᱨᱚᱥᱟᱫᱽ ᱠᱤᱥᱠᱩ ᱪᱮᱛᱟᱱ ᱨᱮ PhD ᱥᱮ ᱰᱚᱠᱴᱚᱨᱮᱴ ᱮ ᱧᱟᱢ ᱠᱮᱫᱟ᱾ ᱫᱩᱠ ᱨᱮᱭᱟᱜ ᱠᱟᱛᱷᱟ, ᱚᱱᱟ ᱛᱟᱭᱱᱚᱢ ᱩᱱᱤ ᱫᱚ ᱠᱳᱵᱷᱤᱰ ᱛᱮᱭ ᱵᱚᱸᱜᱟᱭᱮᱱ ᱛᱟᱵᱚᱱᱟ᱾ ᱛᱚ ᱯᱩᱛᱷᱤ ᱫᱚ ᱚᱞ ᱦᱚᱴᱚᱣᱟᱫ ᱵᱚᱱᱟᱭ᱾ ᱱᱤᱛᱚᱜ ᱚᱱᱠᱟᱜᱮ ᱟᱭᱢᱟ ᱢᱟᱱᱚᱛᱟᱱ ᱠᱚ ᱟᱵᱚᱨᱮᱱ ᱨᱟᱱᱤᱵᱟᱸᱫᱷ ᱨᱮᱱ ᱢᱟᱥᱴᱟᱨ ᱢᱚᱥᱟᱭ ᱢᱩᱨᱢᱩ, ᱜᱚᱝᱜᱟᱫᱷᱚᱨ ᱢᱩᱨᱢᱩ, ᱩᱱᱤ ᱫᱚ ᱫᱩᱢᱠᱟᱹ ᱥᱤᱫᱩ ᱠᱟᱹᱱᱦᱩ ᱢᱩᱨᱢᱩ ᱵᱤᱥᱥᱚᱵᱤᱫᱽᱫᱟᱞᱚᱭ ᱨᱮ ᱚᱸᱰᱮ ᱩᱱᱤ ᱦᱚᱸ ᱠᱚᱵᱤ ᱥᱟᱨᱚᱫᱟ ᱯᱨᱚᱥᱟᱫᱽ ᱠᱤᱥᱠᱩ ᱪᱮᱛᱟᱱ ᱨᱮ ᱛᱷᱤᱥᱤᱥ ᱫᱟᱭ᱾ ᱟᱨᱚ ᱟᱭᱢᱟ ᱠᱚ ᱚᱞᱚᱜ ᱠᱟᱱᱟ᱾ ᱥᱟᱦᱤᱛᱛᱚ ᱮᱠᱟᱰᱮᱢᱤ ᱠᱷᱚᱱ ᱦᱚᱸ ᱢᱤᱫᱴᱮᱱ ᱥᱟᱨᱚᱫᱟ ᱯᱨᱚᱥᱟᱫᱽ ᱯᱩᱛᱷᱤ ᱪᱷᱟᱯᱟ ᱟᱠᱟᱱᱟ᱾ ᱟᱵᱚᱨᱮᱱ ᱯᱩᱨᱩᱞᱤᱭᱟᱹ ᱥᱤᱫᱩ ᱠᱟᱹᱱᱦᱩ ᱵᱤᱨᱥᱟ ᱵᱤᱥᱥᱚᱵᱤᱫᱽᱫᱟᱞᱚᱭ ᱨᱮᱱ ᱥᱟᱱᱛᱟᱞᱤ ᱨᱮ ᱦᱮᱰ ᱚᱯᱷ the department Sripati Tudu, ᱡᱤᱭᱟᱹᱲ ᱚᱱᱚᱬᱦᱤᱭᱟᱹ, ᱦᱮᱸ, ᱡᱩᱜᱽ ᱡᱤᱭᱟᱹᱲ ᱚᱱᱚᱬᱦᱤᱭᱟᱹ ᱠᱚᱵᱤ ᱥᱟᱨᱚᱫᱟ ᱯᱨᱚᱥᱟᱫᱽ ᱠᱤᱥᱠᱩ ᱚᱱᱛᱮ ᱚᱱᱚᱞ ᱯᱩᱛᱷᱤ ᱥᱟᱯᱲᱟᱣ ᱟᱠᱟᱫᱟᱭ᱾ 25 ᱦᱚᱲ ᱚᱱᱟᱨᱮ ᱟᱹᱰᱤ ᱫᱟᱢᱟᱱ ᱚᱱᱚᱬᱦᱮ ᱠᱚᱠᱚ, ᱚᱱᱚᱞ ᱠᱚᱠᱚ ᱚᱞ ᱟᱠᱟᱫᱼᱟ᱾ ᱱᱚᱝᱠᱟ ᱜᱮ ᱠᱟᱡᱤᱞᱤ ᱥᱚᱨᱮᱱᱟᱜ ᱦᱚᱸᱭ ᱚᱞ ᱟᱠᱟᱫᱼᱟ᱾ ᱟᱭᱢᱟ ᱦᱚᱲ ᱠᱚ ᱟᱨ ᱠᱚ ᱱᱤᱛᱚᱜ ᱠᱚ ᱜᱚᱵᱮᱥᱚᱱᱟᱭᱮᱫ ᱛᱟᱵᱚᱱᱟ᱾ ᱛᱚᱸᱜᱮ ᱪᱟᱞᱟᱜᱼᱟ ᱟᱵᱚᱣᱟᱜ ᱢᱮᱢᱮᱱ ᱛᱮᱭᱟᱜ᱾ ᱛᱮᱦᱮᱧ ᱤᱧ ᱫᱩᱧ ᱢᱮᱱᱟ ᱡᱮ ᱥᱤᱨᱳᱯᱟ ᱛᱚ ᱢᱤᱫ ᱫᱷᱟᱣ ᱵᱚᱱ ᱧᱟᱢ ᱞᱟᱜᱼᱟ, ᱮᱱᱛᱮ ᱦᱚᱸ ᱤᱧ ᱫᱩᱧ ᱢᱮᱱᱟ ᱡᱮ ᱠᱚᱵᱤ ᱢᱟᱹᱱᱟᱱ ᱞᱟᱹᱜᱤᱫ ᱛᱮ, ᱢᱟᱱᱚᱛᱟᱭ ᱞᱟᱹᱜᱤᱫ ᱛᱮ ᱟᱨᱦᱚᱸ ᱱᱚᱝᱠᱟᱱᱟᱜ ᱠᱟᱹᱢᱤ ᱦᱚᱨᱟ ᱦᱟᱛᱟᱣ ᱦᱩᱭᱩᱜ ᱛᱟᱵᱚᱱᱟ᱾ ᱟᱵᱚ ᱫᱟᱹᱵᱤ ᱵᱚᱱ ᱫᱚᱦᱚᱭᱟ ᱡᱮ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱧᱩᱛᱩᱢ ᱛᱮ ᱱᱚᱰᱮᱱᱟᱜ ᱢᱤᱫᱴᱮᱱ ᱠᱚᱞᱮᱡᱽ ᱦᱩᱭᱩᱜ ᱢᱟ, ᱡᱟᱦᱟᱸ ᱥᱩᱥᱱᱟᱹ ᱨᱮ government degree college, government general degree college ᱢᱮᱱᱟᱜ, ᱚᱱᱟ ᱨᱮᱭᱟᱜ ᱧᱩᱛᱩᱢ᱾ ᱱᱚᱣᱟ ᱞᱟᱦᱟ ᱦᱚᱸ ᱫᱟᱹᱵᱤ ᱫᱚᱦᱚ ᱞᱮᱱᱟ᱾ ᱱᱚᱣᱟ ᱞᱟᱸᱫᱟ ᱠᱟᱛᱷᱟ ᱫᱚ ᱵᱟᱝ ᱠᱟᱱᱟ᱾ ᱡᱷᱟᱲᱜᱨᱟᱢ ᱨᱮ ᱡᱟᱦᱟᱸ ᱦᱩᱭᱱᱟ ᱵᱤᱥᱥᱚᱵᱤᱫᱽᱫᱟᱞᱚᱭ, ᱱᱚᱰᱮ ᱠᱷᱚᱱ ᱜᱮ ᱚᱱᱟ ᱦᱚᱸ ᱡᱚᱛᱚ ᱠᱷᱚᱱ ᱞᱟᱦᱟ ᱫᱟᱹᱵᱤ ᱨᱟᱠᱟᱵ ᱞᱮᱱᱟ ᱡᱮ ᱚᱸᱰᱮ ᱡᱚᱠᱷᱚᱱ ᱡᱮ ᱥᱤᱨᱟᱹ ᱢᱚᱱᱛᱨᱤ, ᱢᱩᱠᱠᱷᱚ ᱢᱚᱱᱛᱨᱤ ᱡᱷᱟᱲᱜᱨᱟᱢ ᱨᱮ ᱡᱚᱠᱷᱚᱱᱮ ᱡᱷᱟᱲᱜᱨᱟᱢ ᱡᱮᱞᱟᱭ ᱪᱷᱟᱹᱴᱭᱟᱹᱨ ᱠᱮᱫᱟ, ᱩᱱᱤᱭ ᱢᱮᱱ ᱞᱮᱫᱟ ᱱᱚᱰᱮ ᱢᱤᱫᱴᱮᱱ ᱵᱤᱥᱥᱚᱵᱤᱫᱽᱫᱟᱞᱚᱭ ᱦᱩᱭᱩᱜᱼᱟ᱾ ᱟᱨ ᱚᱸᱰᱮ ᱠᱷᱚᱱ ᱚᱱᱟ ᱵᱷᱤᱛᱤᱨ ᱨᱮ ᱤᱧ ᱦᱚᱸ ᱢᱤᱫ ᱦᱚᱲ ᱮᱛᱚᱦᱚᱵ ᱨᱮ ᱫᱟᱹᱵᱤ ᱫᱚᱦᱚ ᱞᱮᱱᱟ, ᱯᱨᱚᱥᱛᱟᱵᱤᱛᱚ ᱚᱱᱟ ᱵᱤᱥᱥᱚᱵᱤᱫᱽᱫᱟᱞᱚᱭ ᱡᱮᱢᱚᱱ ᱥᱟᱹᱫᱷᱩ ᱨᱟᱢᱪᱟᱸᱫᱽ ᱢᱩᱨᱢᱩ ᱧᱩᱛᱩᱢ ᱛᱮ ᱦᱩᱭᱩᱜ ᱢᱟ᱾ ᱟᱭᱢᱟ ᱦᱚᱲᱟᱜ ᱟᱹᱛᱷᱟᱹᱱ ᱜᱟᱱ ᱚᱱᱟᱨᱮ ᱛᱟᱦᱮᱸ ᱠᱟᱱᱟ ᱡᱮ ᱚᱡᱚᱨ ᱟᱯᱚᱛᱛᱤ ᱛᱟᱦᱮᱸ ᱠᱟᱱᱟ, ᱚᱠᱚᱭ ᱫᱚ ᱵᱟᱠᱚ ᱠᱩᱥᱤᱭᱟᱜᱼᱟ ᱥᱟᱹᱫᱷᱩ ᱨᱟᱢᱪᱟᱸᱫᱽ ᱢᱩᱨᱢᱩ, ᱟᱹᱰᱤ ᱦᱚᱲ ᱠᱚ ᱢᱮᱱ ᱞᱮᱫᱟ ᱚᱱᱟ ᱫᱚ ᱟᱞᱚ ᱦᱩᱭᱩᱜ ᱢᱟ᱾ ᱛᱟᱭ ᱡᱟᱭᱦᱳᱠ ᱢᱤᱫ ᱫᱤᱱ ᱦᱩᱭᱮᱱ ᱜᱮᱭᱟ᱾ ᱛᱮᱦᱮᱧ ᱚᱸᱰᱮ ᱢᱟᱨᱟᱝ ᱚᱱᱚᱬᱦᱤᱭᱟᱹ ᱥᱟᱹᱫᱷᱩ ᱨᱟᱢᱪᱟᱸᱫᱽ ᱢᱩᱨᱢᱩ ᱢᱟᱹᱱ ᱮ ᱧᱟᱢ ᱠᱮᱫᱟ, ᱚᱱᱟ ᱤᱭᱩᱱᱤᱵᱷᱟᱨᱥᱤᱴᱤ ᱦᱩᱭᱱᱟ᱾ ᱟᱵᱚ ᱱᱚᱰᱮ ᱦᱚᱸ ᱥᱟᱨᱚᱫᱟ ᱯᱨᱚᱥᱟᱫᱽ ᱠᱤᱥᱠᱩ ᱧᱩᱛᱩᱢ ᱛᱮ ᱱᱚᱣᱟ ᱡᱮᱞᱟ ᱨᱮ ᱢᱤᱫᱴᱮᱱ ᱠᱚᱞᱮᱡᱽ ᱦᱩᱭᱩᱜ ᱢᱟ, ᱨᱮᱭᱟᱜ ᱧᱩᱛᱩᱢ ᱪᱷᱟᱹᱴᱭᱟᱹᱨᱚᱜ ᱢᱟ, ᱵᱟᱝᱠᱷᱟᱱ ᱢᱤᱫᱴᱮᱱ ᱡᱟᱦᱟᱸ ᱴᱷᱮᱱᱟᱜ ᱜᱮ ᱢᱤᱫᱴᱮᱱ ᱤᱭᱩᱱᱤᱵᱷᱟᱨᱥᱤᱴᱤ ᱨᱮᱭᱟᱜ ᱧᱩᱛᱩᱢ ᱦᱩᱭᱩᱜ ᱢᱟ, ᱱᱚᱣᱟ ᱫᱟᱹᱵᱤ ᱨᱟᱠᱟᱵ ᱦᱩᱭ ᱠᱟᱱᱟ᱾ ᱱᱚᱣᱟ ᱞᱚᱦᱟ ᱟᱯᱮ ᱥᱳᱥᱟᱞ ᱢᱤᱰᱤᱭᱟ ᱨᱮ ᱡᱟᱦᱟᱸ ᱯᱮ ᱧᱮᱞ ᱠᱟᱫ ᱛᱟᱵᱚᱱᱟ, ᱥᱤᱨᱳᱯᱟ ᱡᱟᱛᱮ ᱱᱤᱭᱚᱢᱤᱛᱚ ᱮᱢ ᱦᱩᱭᱩᱜ ᱟᱨ ᱚᱱᱠᱟᱱ ᱢᱟᱱᱚᱛᱟᱱ ᱦᱚᱲ ᱜᱮ ᱮᱢ ᱦᱩᱭᱩᱜ, ᱱᱚᱣᱟᱛᱮ ᱫᱟᱹᱵᱤ ᱨᱮ ᱮᱱᱟᱝ ᱜᱤᱧ ᱧᱮᱞᱮᱫ ᱛᱟᱦᱮᱸᱫ, ᱢᱚᱱᱮ ᱦᱩᱭᱩᱜ ᱠᱟᱱᱟ ᱡᱮ ᱱᱚᱣᱟ ᱨᱮᱠᱚ ᱥᱳᱭ ᱟᱠᱟᱫᱟ᱾ ᱟᱨ ᱱᱚᱣᱟ ᱨᱮ ᱡᱟᱦᱟᱸᱭ ᱱᱚᱣᱟ ᱵᱤᱵᱨᱤᱛᱤ, ᱡᱳᱣᱛᱷᱚ ᱵᱤᱵᱨᱤᱛᱤ ᱨᱮ 62 ᱦᱚᱲᱟᱜ ᱧᱩᱛᱩᱢᱤᱧ ᱧᱮᱞᱮᱫ ᱛᱟᱦᱮᱸᱫ, ᱟᱨᱦᱚᱸ ᱛᱤᱱᱟᱹᱜ ᱦᱚᱲ ᱠᱚ ᱥᱳᱭ ᱟᱠᱟᱫᱼᱟ᱾ ᱡᱟᱭᱦᱳᱠ, ᱟᱵᱚ ᱱᱚᱰᱮ ᱠᱷᱚᱱ ᱠᱳᱞᱠᱟᱛᱟ ᱦᱟᱹᱵᱤᱡ ᱱᱩᱱᱟᱹᱜ ᱦᱚᱲ ᱡᱚᱛᱚ ᱠᱚ ᱥᱳᱭ ᱟᱠᱟᱫ ᱛᱟᱵᱚᱱᱟ ᱡᱮ ᱦᱮᱸ, ᱱᱚᱣᱟ ᱡᱚᱛᱷᱟᱛ ᱫᱟᱹᱵᱤ, ᱱᱚᱣᱟ ᱥᱤᱨᱳᱯᱟ ᱮᱢ ᱦᱩᱭᱩᱜ ᱢᱟ᱾ ᱟᱨ ᱫᱚᱥᱟᱨ ᱦᱩᱭᱩᱜ ᱠᱟᱱᱟ, ᱚᱸᱰᱮ ᱫᱟᱹᱵᱤ ᱫᱚᱦᱚ ᱠᱟᱱᱟ ᱢᱤᱫᱴᱮᱱ ᱤᱭᱩᱱᱤᱵᱷᱟᱨᱥᱤᱴᱤ ᱱᱩᱭ ᱧᱩᱛᱩᱢ ᱛᱮ ᱦᱩᱭᱩᱜ ᱢᱟ, ᱪᱷᱟᱹᱴᱭᱟᱹᱨ ᱦᱩᱭᱩᱜ ᱢᱟ, ᱠᱚᱵᱤ ᱥᱟᱨᱚᱫᱟ ᱯᱨᱚᱥᱟᱫᱽ ᱠᱤᱥᱠᱩ᱾ ᱟᱵᱚ ᱫᱚ ᱵᱟᱵᱚᱱ ᱦᱤᱲᱤᱧᱮᱭᱟ, ᱟᱵᱚ ᱵᱚᱱ ᱫᱤᱥᱟᱹ ᱫᱚᱦᱚᱭᱟ ᱚᱠᱚᱭ ᱠᱚ ᱢᱟᱱᱟᱣᱮ ᱟᱨ ᱵᱟᱠᱚ ᱢᱟᱱᱟᱣᱮ᱾ ᱟᱵᱚᱨᱮᱱ ᱠᱚᱵᱤ, ᱟᱵᱚᱨᱮᱱ ᱚᱱᱛᱚᱨ ᱨᱮᱱ ᱡᱤᱣᱤ ᱨᱮᱱ ᱠᱚᱵᱤ, ᱟᱵᱚ ᱱᱚᱣᱟ ᱢᱟᱱ ᱫᱤᱥᱚᱢ ᱨᱮᱱ ᱢᱟᱱᱵᱷᱩᱢ ᱥᱮ ᱱᱚᱣᱟ ᱡᱮᱞᱟ ᱨᱮᱱ ᱚᱱᱚᱬᱦᱤᱭᱟᱹ ᱥᱟᱨᱚᱫᱟ ᱯᱨᱚᱥᱟᱫᱽ ᱢᱮᱱ ᱞᱮᱠᱷᱟᱱ ᱜᱮ ᱯᱩᱨᱩᱞᱤᱭᱟᱹ ᱡᱮᱞᱟ ᱵᱩᱡᱩᱜᱼᱟ᱾ ᱡᱮᱢᱚᱱ ᱛᱮᱞᱠᱩᱯᱤ ᱢᱮᱱ ᱞᱮᱠᱷᱟᱱ ᱯᱩᱨᱩᱞᱤᱭᱟᱹ ᱵᱩᱡᱩᱜᱼᱟ, ᱟᱡᱚᱫᱤᱭᱟᱹ ᱥᱮᱸᱫᱽᱨᱟ ᱢᱮᱱ ᱞᱮᱠᱷᱟᱱ ᱯᱩᱨᱩᱞᱤᱭᱟᱹ ᱵᱩᱡᱩᱜᱼᱟ, ᱢᱟᱱᱮ ᱢᱟᱱᱵᱷᱩᱢ ᱵᱩᱡᱩᱜᱼᱟ᱾ ᱱᱚᱣᱟ ᱠᱚᱵᱤ ᱦᱚᱛᱮᱡ ᱛᱮ ᱟᱵᱚ ᱫᱚ ᱜᱚᱨᱚᱵᱽ ᱵᱚᱱ ᱟᱹᱭᱠᱟᱹᱣᱟ, ᱜᱚᱴᱟ ᱫᱤᱥᱚᱢ ᱨᱮᱱ ᱦᱚᱲ᱾ ᱛᱮᱦᱮᱧ ᱱᱚᱣᱟ ᱞᱟᱹᱭᱛᱮ ᱟᱭᱢᱟ ᱠᱟᱹᱢᱤ ᱛᱮᱭᱟᱜ ᱦᱮᱱᱟᱜᱼᱟ, ᱫᱟᱨᱟᱭ ᱠᱟᱱ ᱫᱤᱱ ᱟᱨᱚ ᱦᱩᱭᱩᱜᱼᱟ᱾ ᱚᱠᱚᱭ ᱫᱚ ᱥᱮᱨᱮᱧ ᱤᱫᱤ ᱠᱟᱛᱮ ᱜᱮ ᱱᱟᱦᱟᱜ ᱠᱚ ᱜᱚᱵᱮᱥᱚᱱᱟᱭ ᱛᱟᱵᱚᱱᱟ, ᱠᱷᱚᱸᱫᱽᱨᱚᱸᱫᱟ ᱠᱚ, ᱚᱠᱚᱭ ᱫᱚ ᱩᱱᱤᱭᱟᱜ ᱟᱸᱫᱳᱲ ᱤᱫᱤ ᱠᱟᱛᱮ ᱠᱚ ᱱᱟᱦᱟᱜ ᱠᱚ ᱜᱚᱵᱮᱥᱚᱱᱟᱭᱟ, ᱚᱠᱚᱭ ᱫᱚ ᱧᱮᱞᱟᱵᱚᱱ ᱚᱱᱚᱬᱦᱮ ᱪᱮᱛᱟᱱ ᱨᱮᱜᱮ ᱟᱹᱰᱤ ᱞᱮᱠᱟᱱᱟᱜ ᱠᱟᱹᱢᱤ ᱛᱮᱭᱟᱜ ᱦᱮᱱᱟᱜ ᱟᱠᱟᱫᱟ ᱟᱵᱚᱨᱮᱱ ᱚᱱᱚᱬᱦᱤᱭᱟᱹ ᱞᱟᱹᱭᱛᱮ᱾ ᱛᱚ ᱛᱮᱦᱮᱧ ᱰᱷᱮᱨ ᱟᱫᱚ ᱚᱠᱛᱚ ᱵᱟᱹᱱᱩᱜᱼᱟ, ᱵᱟᱵᱚᱱ ᱡᱮᱞᱮᱧᱟ, ᱨᱩᱣᱟᱹᱲᱚᱜ ᱦᱩᱭᱩᱜ ᱛᱟᱵᱚᱱᱟ᱾ ᱟᱵᱚᱨᱮᱱ ᱚᱱᱚᱬᱦᱤᱭᱟᱹ ᱟᱵᱚ ᱵᱚᱱ ᱜᱩᱱᱢᱟᱱᱟ, ᱡᱚᱦᱟᱨ ᱵᱚᱱ ᱪᱟᱞᱟᱭᱟ ᱟᱨ ᱱᱚᱰᱮ ᱵᱚᱱ ᱪᱟᱞ ᱟᱫᱮᱭᱟ᱾ ᱱᱚᱣᱟ ᱡᱟᱦᱟᱸᱭ ᱠᱚᱯᱮ ᱥᱮᱴᱮᱨ ᱞᱮᱱ ᱛᱟᱵᱚᱱᱟ, ᱱᱚᱣᱟ ᱦᱚᱛᱮᱡ ᱛᱮ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱛᱤᱱᱟᱹᱜ ᱦᱚᱲ ᱵᱚᱱ ᱥᱟᱸᱜᱮ ᱨᱮᱵᱚᱱ ᱦᱮᱡ ᱠᱟᱱᱟ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱛᱤᱱᱟᱹᱜ ᱫᱟᱢᱟᱱ ᱠᱟᱛᱷᱟ ᱵᱚᱱ ᱮᱯᱮᱢ ᱪᱟᱯᱟᱞ ᱮᱱᱟ, ᱚᱱᱟᱜᱮ ᱢᱟᱨᱟᱝ ᱠᱟᱛᱷᱟ ᱫᱚ᱾ ᱡᱟᱭᱦᱳᱠ᱾